ᱜᱟᱱ ᱪᱟᱨᱪᱮᱛ ᱠᱚᱠᱚ ᱞᱟᱹᱭᱟ ᱡᱮ ᱟᱞᱮ ᱫᱚᱞᱮ ᱱᱚᱱ ᱡᱩᱰᱤᱥᱤᱭᱟᱨᱤ ᱠᱟᱱᱟ᱾ ᱟᱵᱮ ᱱᱚᱱ ᱡᱩᱰᱤᱥᱤᱭᱟᱨᱤ ᱠᱟᱱ ᱠᱳᱨᱴ ᱨᱮᱫᱚ ᱪᱮᱫ ᱮᱢ ᱥᱟᱞᱟᱭᱮᱜᱼᱟ? ᱟᱢ ᱢᱟ ᱡᱟᱦᱟᱱᱟᱜ ᱨᱮᱜᱮ ᱠᱳᱨᱴ ᱠᱚ ᱤᱫᱤᱭᱮᱫ ᱢᱮ ᱫᱚ, ᱡᱮᱞ ᱠᱷᱟᱱᱟ ᱠᱚ ᱤᱫᱤᱭᱮᱫ ᱢᱮᱭᱟ᱾ ᱵᱤᱪᱟᱹᱨ ᱫᱚᱨᱠᱟᱨ ᱠᱟᱱᱟ, ᱥᱟᱹᱨᱤᱜᱮᱢ ᱡᱩᱰᱤᱥᱤᱭᱟᱨᱤ ᱠᱟᱱᱟᱢ ᱪᱮ ᱵᱟᱝ ᱠᱟᱱᱟ᱾ ᱮᱱᱠᱷᱟᱱ ᱱᱚᱰᱮ ᱡᱟᱦᱟᱸᱭ ᱠᱚᱠᱚ ᱥᱤᱴᱤᱡᱮᱱ ᱠᱟᱱᱟ, ᱩᱱᱠᱩ ᱫᱚᱠᱚ ᱡᱩᱰᱤᱥᱤᱭᱟᱨᱤ ᱠᱟᱱᱟ᱾ ᱡᱟᱦᱟᱸᱭ ᱠᱚ ᱟᱹᱫᱤᱵᱟᱹᱥᱤ ᱠᱟᱱᱟ, ᱥᱤᱴᱤᱡᱮᱱ ᱱᱚᱣᱟ ᱫᱤᱥᱚᱢ ᱨᱮᱱ ᱠᱚ ᱵᱟᱝ ᱠᱟᱱᱟ, ᱩᱱᱠᱩ ᱫᱚᱠᱚ ᱦᱩᱭᱩᱜ ᱠᱟᱱᱟ ᱱᱚᱱ ᱡᱩᱰᱤᱥᱤᱭᱟᱨᱤ᱾ ᱟᱹᱫᱤᱵᱟᱹᱥᱤ ᱠᱟᱱᱟ᱾ ᱟᱹᱫᱤᱵᱟᱹᱥᱤ ᱠᱟᱱᱟ᱾ ᱮᱱᱠᱷᱟᱱ, ᱢᱟᱱᱮ ᱱᱚᱣᱟ ᱢᱩᱞ ᱵᱷᱚᱵᱮᱱᱫᱚᱨ ᱜᱚᱢᱠᱮ, ᱮᱱᱠᱷᱟᱱ ᱟᱢᱮᱢ ᱟᱹᱫᱤᱵᱟᱹᱥᱤ ᱠᱟᱱᱟ, ᱱᱚᱰᱮᱱᱤᱡ ᱢᱟᱹᱞᱤᱠ ᱠᱟᱱᱟᱢ, ᱮᱱᱠᱷᱟᱱ ᱱᱚᱰᱮᱱᱤᱡ ᱢᱟᱹᱞᱤᱠᱟᱜ ᱢᱟ ᱟᱹᱰᱤ ᱩᱥᱛᱟᱹᱭ ᱯᱟᱣᱟᱨ ᱠᱟᱱᱟ, ᱮᱱᱠᱷᱟᱱ ᱪᱮᱫ ᱪᱮᱫ ᱚᱱᱠᱟ ᱢᱟᱱᱮ ᱥᱩᱵᱤᱫᱷᱟ ᱠᱚ ᱢᱮᱱᱟᱜ ᱟᱠᱟᱫᱟ? ᱞᱮᱱᱟᱞᱤᱧ, ᱵᱟᱹᱵᱩ ᱞᱮᱱᱟᱞᱤᱧ᱾ ᱚᱸᱰᱮ ᱡᱟᱦᱟᱸᱭ ᱛᱚᱦᱥᱤᱞᱫᱟᱨ ᱟᱹᱵᱤᱱ ᱡᱟᱦᱟᱸ ᱯᱷᱳᱴᱳ ᱵᱤᱱ ᱫᱮᱠᱷᱟᱣ ᱠᱮᱫ, ᱚᱸᱰᱮ ᱢᱟ ᱟᱡ ᱦᱚᱸᱭ ᱯᱟᱲᱦᱟᱣ ᱠᱮᱫ ᱫᱚ᱾ ᱟᱞᱮ ᱡᱮᱛᱮ ᱯᱟᱲᱦᱟᱣ ᱠᱟᱛᱮ ᱞᱮ ᱫᱮᱠᱷᱟᱣᱟᱫᱮᱭᱟ, ᱟᱞᱮ ᱫᱚ ᱱᱚᱣᱟ ᱫᱤᱥᱚᱢ ᱨᱮᱱ ᱦᱚᱲ ᱠᱟᱱᱟᱞᱮ, ᱥᱤᱴᱤᱡᱮᱱ ᱫᱚᱞᱮ ᱵᱟᱝ ᱠᱟᱱᱟ᱾ ᱮᱱᱠᱷᱟᱱ ᱩᱱᱤ ᱦᱚᱸ ᱛᱚᱭ ᱚᱞ ᱠᱮᱜᱼᱟ, ᱯᱟᱲᱦᱟᱣ ᱠᱮᱜᱼᱟᱭ, ᱯᱟᱲᱦᱟᱣ ᱠᱮᱫ ᱛᱮ ᱟᱡ ᱮᱠᱥᱮᱯᱴ ᱠᱮᱜᱼᱟ᱾ ᱮᱱᱠᱷᱟᱱ ᱪᱮᱫᱟᱜ ᱮᱠᱥᱮᱯᱴᱟ ᱦᱩᱱᱟᱹᱝ? ᱮᱱᱠᱷᱟᱱ ᱵᱟᱝ ᱮᱠᱥᱮᱯᱴ ᱠᱟᱛᱷᱟ ᱩᱱᱤ ᱢᱟ᱾ ᱪᱤᱠᱟᱹᱛᱮ ᱟᱞᱮ ᱫᱚ ᱦᱩᱱᱟᱹᱝ ᱯᱷᱨᱚᱰ ᱜᱮᱭᱟᱞᱮ ᱦᱩᱱᱟᱹᱝ, ᱟᱞᱮ ᱢᱟ ᱤᱱᱯᱷᱚᱨᱢᱮᱥᱚᱱ ᱮᱢ ᱠᱟᱛᱮ ᱦᱩᱱᱟᱹᱝ, ᱟᱞᱮ ᱢᱟ ᱚᱸᱰᱮ ᱠᱷᱚᱱ ᱜᱮ ᱦᱩᱱᱟᱹᱝ ᱠᱚ ᱛᱚᱞ ᱤᱫᱤ ᱠᱮ ᱨᱮᱱᱟᱜ ᱠᱟᱛᱷᱟ᱾ ᱡᱚᱠᱷᱚᱱ ᱵᱟᱠᱚ ᱛᱚᱞ ᱤᱫᱤ ᱫᱟᱲᱮᱭᱟᱜ ᱞᱮᱭᱟ, ᱮᱱᱠᱷᱟᱱ ᱞᱮ ᱴᱷᱤᱠᱟᱹ ᱠᱮᱭᱟ ᱥᱟᱞᱟ ᱱᱚᱣᱟ ᱠᱟᱛᱷᱟ ᱨᱮᱫᱚ ᱢᱮᱱᱟᱜ ᱜᱮᱭᱟ᱾ ᱥᱚᱝᱵᱤᱫᱷᱟᱱ ᱯᱟᱣᱟᱨ ᱮ ᱮᱢ ᱟᱠᱟᱫ ᱵᱚᱱ ᱜᱮᱭᱟ᱾ ᱛᱟᱨᱯᱚᱨᱮ ᱟᱨ ᱢᱤᱫᱴᱟᱝ ᱠᱟᱛᱷᱟ, ᱥᱤᱴᱤᱡᱮᱱ ᱦᱚᱸ ᱮᱲᱮ ᱠᱟᱛᱷᱟ ᱵᱟᱝ ᱠᱟᱱᱟ᱾ ᱪᱤᱠᱟᱹᱛᱮ ᱛᱮᱦᱮᱧᱟᱜ ᱫᱤᱱ ᱨᱮᱵᱚᱱ ᱪᱟᱞᱟᱜᱼᱟ, ᱱᱮᱯᱟᱞ ᱨᱮ ᱥᱟᱱᱛᱟᱲ ᱢᱮᱱᱟᱜ ᱠᱚᱣᱟ ᱪᱮ ᱵᱟᱝ? ᱵᱟᱝᱞᱟᱫᱮᱥ ᱨᱮ ᱥᱟᱱᱛᱟᱲ ᱢᱮᱱᱟᱜ ᱠᱚᱜᱮᱭᱟ, ᱵᱷᱩᱴᱟᱱ ᱨᱮ ᱥᱟᱱᱛᱟᱲ ᱢᱮᱱᱟᱜ ᱠᱚᱣᱟ᱾ ᱠᱷᱟᱱ ᱵᱟᱦᱨᱮ ᱠᱷᱚᱱ ᱡᱟᱦᱟᱸᱭ ᱥᱟᱱᱛᱟᱲ ᱱᱚᱰᱮ ᱦᱮᱡ ᱟᱠᱟᱱᱟᱭ, ᱯᱟᱪᱷᱮ ᱩᱱᱤ ᱫᱚᱭ ᱱᱟᱜᱚᱨᱤᱠ ᱠᱟᱱ ᱜᱮᱭᱟ? ᱠᱷᱟᱱ ᱱᱚᱣᱟ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱯᱟᱪᱷᱮ ᱵᱟᱝᱞᱟᱫᱮᱥ ᱠᱷᱚᱱ ᱠᱚ ᱦᱮᱡ ᱟᱠᱟᱱ ᱠᱷᱟᱱ, ᱥᱚᱨᱠᱟᱨ ᱢᱟ ᱢᱮᱱᱟᱭᱟ, ᱩᱱᱤ ᱜᱮᱛᱚᱭ ᱞᱟᱜᱟ ᱠᱟᱱᱟ ᱱᱟᱦᱟᱜ᱾ ᱮᱱᱠᱷᱟᱱ ᱩᱱᱤ ᱡᱚᱠᱷᱚᱱᱮ ᱞᱟᱜᱟ ᱠᱟᱱᱟ, ᱮᱱᱠᱷᱟᱱ ᱱᱚᱣᱟ ᱢᱟ ᱟᱡᱟᱜ ᱢᱮᱱᱛᱮ ᱫᱟᱹᱵᱤᱭᱮᱜᱼᱟᱭ ᱦᱟᱥᱟ ᱪᱮ? ᱮᱱᱠᱷᱟᱱ ᱥᱚᱢᱛᱟ ᱡᱚᱡᱽᱢᱮᱱᱴ ᱪᱮᱫ ᱮ ᱢᱮᱱᱮᱜᱼᱟ? ᱥᱟᱞᱟ ᱠᱮᱱᱫᱨᱚᱣᱟᱜ ᱪᱮ ᱨᱟᱡᱽᱡᱚᱣᱟᱜ ᱱᱚᱰᱮ ᱦᱟᱥᱟ ᱜᱮ ᱵᱟᱹᱱᱩᱜ ᱟᱹᱱᱤᱡ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱚᱣᱟ ᱞᱟᱦᱟ ᱫᱷᱟᱣ ᱜᱮ ᱢᱤᱫᱴᱟᱝ ᱵᱚᱱ ᱯᱨᱳᱜᱨᱟᱢ ᱞᱮᱫ ᱛᱟᱦᱮᱸᱫ, ᱡᱟᱦᱟᱸ ᱫᱚ ᱥᱟᱹᱨᱤᱜᱮ ᱟᱵᱚ ᱡᱟᱦᱟᱸᱭ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱪᱮᱫ ᱥᱟᱹᱨᱤ ᱜᱮᱠᱚ ᱥᱤᱴᱤᱡᱮᱱ ᱠᱟᱱᱟ ᱠᱚ, ᱥᱮ ᱡᱟᱦᱟᱸᱭ ᱥᱤᱴᱤᱡᱮᱱ ᱠᱟᱱᱟ ᱠᱚ ᱩᱱᱠᱩ ᱪᱮᱫ ᱠᱚ ᱟᱹᱫᱤᱵᱟᱹᱥᱤ ᱠᱟᱱᱟ? ᱚᱱᱟᱨᱮ ᱡᱚᱯᱲᱟᱣ ᱠᱤᱱ ᱛᱟᱦᱮᱸ ᱠᱟᱱᱟ ᱵᱷᱚᱵᱮᱱᱫᱚᱨ ᱜᱚᱢᱠᱮ, ᱚᱱᱟ ᱥᱟᱶᱛᱮ ᱱᱤᱞᱟᱹᱢᱚᱱᱤ ᱜᱚᱢᱠᱮ᱾ ᱮᱱᱠᱷᱟᱱ ᱵᱷᱚᱵᱮᱱᱫᱚᱨ ᱜᱚᱢᱠᱮᱭᱟᱜ ᱱᱮᱴᱣᱟᱨᱠ ᱯᱨᱚᱵᱞᱮᱢ ᱠᱷᱟᱹᱛᱤᱨ ᱛᱮ ᱵᱷᱚᱵᱮᱱᱫᱚᱨ ᱜᱚᱢᱠᱮᱭᱟᱜ ᱵᱩᱴᱟᱹ ᱠᱟᱛᱷᱟ ᱵᱟᱝᱵᱚᱱ ᱵᱟᱲᱟᱭ ᱫᱟᱲᱮᱭᱟᱜᱼᱟ᱾ ᱛᱮᱦᱮᱧ ᱚᱱᱟᱴᱟᱜ ᱜᱮ ᱵᱤᱥᱛᱟᱨ ᱛᱮᱵᱚᱱ ᱟᱞᱳᱪᱚᱱᱟᱭᱟ᱾ ᱥᱟᱹᱨᱤᱜᱮ ᱡᱟᱦᱟᱸᱭ ᱟᱹᱫᱤᱵᱟᱹᱥᱤ ᱠᱟᱱᱟ ᱠᱚ ᱩᱱᱠᱩ ᱥᱤᱴᱤᱡᱮᱱ ᱠᱟᱱᱟ ᱠᱚ ᱥᱮ ᱵᱟᱝ ᱠᱟᱱᱟ ᱠᱚ᱾ ᱚᱱᱟ ᱥᱟᱶᱛᱮ ᱡᱟᱦᱟᱸ ᱞᱮᱠᱟ ᱛᱚᱦᱥᱤᱞᱫᱟᱨ ᱥᱮᱱ ᱠᱟᱛᱮᱫ ᱠᱚ ᱢᱮᱛᱟᱫ ᱫᱮᱭᱟ ᱠᱚ ᱡᱮ ᱟᱞᱮ ᱫᱚ ᱱᱚᱰᱮᱱᱤᱡ ᱥᱤᱴᱤᱡᱮᱱ ᱫᱚᱞᱮ ᱵᱟᱝ ᱠᱟᱱᱟ, ᱟᱹᱫᱤᱵᱟᱹᱥᱤ ᱠᱟᱱᱟᱞᱮ᱾ ᱵᱤᱥᱛᱟᱨ ᱛᱮ ᱵᱟᱲᱟᱭ ᱨᱮᱭᱟᱜ ᱵᱚᱱ ᱨᱤᱠᱟᱹᱭᱟ᱾ ᱵᱷᱚᱵᱮᱱᱫᱚᱨ ᱜᱚᱝᱠᱮ, ᱚᱱᱟ ᱞᱟᱦᱟᱨᱮ ᱢᱮᱛᱟ ᱵᱚᱱᱟᱹᱧ, ᱡᱟᱦᱟᱸᱭ ᱠᱚ ᱚᱱᱟ ᱵᱷᱤᱰᱤᱭᱳ ᱵᱟᱝ ᱯᱮ ᱧᱮᱞ ᱟᱠᱟᱫᱟ, ᱰᱤᱥᱠᱨᱤᱯᱥᱚᱱ ᱨᱮ ᱞᱤᱝᱠ ᱛᱟᱦᱮᱱᱟ, ᱚᱸᱰᱮ ᱠᱷᱚᱱᱟᱜ ᱯᱮ ᱧᱮᱞ ᱫᱟᱲᱮᱭᱟᱜᱼᱟ᱾ ᱤᱱᱟᱹᱠᱷᱟᱱ ᱟᱨᱦᱚᱸ ᱵᱩᱴᱟᱹ ᱥᱟᱺᱦᱤᱡ ᱠᱟᱛᱷᱟ ᱯᱮ ᱵᱟᱲᱟᱭ ᱫᱟᱲᱮᱭᱟᱜᱼᱟ᱾ ᱵᱷᱚᱵᱮᱱᱫᱚᱨ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, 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 ᱡᱚᱦᱟᱨ᱾ ᱮᱠᱟᱞ ᱵᱷᱚᱵᱮᱱᱫᱚᱨ ᱜᱚᱝᱠᱮ, ᱱᱚᱣᱟ ᱞᱟᱦᱟᱨᱮ ᱡᱟᱦᱟᱸ ᱞᱮᱠᱟ ᱵᱚᱱ ᱠᱟᱛᱷᱟᱭᱮᱱᱟ, ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱪᱮᱫ ᱥᱤᱴᱤᱡᱮᱱ ᱠᱟᱱᱟ ᱠᱚ ᱥᱮ ᱵᱟᱝ ᱠᱟᱱᱟ ᱠᱚ, ᱚᱸᱰᱮ ᱟᱹᱵᱤᱱ ᱵᱩᱴᱟᱹ ᱵᱩᱴᱤ ᱠᱟᱛᱷᱟ ᱵᱤᱱ ᱞᱟᱹᱭ ᱠᱮᱫᱟ᱾ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱫᱚ ᱥᱤᱴᱤᱡᱮᱱ ᱵᱟᱝ ᱠᱟᱱᱟ ᱠᱚ, ᱟᱨ ᱟᱹᱫᱤᱵᱟᱹᱥᱤ ᱫᱚ ᱱᱚᱰᱮᱱ ᱠᱚ ᱢᱟᱹᱞᱤᱠ ᱠᱟᱱᱟ ᱠᱚ᱾ ᱚᱱᱟ ᱥᱟᱶᱛᱮ ᱟᱨᱴᱤᱠᱮᱞ 365 ᱨᱮᱱᱟᱜ ᱦᱚᱸ ᱵᱤᱱ ᱠᱟᱛᱷᱟ ᱵᱤᱱ ᱫᱚᱦᱚ ᱠᱮᱫᱟ ᱵᱤᱱ᱾ ᱮᱱᱠᱷᱟᱱ ᱚᱱᱟ ᱵᱤᱥᱛᱟᱨᱤᱛᱚ ᱵᱷᱟᱵᱛᱮ ᱱᱮ ᱜᱷᱟᱹᱲᱤᱡ ᱠᱟᱛᱷᱟ ᱞᱟᱹᱠᱛᱤ ᱠᱟᱱᱟ᱾ ᱛᱚ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚᱣᱟ, ᱩᱱᱠᱩ ᱫᱚ ᱡᱚᱛᱚ ᱜᱮ ᱟᱹᱫᱤᱵᱟᱹᱥᱤ ᱠᱟᱱᱟ ᱠᱚ ᱥᱮ ᱵᱟᱝ ᱠᱟᱱᱟ? ᱥᱟᱱᱟᱢ ᱠᱚ ᱡᱚᱦᱟᱨ ᱱᱚᱣᱟ SNB live ᱨᱮ᱾ ᱛᱚ ᱱᱚᱣᱟ ᱡᱟᱦᱟᱸ ᱟᱹᱲᱡᱷᱟᱹᱣ ᱠᱩᱠᱞᱤ, ᱱᱚᱣᱟ ᱫᱚ ᱱᱟᱦᱟᱜ ᱟᱹᱲᱡᱷᱟᱹᱣ ᱠᱩᱠᱞᱤ ᱠᱚ ᱢᱮᱛᱟᱜᱟᱜ ᱠᱟᱱᱟ᱾ ᱪᱤᱠᱟᱹᱛᱮ ᱛᱮᱦᱮᱧᱟᱜ ᱫᱤᱱ ᱨᱮ ᱱᱚᱣᱟ ᱡᱟᱦᱟᱸ ᱠᱟᱛᱷᱟ ᱟᱵᱚ ᱵᱚ ᱜᱟᱯᱟᱞ ᱢᱟᱨᱟᱜᱼᱟ, ᱟᱹᱰᱤ ᱦᱚᱲ ᱜᱮ ᱱᱟᱦᱟᱜ ᱮᱴᱠᱮᱴᱚᱬᱮ ᱠᱚ ᱟᱹᱭᱠᱟᱹᱣᱟ᱾ ᱪᱤᱠᱟᱹᱛᱮ ᱟᱵᱚ ᱜᱤᱫᱽᱨᱟᱹ ᱠᱷᱚᱱ ᱜᱮᱵᱚᱱ ᱯᱟᱲᱦᱟᱣ ᱟᱠᱟᱫᱼᱟ, ᱟᱨ ᱱᱚᱣᱟ ᱠᱚ ᱪᱮᱫ ᱟᱠᱟᱣᱟᱫ ᱵᱚᱱᱟ, ᱟᱵᱚ ᱫᱚ ᱱᱚᱣᱟ ᱫᱤᱥᱚᱢ ᱨᱮᱱ ᱱᱟᱜᱚᱨᱤᱠ ᱠᱟᱱᱟ ᱵᱚᱱ᱾ ᱟᱵᱚ ᱦᱚᱸᱵᱚᱱ ᱪᱮᱫ ᱟᱹᱜᱩ ᱞᱮᱫ ᱛᱟᱦᱮᱸ ᱠᱟᱱ ᱜᱮᱭᱟ, ᱱᱚᱣᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱠᱟᱞᱚᱠᱨᱚᱢᱮ ᱡᱮᱛᱮ ᱵᱮᱲᱮ ᱵᱚᱱ ᱥᱮᱬᱟ ᱤᱫᱤᱭᱮᱱᱟ, ᱩᱭᱦᱟᱹᱨ ᱵᱚᱞᱚ ᱤᱫᱤᱭᱮᱱᱟ, ᱟᱨ ᱟᱵᱚ ᱱᱚᱣᱟ ᱠᱟᱛᱷᱟ ᱵᱤᱥᱚᱭ ᱛᱮ ᱟᱵᱚ ᱡᱚᱠᱷᱚᱱ ᱵᱚᱱ ᱪᱟᱨᱪᱟ ᱠᱮᱜᱼᱟ, ᱟᱹᱞᱤᱧ ᱦᱚᱸ ᱱᱟᱜ ᱢᱤᱫᱴᱟᱝ ᱜᱟᱛᱮ ᱠᱚᱲᱟ ᱴᱷᱮᱱ ᱠᱷᱚᱱ ᱜᱮ ᱟᱹᱞᱤᱧ ᱦᱚᱸ ᱥᱚᱝᱵᱤᱫᱷᱟᱱ ᱞᱤᱧ ᱪᱮᱫ ᱠᱮᱜᱼᱟ, ᱥᱚᱝᱵᱤᱫᱷᱟᱱ ᱯᱟᱲᱦᱟᱜ ᱦᱚᱸᱞᱤᱧ ᱪᱮᱫ ᱠᱮᱜᱼᱟ ᱟᱹᱞᱤᱧ ᱜᱟᱛᱮ ᱠᱚᱲᱟ ᱠᱨᱤᱥᱱᱟ ᱦᱟᱸᱥᱫᱟᱜ ᱴᱷᱮᱱ ᱠᱷᱚᱱᱟᱜ᱾ ᱟᱫᱚ ᱚᱱᱟ ᱛᱮ ᱡᱟᱦᱚ ᱠᱨᱤᱥᱱᱟ ᱦᱟᱸᱥᱫᱟᱜ ᱡᱟᱦᱟᱸ ᱨᱮᱜᱮ ᱟᱹᱞᱤᱧ ᱞᱤᱧ ᱚᱱᱮ ᱯᱨᱳᱜᱨᱟᱢ ᱠᱚᱞᱤᱧ ᱠᱚᱨᱟᱣᱟ, ᱟᱹᱞᱤᱧ ᱠᱨᱤᱥᱱᱟ ᱦᱟᱸᱥᱫᱟᱜᱟᱜ ᱧᱩᱛᱩᱢ ᱫᱚᱞᱤᱧ ᱤᱫᱤ ᱧᱚᱜ ᱜᱮᱭᱟ, ᱪᱤᱠᱟᱹᱛᱮ ᱩᱱᱤ ᱴᱷᱮᱱ ᱠᱷᱚᱱ ᱜᱮᱞᱤᱧ ᱪᱮᱫ ᱟᱠᱟᱫᱼᱟ᱾ ᱥᱚᱝᱵᱤᱫᱷᱟᱱ ᱯᱟᱲᱦᱟᱣ ᱪᱮᱫ ᱞᱮᱠᱟ ᱠᱚ ᱪᱮᱫᱟ, ᱯᱟᱲᱦᱟᱣᱟ, ᱚᱱᱟ ᱠᱚ ᱟᱡ ᱴᱷᱮᱱ ᱠᱷᱚᱱ ᱜᱮᱞᱤᱧ ᱥᱮᱬᱟ ᱟᱠᱟᱫᱼᱟ᱾ ᱟᱨ ᱚᱱᱟ ᱥᱟᱶᱛᱮ ᱟᱡ ᱡᱟᱦᱟᱸ ᱡᱟᱦᱟᱸ ᱚᱛᱷᱚᱨ ᱠᱚᱣᱟᱜ ᱵᱩᱦᱤ ᱠᱚᱭ ᱯᱷᱚᱞᱳᱭᱟ, ᱟᱹᱞᱤᱧ ᱦᱚᱸ ᱚᱱᱟ ᱚᱛᱷᱚᱨ ᱠᱚᱣᱟᱜ ᱵᱩᱦᱤ ᱠᱚᱜᱮᱞᱤᱧ ᱯᱷᱚᱞᱳ ᱠᱮᱜᱼᱟ᱾ ᱚᱱᱟ ᱥᱟᱶᱛᱮ ᱩᱲᱤᱭᱟᱹ ᱵᱩᱦᱤ ᱠᱚᱦᱚᱸ ᱞᱤᱧ ᱯᱷᱚᱞᱳ ᱠᱮᱜᱼᱟ᱾ ᱚᱸᱰᱮ ᱠᱷᱚᱱ ᱟᱢᱵᱮᱫᱠᱚᱨᱟᱜ ᱟᱡᱟᱜ ᱱᱤᱡᱮᱨᱟᱜ ᱚᱞᱟᱜ ᱵᱩᱦᱤ ᱦᱚᱸ ᱠᱤᱪᱷᱤ ᱠᱟᱹᱴᱤᱡ ᱥᱟᱭᱤᱡ ᱟᱠᱟᱫᱼᱟ ᱠᱚ, ᱚᱱᱟ ᱠᱚᱦᱚᱸ ᱞᱤᱧ ᱤᱭᱟᱹ ᱠᱮᱜᱼᱟ, ᱯᱟᱸᱡᱟ ᱠᱮᱜᱼᱟ᱾ ᱟᱨ ᱚᱱᱟ ᱠᱚ ᱯᱟᱸᱡᱟ ᱠᱟᱛᱮ ᱟᱫᱚ ᱠᱤᱪᱷᱤ ᱜᱟᱱ ᱡᱟᱦᱟᱸ ᱛᱤᱱᱟᱹᱜ ᱱᱟᱦᱟᱜ ᱟᱹᱞᱤᱧ ᱞᱤᱧ ᱵᱟᱰᱟᱭ ᱧᱟᱢ ᱠᱮᱜᱼᱟ, ᱵᱟᱹᱞᱤᱧ ᱢᱮᱱ ᱫᱟᱲᱮᱭᱟᱜ ᱠᱟᱱᱟ ᱱᱚᱣᱟ ᱚᱠᱚᱭ ᱚᱱᱟ ᱵᱩᱦᱤ ᱨᱮ ᱚᱠᱟ ᱞᱮᱠᱟ ᱠᱚ ᱯᱟᱲᱦᱟᱣ ᱧᱟᱢ ᱟᱠᱟᱫᱼᱟ, ᱚᱱᱟ ᱫᱚ ᱵᱩᱦᱤ ᱨᱮᱭᱟᱜ ᱢᱤᱱᱤᱝ ᱛᱮᱫ ᱫᱚ ᱚᱠᱟ ᱨᱮᱦᱚᱸ ᱵᱟᱭ ᱚᱞ ᱟᱠᱟᱫᱼᱟ᱾ ᱵᱟᱵᱚ ᱢᱮᱱ ᱫᱟᱲᱮᱭᱟᱜᱼᱟ ᱱᱚᱣᱟ ᱨᱮᱭᱟᱜ ᱢᱤᱱᱤᱝ ᱤᱧ ᱡᱟᱦᱟᱸᱧ ᱢᱮᱱᱮᱫᱼᱟ ᱱᱚᱣᱟ ᱜᱮ ᱥᱟᱹᱨᱤᱭᱟ᱾ ᱛᱚᱵᱮ ᱤᱧ ᱡᱟᱦᱟᱸᱧ ᱯᱟᱲᱦᱟᱣ ᱠᱮᱜᱼᱟ, ᱚᱱᱟ ᱯᱟᱲᱦᱟᱣ ᱨᱮ ᱡᱟᱦᱟᱸ ᱛᱤᱱᱟᱹᱜ ᱤᱧ ᱪᱮᱫ ᱠᱮᱜᱼᱟ, ᱡᱟᱦᱟᱸ ᱞᱮᱠᱟ ᱟᱫᱷᱟᱨ ᱛᱤᱧ ᱪᱮᱫ ᱠᱮᱜᱼᱟ, ᱟᱵᱚ ᱠᱟᱹᱴᱤᱡ ᱠᱷᱚᱱ ᱡᱟᱦᱟᱸ ᱠᱚ ᱪᱮᱫᱟᱜ ᱵᱚᱱ ᱛᱟᱦᱮᱸ ᱠᱟᱱᱟ, ᱦᱟᱢ ᱫᱮᱥ ᱠᱟ ᱱᱟᱜᱚᱨᱤᱠ ᱦᱟᱭ, ᱚᱱᱟ ᱠᱟᱛᱷᱟ ᱪᱮᱛᱟᱱ ᱨᱮ ᱥᱚᱠᱛᱚ ᱞᱤᱧ ᱪᱟᱨᱪᱟ ᱠᱮᱜᱼᱟ᱾ ᱚᱱᱟ ᱪᱟᱨᱪᱟ ᱨᱮ ᱡᱚᱠᱷᱚᱱ ᱟᱹᱞᱤᱧ ᱞᱤᱧ ᱧᱮᱞ ᱧᱟᱢ ᱠᱮᱜᱼᱟ, ᱯᱨᱚᱛᱷᱚᱢ ᱱᱟᱜᱚᱨᱤᱠᱛᱟ ᱟᱵᱚ ᱪᱮᱫᱚᱜ ᱦᱩᱭ ᱟᱵᱚᱱᱟ᱾ ᱮᱱᱠᱷᱟᱱ ᱱᱟᱜᱚᱨᱤᱠᱛᱟ ᱚᱠᱟ ᱞᱮᱠᱟ ᱠᱚ ᱤᱫᱤᱭᱟ ᱱᱚᱣᱟ ᱫᱤᱥᱚᱢ ᱨᱮ, ᱚᱱᱟ ᱠᱟᱛᱷᱟ ᱵᱟᱰᱟᱭ ᱨᱮᱱᱟᱜ ᱯᱨᱚᱛᱷᱚᱢ ᱞᱤᱧ ᱨᱤᱠᱟᱹ ᱠᱮᱜᱼᱟ᱾ ᱚᱱᱟᱨᱮ ᱧᱮᱞ ᱧᱟᱢ ᱮᱱᱟ ᱡᱮ ᱨᱮᱡᱤᱥᱴᱨᱮᱥᱚᱱ ᱠᱟᱛᱮ ᱱᱟᱜᱚᱨᱤᱠᱛᱟ ᱠᱚ ᱤᱫᱤᱭᱟ ᱟᱨ ᱡᱚᱱᱢᱚ ᱠᱟᱛᱮ ᱦᱚᱸᱠᱚ ᱤᱫᱤᱭᱟ᱾ ᱟᱨ ᱵᱟᱝᱠᱷᱟᱱ ᱫᱚ ᱚᱠᱟ ᱥᱩᱨ ᱨᱮ ᱡᱟᱦᱟᱸ ᱫᱤᱥᱚᱢ ᱢᱮᱱᱟᱜᱼᱟ, ᱚᱱᱟ ᱢᱮᱥᱟ ᱠᱟᱛᱮ ᱦᱚᱸᱠᱚ ᱤᱫᱤᱭᱟ᱾ ᱱᱚᱣᱟ ᱫᱤᱥᱚᱢ ᱥᱟᱞᱟᱜ ᱠᱚ ᱢᱮᱥᱟᱭᱟ᱾ ᱟᱨ ᱚᱱᱟ ᱨᱮᱱ ᱡᱟᱦᱟᱸᱭ ᱦᱚᱲ ᱠᱚ ᱛᱟᱦᱮᱱᱟ, ᱚᱱᱟ ᱫᱤᱥᱚᱢ ᱨᱮᱱ ᱠᱚ ᱢᱟᱱᱮ ᱢᱮᱥᱟ ᱠᱚᱣᱟ ᱟᱨ ᱱᱟᱜᱚᱨᱤᱠᱛᱟ ᱠᱚ ᱮᱢᱟ ᱠᱚᱣᱟ, ᱚᱱᱠᱟᱱ ᱠᱟᱛᱷᱟ ᱦᱚᱸ ᱚᱞ ᱟᱠᱟᱱᱟ᱾ ᱛᱚ ᱚᱱᱟᱨᱮ ᱢᱤᱫᱴᱟᱝ ᱡᱚᱛᱚ ᱠᱷᱚᱱ ᱥᱮᱬᱟ ᱯᱚᱭᱮᱱᱴ ᱱᱚᱣᱟ ᱞᱤᱧ ᱧᱮᱞ ᱧᱟᱢ ᱠᱮᱜᱼᱟ ᱡᱮ ᱨᱮᱡᱤᱥᱴᱨᱮᱥᱚᱱ ᱛᱷᱨᱩ ᱛᱮ ᱟᱹᱵᱤᱱ ᱱᱚᱰᱮᱱᱟᱜ ᱥᱤᱴᱤᱡᱮᱱᱥᱤᱯ ᱵᱤᱱ ᱤᱫᱤ ᱫᱟᱲᱮᱭᱟᱜᱼᱟ᱾ ᱚᱱᱟ ᱯᱚᱭᱮᱱᱴ ᱫᱚ ᱡᱚᱛᱚ ᱠᱷᱚᱱᱮ ᱟᱜᱷᱟᱛ ᱠᱮᱫ ᱞᱤᱧᱟ᱾ ᱮᱱᱠᱷᱟᱱ ᱨᱮᱡᱤᱥᱴᱨᱮᱥᱚᱱ ᱟᱭ ᱚᱠᱚᱭ? ᱟᱨᱦᱚᱸ ᱱᱚᱣᱟ ᱡᱤᱱᱤᱥᱴᱟ ᱵᱟᱰᱟᱭᱮᱱᱟ ᱡᱮ ᱱᱚᱣᱟ ᱫᱤᱥᱚᱢ ᱨᱤᱱ ᱦᱚᱲ ᱡᱟᱦᱟᱸ ᱞᱮᱠᱟ ᱟᱢᱮᱨᱤᱠᱟ ᱨᱮ ᱪᱟᱞᱟᱣ ᱠᱟᱛᱮ ᱠᱚ ᱱᱟᱜᱚᱨᱤᱠᱛᱟ ᱠᱚ ᱤᱫᱤᱭᱟ, ᱟᱨ ᱵᱟᱝᱠᱷᱟᱱ ᱫᱚ ᱥᱨᱤᱞᱚᱝᱠᱟ ᱨᱮᱠᱚ ᱤᱫᱤᱭᱟ, ᱟᱨ ᱵᱟᱝᱠᱷᱟᱱ ᱫᱚ ᱪᱟᱭᱱᱟ ᱨᱮᱠᱚ ᱤᱫᱤᱭᱟ, ᱡᱟᱦᱟᱸ ᱜᱮ ᱱᱟᱜ ᱮᱴᱟᱜ ᱨᱮᱠᱚ ᱤᱫᱤᱭᱟ᱾ ᱚᱱᱠᱟᱜᱮ ᱱᱚᱣᱟ ᱫᱤᱥᱚᱢ ᱦᱚᱸ ᱡᱟᱦᱟᱸᱭ ᱠᱚ ᱥᱤᱴᱤᱡᱮᱱᱥᱤᱯ ᱠᱚ ᱤᱫᱤᱭᱮᱫᱼᱟ, ᱩᱱᱠᱩ ᱦᱚᱸ ᱚᱱᱟ ᱨᱩᱞ ᱛᱮᱜᱮ ᱠᱚ ᱤᱫᱤᱭᱟ᱾ ᱱᱚᱣᱟ ᱫᱤᱥᱚᱢ ᱨᱮ ᱱᱟᱜᱚᱨᱤᱠᱛᱟ ᱠᱚ ᱤᱫᱤᱭᱟ᱾ ᱮᱱᱠᱷᱟᱱ ᱱᱚᱰᱮ ᱠᱷᱚᱱ ᱟᱹᱞᱤᱧ ᱠᱞᱤᱭᱚᱨ ᱞᱤᱧ ᱵᱩᱡᱷᱟᱹᱣ ᱧᱟᱢ ᱮᱱᱟ ᱡᱮ ᱱᱟᱜᱚᱨᱤᱠᱛᱟ ᱫᱚ ᱵᱤᱱᱟᱹ ᱨᱮᱡᱤᱥᱴᱨᱮᱥᱚᱱ ᱨᱮᱱᱟᱜ ᱛᱷᱨᱳ ᱛᱮᱫᱚ ᱵᱟᱹᱵᱤᱱ ᱤᱫᱤ ᱫᱟᱲᱮᱭᱟᱜᱼᱟ᱾ ᱮᱱᱠᱷᱟᱱ ᱟᱹᱵᱤᱱ ᱫᱷᱚᱨᱚ ᱡᱩᱫᱤ ᱱᱟᱜᱚᱨᱤᱠᱛᱟ ᱵᱤᱱ ᱤᱫᱤ ᱠᱮᱜᱼᱟ, ᱮᱱᱠᱷᱟᱱ ᱟᱹᱵᱤᱱ ᱨᱮᱱ ᱜᱤᱫᱽᱨᱟᱹ ᱯᱤᱫᱽᱨᱟᱹ ᱱᱚᱰᱮ ᱠᱚ ᱡᱚᱱᱢᱚᱭᱮᱱᱟ, ᱮᱱᱠᱷᱟᱱ ᱩᱱᱠᱩᱣᱟᱜ ᱦᱚᱸ ᱨᱮᱡᱤᱥᱴᱨᱮᱥᱚᱱ ᱛᱮᱜᱮ ᱦᱩᱭᱩᱜᱼᱟ᱾ ᱚᱱᱟ ᱛᱮᱜᱮ ᱱᱟᱜ ᱱᱟᱜᱚᱨᱤᱠᱛᱟ ᱟᱨᱦᱚᱸ ᱵᱚᱱ ᱤᱫᱤᱭᱮᱫᱼᱟ᱾ ᱩᱱᱠᱩ ᱦᱚᱸ 18 ᱵᱚᱨᱥᱚ ᱡᱮᱛᱮ ᱵᱮᱲᱮ ᱠᱚ ᱦᱩᱭᱮᱱᱟ, ᱮᱱᱠᱷᱟᱱ ᱱᱚᱣᱟ ᱫᱤᱥᱚᱢ ᱨᱮᱭᱟᱜ ᱱᱟᱜᱚᱨᱤᱠᱛᱟ ᱠᱚ ᱤᱫᱤᱭᱮᱫᱼᱟ᱾ ᱟᱫᱚ ᱟᱹᱞᱤᱧ ᱞᱤᱧ ᱪᱤᱱᱛᱟᱹ ᱵᱟᱲᱟ ᱟᱹᱜᱩ ᱠᱮᱜᱼᱟ, ᱟᱵᱚᱣᱟᱜ ᱢᱟᱭᱛᱷᱳᱞᱚᱡᱤ ᱥᱮᱫ ᱠᱷᱚᱱᱟᱜ, ᱟᱵᱚᱣᱟᱜ ᱱᱟᱜᱟᱢ ᱥᱮᱫ ᱠᱷᱚᱱᱟᱜ ᱡᱟᱦᱟᱸ ᱟᱹᱞᱤᱧ ᱞᱤᱧ ᱪᱮᱫ ᱟᱹᱜᱩ ᱠᱮᱫ, ᱱᱚᱣᱟ ᱠᱟᱛᱷᱟ ᱨᱮ ᱱᱚᱣᱟ ᱞᱤᱧ ᱪᱮᱫ ᱧᱟᱢ ᱠᱮᱜᱼᱟ ᱡᱮ ᱟᱵᱚ ᱥᱟᱱᱛᱟᱲ ᱠᱚ, ᱠᱷᱟᱥ ᱠᱟᱛᱮ ᱞᱤᱧ ᱢᱮᱱᱟ, ᱯᱤᱞᱪᱩ ᱨᱤᱱ ᱜᱟᱬᱟ ᱠᱚ ᱡᱟᱦᱟᱸ ᱛᱤᱱᱟᱹᱜ ᱜᱮᱵᱚᱱ ᱢᱟᱱᱟ, ᱟᱨ ᱵᱟᱝᱠᱷᱟᱱ ᱡᱟᱦᱟᱸ ᱛᱤᱱᱟᱹᱜ ᱠᱚ ᱯᱚᱛᱚᱵ ᱠᱚᱵᱚᱱ ᱯᱟᱲᱦᱟᱣ ᱟᱠᱟᱫ, ᱢᱟᱨᱮ ᱢᱟᱨᱮ ᱱᱟᱜᱟᱢ ᱠᱚᱵᱚᱱ ᱯᱟᱲᱦᱟᱣ ᱟᱠᱟᱫ, ᱚᱱᱟ ᱟᱫᱷᱟᱨ ᱛᱮ ᱟᱵᱚ ᱫᱚ ᱱᱚᱣᱟ ᱫᱤᱥᱚᱢ ᱨᱤᱱ ᱠᱟᱱᱟ ᱵᱚᱱ᱾ ᱯᱩᱱᱤ ᱟᱨᱦᱚᱸ ᱤᱛᱤᱦᱟᱥ ᱠᱚᱨᱮ ᱱᱚᱣᱟ ᱠᱟᱛᱷᱟ ᱵᱚᱱ ᱚᱞ ᱟᱠᱟᱱᱟ ᱡᱮ ᱱᱚᱣᱟ ᱫᱤᱥᱚᱢ ᱨᱮ ᱡᱮᱛᱮ ᱵᱮᱲᱮ ᱟᱨᱡᱚ ᱠᱚᱠᱚ ᱦᱮᱡ ᱮᱱᱟ, ᱫᱨᱟᱵᱤᱲ ᱠᱚᱠᱚ ᱦᱮᱡ ᱮᱱᱟ, ᱢᱩᱜᱚᱞ ᱠᱚ ᱦᱮᱡ ᱮᱱᱟ, ᱠᱷᱨᱤᱥᱴᱤᱭᱟᱱ ᱠᱚᱠᱚ ᱦᱮᱡ ᱮᱱᱟ, ᱟᱨ ᱮᱢᱟᱱ ᱮᱢᱟᱱ ᱡᱟᱦᱟᱸ ᱜᱮᱠᱚ ᱦᱮᱡ ᱮᱱᱟ, ᱥᱤᱠᱷ ᱯᱟᱹᱨᱥᱤ ᱡᱟᱦᱟᱸ ᱜᱮᱠᱚ ᱦᱮᱡ ᱮᱱᱟ, ᱩᱱᱠᱩ ᱠᱷᱚᱱᱟᱜ ᱦᱚᱸ ᱟᱵᱚ ᱫᱚ ᱢᱟᱲᱟᱝ ᱨᱮᱵᱚ ᱛᱟᱦᱮᱸ ᱠᱟᱱᱟ ᱢᱮᱱᱛᱮ ᱟᱠᱚ ᱜᱮ ᱤᱛᱤᱦᱟᱥᱠᱟᱨ ᱠᱚ ᱚᱞ ᱟᱠᱟᱫᱼᱟ᱾ ᱮᱱᱠᱷᱟᱱ ᱤᱛᱤᱦᱟᱥᱠᱟᱨ ᱠᱚ ᱚᱞ ᱠᱮᱜᱼᱟ, ᱟᱨ ᱱᱚᱰᱮ ᱱᱟᱜ ᱡᱟᱦᱟᱸ ᱥᱤᱴᱤᱡᱮᱱᱥᱤᱯ ᱨᱮᱭᱟᱜ ᱡᱟᱦᱟᱱᱟᱜ ᱛᱟᱠᱚ ᱠᱚ ᱫᱚᱦᱚ ᱠᱮᱜᱼᱟ, ᱱᱟᱜᱚᱨᱤᱠᱛᱟ ᱠᱚ ᱵᱮᱱᱟᱣ ᱚᱞ ᱠᱮᱜᱼᱟ ᱠᱚ ᱥᱚᱝᱵᱤᱫᱷᱟᱱ ᱵᱳᱭ ᱨᱮ, ᱚᱱᱟ ᱥᱚᱝᱵᱤᱫᱷᱟᱱ ᱵᱳᱭ ᱨᱮ ᱱᱚᱣᱟ ᱚᱞ ᱮᱱᱟ ᱡᱮ ᱱᱚᱰᱮ ᱫᱚ ᱯᱩᱸᱡᱤᱠᱚᱨᱚᱱ ᱠᱟᱛᱮ, ᱢᱟᱱᱮ ᱡᱮ ᱨᱮᱡᱤᱥᱴᱨᱮᱥᱚᱱ ᱨᱮᱱᱟᱜ ᱢᱟᱫᱽᱫᱷᱚᱢ ᱛᱮ ᱟᱹᱵᱤᱱ ᱫᱚ ᱥᱤᱴᱤᱡᱮᱱᱥᱤᱯ ᱱᱚᱰᱮ ᱵᱤᱱ ᱤᱫᱤᱭᱟ᱾ ᱮᱱᱠᱷᱟᱱ ᱱᱚᱣᱟ ᱨᱮ ᱢᱚᱥᱞᱟ ᱮᱢᱟᱜ ᱞᱤᱧᱟ ᱟᱨᱦᱚᱸ᱾ ᱵᱷᱚᱵᱮᱱᱫᱨᱚ ᱜᱚᱢᱠᱮ, ᱱᱟᱥᱮᱱᱟᱜ ᱠᱞᱤᱭᱟᱨ ᱦᱚᱴᱚ ᱠᱟᱜ ᱵᱤᱱ, ᱡᱟᱦᱟᱸ ᱨᱮᱡᱤᱥᱴᱨᱮᱥᱚᱱ ᱨᱮᱱᱟᱜ ᱠᱟᱛᱷᱟ ᱵᱤᱱ ᱞᱟᱹᱭᱫᱟ, ᱚᱱᱟ ᱫᱚ ᱚᱠᱟ ᱨᱮᱡᱤᱥᱴᱨᱮᱥᱚᱱ, ᱚᱠᱟ ᱞᱮᱠᱟ ᱨᱮᱡᱤᱥᱴᱨᱮᱥᱚᱱ? ᱚ, ᱫᱮᱠᱷᱚ, ᱡᱚᱛᱚ ᱫᱤᱥᱚᱢ ᱨᱮᱜᱮ ᱱᱟᱦᱟᱜ ᱢᱮᱱᱟᱜᱼᱟ᱾ ᱟᱹᱵᱤᱱ ᱮᱴᱟᱜ ᱫᱤᱥᱚᱢ ᱵᱤᱱ ᱪᱟᱞᱟᱜ ᱠᱷᱟᱱ ᱵᱷᱤᱥᱟ ᱯᱟᱥᱯᱳᱨᱴ ᱥᱟᱵ ᱠᱟᱛᱮ ᱵᱤᱱ ᱪᱟᱞᱟᱜᱼᱟ᱾ ᱟᱨ ᱚᱱᱟ ᱫᱤᱥᱚᱢ ᱨᱮ ᱮᱴᱞᱤᱥᱴ ᱟᱵᱚᱱᱟᱜ ᱫᱤᱥᱚᱢ ᱨᱮᱱᱟᱜ ᱚᱠᱟ ᱞᱮᱠᱟ ᱚᱱᱟ ᱟᱵᱚᱣᱟᱜ ᱫᱤᱥᱚᱢ ᱨᱮᱭᱟᱜ ᱠᱟᱛᱷᱟ ᱜᱮ ᱱᱟᱦᱟᱜ ᱞᱤᱧ ᱨᱚᱲᱮᱫᱼᱟ᱾ ᱦᱳᱭ, ᱚᱱᱟ ᱠᱟᱛᱷᱟ ᱜᱮ ᱱᱟᱦᱟᱜ ᱞᱤᱧ ᱪᱟᱞᱟᱜᱼᱟ᱾ ᱡᱟᱦᱟᱸ ᱫᱤᱥᱚᱢ ᱨᱮᱭᱟᱜ ᱠᱟᱛᱷᱟ ᱜᱮ ᱱᱟᱦᱟᱜ ᱦᱩᱭ ᱠᱚᱜ, ᱨᱮᱡᱤᱥᱴᱨᱮᱥᱚᱱ ᱫᱚ ᱱᱟᱦᱟᱜ ᱥᱮᱢ ᱜᱮᱭᱟ᱾ ᱠᱷᱟᱱ ᱱᱚᱣᱟ ᱫᱤᱥᱚᱢ ᱛᱮ ᱟᱹᱵᱤᱱ ᱡᱩᱫᱤ ᱢᱤᱫ ᱦᱚᱲᱮ ᱦᱤᱡᱩᱜᱼᱟ, ᱱᱟᱜᱚᱨᱤᱠᱮ ᱦᱩᱭᱩᱜᱼᱟ, ᱮᱱᱠᱷᱟᱱ ᱫᱚ ᱟᱡᱟᱜ ᱵᱷᱤᱥᱟ ᱯᱟᱥᱯᱳᱨᱴ, ᱟᱡᱟᱜ ᱱᱚᱰᱮᱱᱟᱜ ᱫᱤᱥᱚᱢ ᱨᱮᱱᱟᱜ ᱡᱮᱛᱮ ᱵᱮᱲᱮ ᱱᱟᱜᱚᱨᱤᱠᱛᱟᱭ ᱤᱫᱤᱭᱟ, ᱱᱚᱣᱟ ᱟᱡ ᱦᱳᱢ ᱰᱤᱯᱟᱨᱴᱢᱮᱱᱴ ᱨᱮ ᱟᱡ ᱚᱱᱟᱭ ᱫᱮᱠᱷᱟᱣᱟ᱾ ᱟᱹᱞᱤᱧ ᱞᱤᱧ ᱢᱚᱱᱮᱭᱟ ᱱᱟᱦᱟᱜ ᱚᱱᱠᱟ, ᱩᱱᱟᱹᱜ ᱵᱟᱹᱞᱤᱧ ᱠᱞᱤᱭᱟᱨ ᱟᱠᱟᱱᱟ᱾ ᱮᱱᱠᱷᱟᱱ ᱚᱱᱟᱭ ᱫᱮᱠᱷᱟᱣᱟ, ᱟᱡᱟᱜ ᱵᱷᱤᱥᱟ ᱯᱟᱥᱯᱳᱨᱴ ᱮ ᱫᱮᱠᱷᱟᱣᱟ, ᱟᱨ ᱱᱚᱰᱮ 5 ᱥᱮᱨᱢᱟᱭ ᱛᱟᱦᱮᱸ ᱞᱮᱱᱠᱷᱟᱱ ᱫᱚ ᱱᱟᱜᱚᱨᱤᱠᱛᱟ ᱟᱡ ᱮ ᱤᱫᱤ ᱫᱟᱲᱮᱭᱟᱜᱼᱟ᱾ ᱚᱱᱠᱟᱱᱟᱜ ᱵᱮᱵᱚᱥᱛᱷᱟ ᱢᱮᱱᱟᱜᱼᱟ᱾ ᱮᱱᱠᱷᱟᱱ ᱡᱩᱫᱤ ᱱᱚᱝᱠᱟᱱᱟᱜ ᱵᱮᱵᱚᱥᱛᱷᱟ ᱡᱩᱫᱤ ᱱᱚᱣᱟ ᱟᱹᱞᱤᱧ ᱡᱟᱦᱟᱸ ᱛᱤᱱᱟᱹᱜ ᱞᱤᱧ, ᱢᱟᱱᱮ, ᱵᱟᱲᱟᱭ ᱧᱟᱢ ᱟᱠᱟᱫᱼᱟ ᱞᱤᱧ, ᱩᱱᱟᱹᱜ ᱫᱚ ᱵᱟᱝᱟ, ᱟᱨᱦᱚᱸ ᱱᱟᱦᱟᱜ ᱡᱟᱱᱠᱟᱨ ᱢᱮᱱᱟᱜ ᱠᱚᱣᱟ, ᱩᱱᱠᱩ ᱟᱨ ᱠᱚ ᱵᱤᱥᱲᱤ ᱚᱰᱚᱠ ᱡᱚᱝᱟ᱾ ᱟᱨ ᱵᱟᱝᱠᱷᱟᱱ ᱡᱟᱦᱟᱸ ᱜᱮ ᱱᱟᱦᱟᱜ ᱵᱚᱱ ᱪᱮᱫᱚᱜᱼᱟ, ᱟᱸᱡᱚᱢ ᱟᱵᱚᱱ ᱱᱚᱣᱟ ᱠᱟᱛᱷᱟ, ᱡᱚᱛᱚ ᱵᱚᱱ ᱯᱷᱤᱫᱽᱞᱤ ᱛᱩᱫ ᱡᱚᱝᱟ᱾ ᱪᱤᱠᱟᱹᱛᱮ ᱩᱱᱟᱹᱜ ᱩᱛᱟᱹᱨ ᱦᱚᱸ ᱟᱞᱚᱯᱮ ᱫᱟᱭᱤᱛᱛᱚ ᱞᱤᱧᱟ ᱡᱮ ᱡᱚᱛᱚᱣᱟᱜ ᱠᱟᱛᱷᱟ ᱞᱤᱧ ᱞᱟᱹᱭ ᱥᱮᱬᱟ ᱟᱯᱮ, ᱡᱚᱛᱚ ᱱᱤᱡᱮᱨ ᱱᱤᱡᱮᱨ ᱫᱟᱭᱤᱛᱛᱚ ᱵᱚᱱ ᱜᱚᱜᱟ᱾ ᱟᱨ ᱱᱤᱡᱮᱨ ᱵᱟᱧᱪᱟᱣ ᱞᱟᱹᱜᱤᱫ ᱟᱨ ᱵᱟᱝᱠᱷᱟᱱ ᱱᱤᱡᱮᱨᱟᱜ ᱩᱯᱨᱩᱢ ᱵᱮᱱᱟᱣ ᱞᱟᱹᱜᱤᱫ ᱛᱮ ᱱᱤᱡᱮᱨ ᱱᱤᱡᱮ ᱦᱚᱸ ᱡᱚᱛᱚ ᱫᱟᱭᱤᱛᱛᱚ ᱤᱫᱤ ᱫᱚᱨᱠᱟᱨ ᱠᱟᱱ ᱜᱮᱭᱟ᱾ ᱛᱚᱵᱮ ᱮᱱᱠᱷᱟᱱ ᱡᱩᱫᱤ ᱱᱚᱰᱮ ᱟᱹᱞᱤᱧ ᱞᱤᱧ ᱧᱮᱞ ᱠᱮᱜᱼᱟ ᱡᱮ ᱵᱟᱝ ᱥᱤᱴᱤᱡᱮᱱᱥᱤᱯ ᱫᱚ ᱱᱚᱰᱮ ᱵᱟᱠᱷᱟᱱ ᱱᱟᱜᱚᱨᱤᱠᱛᱟ ᱫᱚ ᱯᱩᱸᱡᱤᱠᱚᱨᱚᱱ ᱠᱟᱛᱮ ᱮᱱᱟᱝ, ᱨᱮᱡᱤᱥᱴᱨᱮᱥᱚᱱ ᱠᱟᱛᱮ ᱮᱱᱟᱝ ᱡᱩᱫᱤ ᱧᱟᱢᱚᱜ ᱠᱟᱱᱟ, ᱮᱱᱠᱷᱟᱱ ᱟᱹᱞᱤᱧ ᱨᱤᱱ ᱡᱟᱦᱟᱸᱭ ᱜᱮ ᱦᱟᱯᱲᱟᱢ ᱠᱚ ᱢᱮᱱᱟᱜ ᱠᱚ, ᱟᱹᱜᱤᱞ ᱦᱟᱯᱲᱟᱢ ᱠᱚ ᱢᱮᱱᱟᱜ ᱠᱚᱣᱟ, ᱩᱱᱠᱩ ᱢᱟ ᱱᱚᱣᱟ ᱫᱤᱥᱚᱢ ᱨᱮᱢᱟ ᱥᱤᱴᱤᱡᱮᱱ ᱞᱮᱠᱟ ᱢᱟ ᱵᱟᱝᱟ, ᱱᱚᱰᱮᱱ ᱠᱚᱠᱚ ᱛᱟᱦᱮᱸ ᱠᱟᱱᱟ᱾ ᱮᱱᱠᱷᱟᱱ ᱱᱚᱰᱮ ᱟᱨᱦᱚᱸ ᱢᱤᱫᱴᱟᱝ ᱢᱚᱥᱞᱟᱭ ᱮᱢ ᱠᱮᱜᱼᱟ᱾ ᱚᱱᱟ ᱢᱚᱥᱞᱟ ᱫᱚ ᱱᱟᱦᱟᱜ ᱱᱚᱣᱟ ᱠᱟᱱᱟ ᱡᱮ ᱟᱹᱵᱤᱱ 2011 5 ᱡᱟᱱᱩᱣᱟᱨᱤ ᱨᱮ ᱢᱤᱫᱴᱟᱝ ᱢᱟᱨᱠᱚᱱᱰᱤᱭᱚ ᱠᱟᱴᱡᱩ ᱢᱮᱱᱛᱮ ᱢᱤᱫᱴᱟᱝ ᱡᱟᱡᱽᱢᱮᱱᱴ ᱮᱢ ᱠᱮᱜᱼᱟ᱾ ᱚᱱᱟ ᱡᱟᱡᱽᱢᱮᱱᱴ ᱨᱮ ᱱᱚᱣᱟ ᱠᱟᱛᱷᱟᱭ ᱮᱢ ᱠᱮᱜᱼᱟ ᱡᱮ 92% ᱦᱚᱲ ᱫᱚ ᱩᱱᱠᱩ ᱫᱚᱠᱚ ᱦᱮᱡ ᱢᱮᱥᱟ ᱟᱠᱟᱱᱟ᱾ ᱦᱮᱡ ᱢᱮᱥᱟ ᱟᱠᱟᱱᱟ ᱠᱚ ᱡᱮᱛᱮ ᱵᱮᱲᱮ ᱩᱱᱟᱹᱜ ᱥᱟᱸᱜᱮ ᱦᱚᱲ᱾ ᱥᱟᱞᱟ ᱮᱱᱠᱷᱟᱱ ᱤᱧ ᱪᱤᱱᱛᱟᱹ ᱵᱟᱲᱟ ᱠᱮᱫ, ᱩᱱᱟᱹᱜ ᱥᱟᱸᱜᱮ ᱦᱚᱲ ᱠᱚ ᱦᱮᱡ ᱟᱠᱟᱱ ᱠᱷᱟᱱ ᱥᱟᱞᱟ ᱨᱩᱞ ᱢᱟ ᱩᱱᱠᱩ ᱞᱟᱹᱜᱤᱫ ᱜᱮ ᱵᱮᱱᱟᱣ ᱠᱚᱜᱼᱟ᱾ ᱪᱤᱠᱟᱹᱛᱮ ᱱᱚᱰᱮ ᱢᱟ ᱢᱟᱲᱟᱝ ᱠᱷᱚᱱ ᱦᱚᱲ ᱠᱚ ᱛᱟᱦᱮᱸ ᱠᱟᱱᱟ ᱢᱮᱱᱛᱮ ᱟᱠᱚ ᱜᱮᱠᱚ ᱞᱟᱹᱞᱟᱹᱭ ᱠᱟᱱᱟ ᱤᱛᱤᱦᱟᱥᱠᱟᱨ, ᱡᱮ ᱱᱩᱠᱩ ᱟᱨᱡᱚ ᱫᱨᱟᱵᱤᱲ ᱠᱚ ᱡᱟᱦᱟᱸᱭ ᱠᱚ ᱦᱮᱡ ᱟᱠᱟᱱ, ᱩᱱᱠᱩ ᱢᱟᱲᱟᱝ ᱨᱮᱫᱚ ᱱᱚᱣᱟ ᱫᱤᱥᱚᱢ ᱨᱮᱫᱚ ᱟᱹᱫᱤᱢ ᱠᱚᱠᱚ ᱛᱟᱦᱮᱸ ᱠᱟᱱᱟ᱾ ᱡᱚᱛᱚ ᱦᱚᱲ ᱜᱮ ᱤᱛᱤᱦᱟᱥ ᱤᱱᱟᱹᱜ ᱱᱚᱣᱟ ᱵᱚᱱ ᱪᱮᱫ ᱟᱠᱟᱫ ᱜᱮᱭᱟ᱾ ᱮᱱᱠᱷᱟᱱ ᱱᱚᱣᱟ ᱫᱤᱥᱚᱢ ᱨᱮ ᱛᱟᱦᱮᱱ ᱦᱚᱲ ᱱᱚᱣᱟ ᱫᱤᱥᱚᱢ ᱨᱮ ᱠᱤᱱ ᱵᱤᱱ ᱨᱮᱡᱤᱥᱴᱨᱮᱥᱚᱱᱟ? ᱚᱱᱟ ᱢᱟ ᱥᱚᱢᱵᱷᱚᱵ ᱵᱟᱹᱱᱩᱜ ᱟᱹᱱᱤᱡ᱾ ᱪᱮᱠᱟᱛᱮ ᱮᱴᱟᱜ ᱫᱤᱥᱚᱢ ᱵᱤᱱ ᱪᱟᱞᱟᱜ ᱠᱷᱟᱱ ᱥᱤᱴᱤᱡᱮᱱ ᱵᱤᱱ ᱤᱫᱤᱭᱟ, ᱟᱹᱵᱤᱱᱟᱜ ᱫᱤᱥᱚᱢ ᱠᱚ ᱦᱤᱡᱩᱜ ᱠᱷᱟᱱ ᱦᱚᱲ ᱥᱤᱴᱤᱡᱮᱱᱥᱤᱯ ᱠᱚ ᱤᱫᱤᱭᱟ᱾ ᱮᱱᱠᱷᱟᱱ ᱱᱚᱣᱟ ᱫᱤᱥᱚᱢ ᱨᱮᱱ ᱢᱩᱲ ᱢᱟᱹᱞᱤᱠ ᱦᱚᱲ, ᱡᱟᱦᱟᱸ ᱪᱮ ᱢᱟᱨᱠᱚᱱᱰᱤᱭᱚ ᱠᱟᱴᱡᱩᱣᱟᱜ ᱡᱟᱡᱽᱢᱮᱱᱴ ᱮ ᱢᱮᱱᱮᱜᱼᱟ, ᱱᱚᱰᱮ 8% ᱟᱹᱫᱤᱵᱟᱹᱥᱤ ᱫᱚᱠᱚ ᱢᱮᱱᱟᱜ ᱠᱚᱣᱟ, ᱩᱱᱠᱩ ᱫᱚᱠᱚ ᱢᱩᱲ ᱢᱟᱹᱞᱤᱠ ᱠᱟᱱᱟ᱾ ᱮᱱᱠᱷᱟᱱ ᱡᱩᱫᱤ ᱠᱚ ᱢᱩᱲ ᱢᱟᱹᱞᱤᱠ ᱠᱟᱱᱟ, 8% ᱦᱚᱲ ᱠᱚ ᱱᱚᱰᱮᱱ ᱠᱚ ᱠᱟᱱᱟ, ᱮᱱᱠᱷᱟᱱ ᱩᱱᱠᱩ 8% ᱦᱚᱲ ᱠᱚ ᱚᱠᱚᱭ ᱠᱟᱱᱟ? ᱱᱚᱣᱟ ᱢᱤᱫᱴᱟᱝ ᱟᱵᱚ ᱢᱤᱫᱴᱟᱝ ᱪᱟᱨᱪᱟᱭ ᱨᱮᱭᱟᱜ ᱫᱚᱨᱠᱟᱨ ᱠᱟᱱᱟ᱾ ᱡᱚᱛᱚ ᱦᱚᱲ ᱛᱮ ᱢᱮᱥᱟ ᱠᱟᱛᱮ ᱵᱚᱱ ᱪᱟᱨᱪᱟᱭᱟ, ᱥᱚᱢᱟᱫᱷᱟᱱ ᱦᱩᱭ ᱫᱟᱲᱮᱭᱟᱜᱼᱟ, ᱵᱚ ᱚᱰᱚᱠ ᱫᱟᱲᱮᱭᱟᱜ ᱜᱮᱭᱟ᱾ ᱪᱤᱠᱟᱹᱛᱮ ᱟᱹᱞᱤᱧ ᱥᱩᱢᱩᱝ ᱱᱟᱦᱟᱜ ᱩᱱᱟᱹᱜ ᱰᱷᱮᱨ ᱟᱞᱚᱯᱮ ᱫᱟᱭᱤᱛᱛᱚ ᱞᱤᱧᱟ᱾ ᱡᱚᱛᱚ ᱦᱚᱲ ᱜᱮ ᱛᱮᱦᱮᱧ ᱞᱤᱧ ᱵᱚᱨᱟᱛᱮᱫ ᱵᱚᱱᱟ ᱡᱮ ᱡᱚᱛᱚ ᱦᱚᱲ ᱜᱮ ᱱᱚᱣᱟ ᱵᱚᱱ ᱪᱟᱨᱪᱟᱭᱟ ᱡᱮ ᱡᱟᱦᱟᱸ ᱠᱟᱴᱡᱩ ᱡᱟᱡᱽᱢᱮᱱᱴ ᱮ ᱮᱢ ᱠᱟᱫᱼᱟ, 8% ᱦᱚᱲ ᱫᱚ ᱱᱟᱦᱟᱜ ᱱᱚᱰᱮᱱ ᱠᱚ ᱢᱩᱲ ᱦᱚᱲ ᱠᱟᱱᱟ ᱠᱚ᱾ ᱮᱱᱠᱷᱟᱱ 92% ᱦᱚᱲ ᱡᱩᱫᱤ ᱠᱚ ᱱᱚᱰᱮ ᱠᱚ ᱦᱮᱡ ᱟᱠᱟᱱᱟ, ᱦᱚᱲ ᱠᱟᱱᱟ ᱠᱚ, ᱮᱱᱠᱷᱟᱱ ᱩᱱᱠᱩ 8% ᱦᱚᱲ ᱠᱚ ᱚᱠᱚᱭ ᱠᱟᱱᱟ? ᱩᱱᱠᱩ ᱯᱷᱟᱭᱤᱱᱰ ᱟᱣᱩᱴ ᱠᱚᱣᱟ᱾ ᱮᱱᱠᱷᱟᱱ ᱱᱚᱰᱮ ᱢᱮᱱᱮᱜᱼᱟᱭ ᱟᱹᱵᱤᱱ ᱱᱩᱠᱩ ᱱᱟᱦᱟᱜ ᱡᱟᱦᱟᱸ ᱦᱚᱲ, ᱦᱚᱲ ᱢᱟᱱᱮ ᱫᱚ ᱚᱠᱚᱭ? ᱟᱹᱫᱤᱢ ᱠᱚ᱾ ᱟᱹᱵᱤᱱ ᱯᱨᱤᱭᱮᱢᱵᱩᱞ ᱨᱮ ᱟᱨᱦᱚᱸᱭ ᱚᱞ ᱠᱟᱫᱟ, ᱱᱚᱣᱟ ᱟᱹᱰᱤ ᱪᱮᱦᱨᱟᱭ ᱚᱞ ᱠᱟᱫᱟ᱾ ᱟᱞᱮ ᱵᱷᱟᱨᱚᱛ ᱨᱤᱱ ᱦᱚᱲ, ᱱᱚᱣᱟ ᱵᱷᱟᱨᱚᱛ ᱫᱚ ᱱᱚᱝᱠᱟᱱᱟᱜ ᱥᱚᱢᱟᱡᱽᱵᱟᱫ ᱟᱫᱷᱟᱨ ᱛᱮ ᱠᱤ ᱵᱟᱝ ᱥᱚᱵᱷᱮᱨᱮᱱ ᱯᱟᱣᱟᱨ ᱞᱮ ᱮᱢᱟᱭᱟ, ᱟᱨ ᱫᱷᱚᱨᱢᱚ ᱨᱮᱭᱟᱜ ᱪᱮᱫ ᱢᱟᱱᱮ ᱯᱚᱠᱠᱷᱚᱛᱟ ᱵᱟᱞᱮ ᱫᱚᱦᱚᱭᱟ, ᱟᱨ ᱟᱞᱮ ᱜᱚᱱᱚᱛᱟᱱᱛᱨᱤᱠ ᱟᱨ ᱡᱚᱱᱚᱨᱟᱡᱽᱡᱚ ᱞᱮ ᱵᱮᱱᱟᱣᱟ, ᱚᱞ ᱟᱠᱟᱫᱟ᱾ ᱟᱨ ᱱᱚᱰᱮ ᱛᱟᱦᱮᱱ ᱠᱚ ᱡᱟᱦᱟᱸ ᱜᱮ ᱱᱟᱜᱚᱨᱤᱠ, ᱩᱱᱠᱩ ᱞᱟᱹᱜᱤᱫ ᱛᱮ ᱥᱮᱵᱟ, ᱩᱱᱠᱩ ᱞᱟᱹᱜᱤᱫ ᱛᱮ ᱞᱟᱛᱟᱨ ᱨᱮ ᱮᱢ ᱟᱠᱟᱱ ᱞᱮᱠᱟᱛᱮ ᱞᱮ ᱫᱚᱦᱚ ᱠᱚᱣᱟ, ᱚᱱᱟ ᱠᱟᱛᱷᱟᱭ ᱚᱞ ᱠᱮᱜᱼᱟ᱾ ᱠᱷᱟᱱ ᱱᱚᱰᱮ ᱵᱟᱨᱭᱟ ᱯᱚᱭᱮᱱᱴ ᱧᱟᱢᱚᱜ ᱠᱟᱱᱟ᱾ ᱢᱤᱫᱴᱟᱝ ᱯᱚᱭᱮᱱᱴ ᱦᱩᱭᱩᱜ ᱠᱟᱱᱟ, ᱟᱞᱮ ᱫᱚ ᱵᱷᱟᱨᱚᱛ ᱨᱤᱱ ᱦᱚᱲ᱾ ᱟᱨᱦᱚᱸ ᱱᱟᱜ ᱴᱷᱟᱹᱣᱠᱟᱹ ᱡᱩᱫᱤ ᱤᱝᱞᱤᱥ ᱛᱮ ᱚᱞᱚᱜ ᱠᱟᱱᱟ, ᱮᱱᱠᱷᱟᱱ "We the people of India" ᱮ ᱚᱞ ᱟᱠᱟᱫ᱾ ᱡᱚᱛᱚ ᱦᱚᱲ ᱜᱮ ᱱᱟᱜ ᱠᱚᱱᱥᱴᱤᱴᱤᱭᱩᱥᱚᱱ ᱵᱚᱦᱤ ᱯᱟᱲᱦᱟᱣ ᱢᱟ, ᱚᱱᱟ ᱨᱮ ᱚᱞ ᱠᱟᱜ "We the people of India", ᱮᱱᱠᱷᱟᱱ ᱫᱟ ᱫᱚ ᱯᱟᱨᱴᱤᱠᱩᱞᱟᱨ ᱦᱚᱲ ᱪᱮᱛᱟᱱ ᱨᱮ ᱞᱟᱜᱟᱜᱼᱟ᱾ ᱫᱟ ᱡᱩᱫᱤ ᱯᱟᱨᱴᱤᱠᱩᱞᱟᱨ ᱦᱚᱲ ᱪᱮᱛᱟᱱ ᱨᱮ ᱞᱟᱜᱟᱜᱼᱟ, ᱮᱱᱠᱷᱟᱱ ᱴᱷᱟᱹᱣᱠᱟᱹ ᱴᱷᱤᱠᱟᱹᱜ ᱠᱟᱱᱟ ᱱᱚᱰᱮ ᱫᱚ ᱠᱤᱪᱷᱤ ᱦᱚᱲ ᱢᱟᱲᱟᱝ ᱨᱮ ᱢᱮᱱᱟᱜ ᱠᱚᱣᱟ᱾ ᱟᱨᱮ ᱚᱞ ᱠᱮᱜᱼᱟ ᱴᱩ, ᱪᱮᱫ ᱮ ᱢᱮᱱ ᱠᱮᱜᱼᱟ? ᱥᱤᱠᱳᱨ ᱫᱟ ᱚᱞ ᱥᱤᱴᱤᱡᱮᱱ ᱮ ᱚᱞ ᱠᱮᱜᱼᱟ᱾ ᱮᱱᱠᱷᱟᱱ ᱱᱚᱰᱮ ᱵᱟᱨ ᱞᱮᱠᱟᱱ ᱦᱚᱲ ᱢᱮᱱᱟᱜ ᱠᱚᱣᱟ᱾ ᱮᱱᱠᱷᱟᱱ ᱱᱚᱣᱟ ᱯᱨᱤᱭᱮᱢᱵᱩᱞ ᱟᱫᱷᱟᱨ ᱛᱮ ᱢᱟᱨᱠᱚᱱᱰᱤᱭᱚ ᱠᱟᱴᱡᱩ ᱫᱚ ᱮᱠᱡᱟᱠᱴᱞᱤ ᱡᱟᱡᱽᱢᱮᱱᱴ ᱫᱚ ᱴᱷᱤᱠ ᱜᱮ ᱮᱢ ᱠᱮᱜᱼᱟᱭ᱾ ᱪᱤᱠᱟᱹᱛᱮ ᱱᱚᱰᱮ ᱠᱤᱪᱷᱤ ᱦᱚᱲ ᱠᱚ ᱛᱟᱦᱮᱸ ᱠᱟᱱᱟ ᱟᱨ ᱠᱤᱪᱷᱤ ᱦᱚᱲ ᱠᱚ ᱦᱮᱡ ᱢᱮᱥᱟ ᱟᱠᱟᱱᱟ᱾ ᱮᱱᱠᱷᱟᱱ ᱡᱟᱦᱟᱸᱭ ᱦᱚᱲ ᱠᱚ ᱦᱮᱡ ᱢᱮᱥᱟᱭᱮᱱᱟ, ᱩᱱᱠᱩ ᱦᱚᱲ ᱜᱮᱠᱚ ᱥᱤᱴᱤᱡᱮᱱ ᱠᱟᱱᱟ᱾ ᱪᱤᱠᱟᱹᱛᱮ ᱵᱮᱵᱚᱥᱛᱷᱟ ᱚᱱᱟ ᱜᱮ ᱪᱟᱹᱞᱩ ᱟᱠᱟᱱᱟ᱾ ᱪᱤᱠᱟᱹᱛᱮ ᱟᱹᱵᱤᱱ ᱮᱴᱟᱜ ᱫᱤᱥᱚᱢ ᱨᱮ ᱵᱟᱹᱵᱤᱱ ᱢᱩᱲ ᱦᱚᱲ ᱫᱟᱲᱮᱭᱟᱜᱼᱟ, ᱥᱤᱴᱤᱡᱮᱱ ᱞᱮᱠᱟ ᱛᱮᱜᱮ ᱛᱟᱦᱮᱱ ᱦᱩᱭ ᱟᱵᱤᱱᱟ᱾ ᱮᱱᱠᱷᱟᱱ ᱵᱟᱦᱨᱮ ᱦᱚᱲ ᱡᱩᱫᱤ ᱱᱚᱰᱮ ᱥᱤᱴᱤᱡᱮᱱ ᱠᱟᱛᱮ ᱢᱮᱱᱟᱭᱟ, ᱮᱱᱠᱷᱟᱱ ᱩᱱᱤ ᱪᱮᱫᱟᱜ ᱮ ᱢᱩᱲ ᱦᱚᱲᱚᱜᱼᱟ ᱱᱚᱰᱮ? ᱚᱱᱟ ᱠᱷᱟᱹᱛᱤᱨ ᱮᱴᱟᱜ ᱠᱟᱱᱴᱨᱤ ᱠᱚᱨᱮ ᱫᱚ ᱵᱟᱨᱭᱟ ᱠᱟᱨᱰ ᱨᱮᱭᱟᱜ ᱵᱮᱵᱚᱥᱛᱷᱟ ᱢᱮᱱᱟᱜᱼᱟ᱾ ᱢᱤᱫᱴᱟᱝ ᱦᱩᱭᱩᱜ ᱠᱟᱱᱟ ᱱᱮᱴᱤᱵᱷᱤᱴᱤ ᱟᱨ ᱢᱤᱫᱴᱟᱝ ᱦᱩᱭᱩᱜ ᱠᱟᱱᱟ ᱥᱤᱴᱤᱡᱮᱱᱥᱤᱯ᱾ ᱮᱱᱠᱷᱟᱱ ᱱᱩᱱᱟᱹᱜ ᱡᱤᱱᱤᱥ ᱨᱮᱭᱟᱜ ᱠᱟᱛᱷᱟ ᱛᱟᱦᱮᱱᱟ, ᱮᱱᱠᱷᱟᱱ ᱟᱵᱚ ᱪᱮᱫᱟᱜ ᱵᱟᱵᱚ ᱪᱟᱨᱪᱟᱭᱟ? ᱮᱱᱠᱷᱟᱱ ᱱᱚᱣᱟ ᱪᱟᱨᱪᱟ ᱪᱟᱨᱪᱟ ᱛᱮ ᱡᱮᱛᱮ ᱵᱮᱲᱮ ᱟᱹᱞᱤᱧ ᱞᱤᱧ ᱧᱟᱢ ᱠᱮᱜᱼᱟ, ᱮᱱᱠᱷᱟᱱ ᱟᱹᱞᱤᱧ ᱢᱟᱞᱤᱧ ᱪᱤᱱᱛᱟᱹ ᱠᱮᱜᱼᱟ, ᱥᱟᱞᱟ ᱥᱟᱹᱨᱤ ᱜᱮ ᱜᱟᱛᱮ, ᱤᱧ ᱢᱟ ᱱᱚᱰᱮ ᱠᱚᱢᱟ ᱥᱟᱞᱟ ᱟᱹᱜᱤᱞ ᱦᱟᱯᱲᱟᱢ ᱠᱷᱚᱱᱟᱜ ᱱᱚᱰᱮ ᱢᱤᱱᱟᱹᱧᱟ᱾ ᱮᱱᱠᱷᱟᱱ ᱟᱹᱜᱤᱞ ᱦᱟᱯᱲᱟᱢ ᱠᱷᱚᱱᱟᱜ ᱱᱚᱰᱮ ᱡᱚᱠᱷᱚᱱ ᱢᱤᱱᱟᱹᱧᱟ, ᱮᱱᱠᱷᱟᱱ ᱤᱧ ᱥᱟᱞᱟ ᱱᱚᱣᱟ ᱫᱤᱥᱚᱢ ᱨᱤᱱ ᱥᱤᱴᱤᱡᱮᱱ ᱚᱠᱟ ᱞᱮᱠᱟᱧ ᱦᱩᱭ ᱠᱚᱜᱼᱟ? ᱮᱱᱠᱷᱟᱱ ᱠᱟᱴᱡᱩᱣᱟᱜ ᱡᱟᱡᱽᱢᱮᱱᱴ ᱮ ᱢᱮᱱ ᱠᱮᱜᱼᱟ, ᱥᱟᱞᱟ 8% ᱦᱚᱲ ᱫᱚᱠᱚ ᱥᱟᱞᱟ ᱠᱚ ᱢᱟᱹᱞᱤᱠ ᱠᱟᱱᱟ᱾ ᱮᱱᱠᱷᱟᱱ 8% ᱦᱚᱲ ᱡᱩᱫᱤ ᱱᱚᱣᱟ ᱫᱤᱥᱚᱢ ᱨᱮᱱ ᱢᱟᱹᱞᱤᱠ ᱠᱟᱱᱟ ᱠᱚ, ᱮᱱᱠᱷᱟᱱ ᱢᱟᱹᱞᱤᱠ ᱚᱠᱚᱭ ᱦᱩᱭ ᱫᱟᱲᱮᱭᱟᱜᱼᱟ? ᱱᱚᱰᱮᱱ ᱠᱚ ᱦᱚᱲ᱾ ᱱᱟᱜᱚᱨᱤᱠ ᱠᱚ ᱚᱠᱚᱭ ᱠᱟᱱᱟ? ᱦᱮᱡ ᱢᱮᱥᱟ ᱦᱚᱲ᱾ ᱮᱱᱠᱷᱟᱱ ᱤᱧ ᱢᱟ ᱦᱮᱡ ᱢᱮᱥᱟ ᱦᱚᱲ ᱢᱟᱧ ᱵᱟᱝ ᱠᱟᱱᱟ᱾ ᱮᱱᱠᱷᱟᱱ ᱥᱟᱞᱟ ᱫᱩᱠ ᱨᱮᱱᱟᱜ ᱠᱟᱛᱷᱟ, ᱤᱧ ᱥᱟᱞᱟ ᱠᱚ ᱥᱟᱵ ᱟᱠᱟᱣᱟᱫᱤᱧᱟ ᱱᱚᱰᱮᱱ ᱵᱟᱦᱨᱮ ᱠᱷᱚᱱᱟᱜ ᱦᱮᱡ ᱦᱚᱲᱟᱜ᱾ ᱪᱮᱠᱟᱛᱮ ᱟᱹᱵᱤᱱ ᱱᱟᱦᱟᱜ ᱟᱨᱦᱚᱸ ᱧᱮᱞ ᱵᱤᱱ, ᱫᱟᱭᱤᱛᱛᱚ ᱱᱟᱦᱟᱜ ᱱᱟᱥᱮᱱᱟᱜ ᱵᱚ ᱡᱚᱛᱚ ᱦᱚᱲ ᱵᱚᱱ ᱜᱚᱜᱟ᱾ ᱟᱯᱮ ᱧᱮᱞ ᱯᱮ, 2015 ᱨᱮ ᱢᱤᱫᱴᱟᱝ ᱜᱮᱡᱮᱴ ᱦᱮᱡ ᱮᱱᱟ, ᱨᱟᱡᱽᱯᱚᱛᱨᱚ ᱦᱮᱡ ᱮᱱᱟ᱾ ᱚᱱᱟ ᱨᱟᱡᱽᱯᱚᱛᱨᱚ ᱨᱮ ᱢᱮᱱ ᱠᱮᱜᱼᱟ, ᱵᱤᱫᱽᱭᱚᱢᱟᱱ ᱠᱟᱨᱰ ᱫᱷᱟᱨᱚᱠ ᱡᱟᱦᱟᱸ ᱜᱮ ᱢᱮᱱᱟᱜ ᱠᱚᱣᱟ ᱵᱷᱟᱨᱚᱛ ᱨᱮ, ᱩᱱᱠᱩ ᱫᱚ ᱵᱷᱟᱨᱚᱛᱤᱭᱚ ᱵᱤᱫᱮᱥᱤ ᱱᱟᱜᱚᱨᱤᱠ ᱠᱟᱱᱟ ᱠᱚ᱾ ᱮᱱᱠᱷᱟᱱ ᱥᱟᱞᱟ ᱟᱹᱰᱤ ᱟᱸᱴ ᱠᱟᱛᱷᱟ᱾ ᱡᱩᱫᱤ ᱟᱵᱚᱨᱤᱱ ᱦᱚᱲ ᱡᱩᱫᱤ ᱚᱱᱟ ᱠᱟᱨᱰ ᱵᱚᱱ ᱥᱟᱵᱮᱜᱼᱟ, ᱮᱱᱠᱷᱟᱱ ᱢᱟ ᱵᱤᱫᱮᱥᱤ ᱱᱟᱜᱚᱨᱤᱠ ᱠᱟᱱᱟ ᱵᱚᱱ᱾ ᱱᱚᱣᱟ ᱢᱤᱫᱴᱟᱝ ᱟᱹᱰᱤ ᱢᱟᱨᱟᱝ ᱠᱚᱥᱪᱮᱱ ᱠᱟᱱᱟ᱾ ᱟᱫᱚ ᱚᱱᱟ ᱞᱮᱠᱟ ᱟᱫᱷᱟᱨ ᱛᱮ ᱟᱹᱰᱤ ᱫᱚᱞᱤᱧ ᱪᱤᱱᱛᱟᱹ ᱠᱮᱜᱼᱟ, ᱥᱟᱞᱟ ᱥᱟᱹᱨᱤᱜᱮ ᱮᱠ ᱫᱚ ᱥᱤᱴᱤᱡᱮᱱ, ᱥᱟᱞᱟ ᱥᱤᱴᱤᱡᱮᱱ ᱤᱧ ᱵᱟᱝ ᱠᱟᱱᱟ, ᱪᱤᱠᱟᱹᱛᱮ ᱮᱴᱟᱜ ᱫᱤᱥᱚᱢ ᱠᱷᱚᱱ ᱵᱟᱹᱧ ᱦᱮᱡ ᱟᱠᱟᱱᱟ? ᱮᱴᱟᱜ ᱫᱤᱥᱚᱢ ᱠᱷᱚᱱ ᱤᱧ ᱵᱟᱹᱧ ᱦᱮᱡ ᱟᱠᱟᱱᱟ, ᱤᱧ ᱨᱮᱱ ᱵᱟᱯ ᱫᱟᱫᱟ ᱵᱟᱠᱚ ᱦᱮᱡ ᱟᱠᱟᱱᱟ, ᱟᱠᱚᱨᱮᱱ ᱫᱟᱫᱟ ᱵᱟᱠᱚ ᱦᱮᱡ ᱟᱠᱟᱱᱟ, ᱟᱠᱚᱨᱮᱱ ᱦᱟᱲᱟᱢ ᱵᱟᱠᱚ ᱦᱮᱡ ᱟᱠᱟᱱᱟ᱾ ᱠᱷᱟᱱ ᱪᱤᱞᱤ ᱦᱚᱸ ᱱᱚᱣᱟ ᱫᱤᱥᱚᱢ ᱠᱷᱚᱱ ᱡᱩᱫᱤ ᱵᱟᱦᱨᱮ ᱠᱷᱚᱱᱟᱜ ᱵᱟᱞᱮ ᱦᱮᱡ ᱟᱠᱟᱱᱟ ᱟᱞᱮ, ᱮᱱᱠᱷᱟᱱ ᱪᱮᱫ ᱞᱮᱠᱟᱛᱮ ᱤᱧ ᱱᱚᱣᱟ ᱫᱤᱥᱚᱢ ᱨᱤᱧ ᱥᱤᱴᱤᱡᱮᱱ ᱫᱟᱲᱮᱭᱟᱜᱼᱟ? ᱮᱱᱠᱷᱟᱱ ᱱᱚᱰᱮ ᱟᱨᱦᱚᱸ ᱥᱤᱴᱤᱡᱮᱱᱥᱤᱯ ᱨᱮᱜᱮ ᱟᱨᱦᱚᱸ ᱚᱞ ᱟᱠᱟᱱᱟ, ᱱᱚᱣᱟ ᱫᱤᱥᱚᱢ ᱨᱮᱭᱟᱜ ᱫᱚ ᱥᱤᱴᱤᱡᱮᱱᱥᱤᱯ ᱮᱢ ᱟᱲᱟᱜ ᱫᱟᱲᱮᱭᱟᱜᱼᱟ ᱤᱪᱪᱷᱟ ᱛᱮ᱾ ᱟᱢᱟᱜ ᱤᱪᱪᱷᱟ ᱛᱮ ᱡᱩᱫᱤ ᱥᱤᱴᱤᱡᱮᱱᱥᱤᱯ ᱮᱢ ᱟᱲᱟᱜᱟ, ᱥᱟᱞᱟ ᱤᱧ ᱢᱟᱠᱚ ᱥᱤᱴᱤᱡᱮᱱ ᱟᱠᱟᱫᱤᱧᱟ, ᱱᱚᱰᱮ ᱥᱤᱴᱤᱡᱮᱱ ᱤᱧ ᱵᱟᱝ ᱠᱟᱱᱟ, ᱮᱱᱠᱷᱟᱱ ᱟᱲᱟᱜ ᱜᱤᱰᱤ ᱠᱟᱜᱼᱟ᱾ ᱥᱟᱞᱟᱧ ᱟᱲᱟᱜ ᱜᱤᱰᱤ ᱠᱟᱜᱼᱟ᱾ ᱮᱱᱠᱷᱟᱱ ᱟᱲᱟᱜ ᱜᱤᱰᱤ ᱛᱮᱢᱟ ᱵᱟᱭ ᱜᱟᱱᱚᱜᱼᱟ ᱛᱚ᱾ ᱮᱱᱠᱷᱟᱱ ᱯᱩᱱᱤ 1951 ᱨᱮ ᱟᱹᱵᱤᱱ ᱧᱮᱞᱟᱜ ᱵᱤᱱ, ᱵᱷᱟᱨᱚᱛ ᱨᱮᱭᱟᱜ ᱫᱚ ᱢᱤᱫᱴᱟᱝ ᱟᱨ ᱢᱤᱫᱴᱟᱝ ᱥᱚᱨᱠᱟᱨ ᱨᱮᱭᱟᱜ ᱵᱮᱵᱚᱥᱛᱷᱟ ᱢᱮᱱᱟᱜᱼᱟ᱾ ᱮᱱᱠᱷᱟᱱ ᱟᱫᱚ ᱱᱚᱰᱮᱱᱟᱜ ᱠᱟᱛᱷᱟ ᱞᱤᱧ ᱟᱲᱟᱜ ᱠᱮᱫ ᱠᱷᱟᱱ ᱪᱮᱫ ᱪᱤᱠᱟᱹᱱᱟ? ᱪᱮ ᱦᱟᱸᱰᱮ ᱯᱟᱹᱨᱤ ᱞᱤᱧ ᱥᱟᱵ ᱮᱱᱟ᱾ ᱮᱱᱠᱷᱟᱱ ᱥᱤᱴᱤᱡᱮᱱᱥᱤᱯ ᱫᱚᱞᱤᱧ ᱟᱲᱟᱜ ᱜᱤᱰᱤ ᱠᱟᱫᱟ᱾ ᱮᱱᱠᱷᱟᱱ ᱱᱮᱴᱤᱵᱷ ᱠᱟᱨᱰ ᱞᱤᱧ ᱥᱟᱵ ᱠᱮᱜᱼᱟ᱾ ᱱᱤᱱᱟᱹᱜ ᱜᱮ ᱱᱟᱜ ᱯᱷᱚᱨᱚᱠ ᱫᱚ, ᱟᱨ ᱪᱮᱫ ᱦᱚᱸ ᱵᱟᱹᱱᱩᱜ ᱟᱹᱱᱤᱡ᱾ ᱥᱤᱴᱤᱡᱮᱱ ᱟᱲᱟᱜ ᱜᱤᱰᱤ ᱠᱟᱜ ᱢᱮ, ᱱᱮᱴᱤᱵᱷ ᱠᱟᱨᱰ ᱥᱟᱵ ᱢᱮ᱾ ᱱᱮᱴᱤᱵᱷ ᱠᱟᱨᱰ ᱥᱟᱵ ᱞᱮᱱᱠᱷᱟᱱ ᱫᱚ ᱟᱢ ᱪᱮᱛᱟᱱ ᱨᱮ IPC, CrPC ᱵᱟᱹᱱᱩᱜ ᱟᱹᱱᱤᱡ᱾ ᱟᱢ ᱪᱮᱛᱟᱱ ᱨᱮ ᱡᱟᱦᱟᱸ ᱛᱤᱱᱟᱹᱜ ᱜᱮ ᱨᱩᱞ ᱵᱮᱱᱟᱜ ᱠᱟᱱ, ᱟᱢᱮᱢ ᱵᱟᱝ ᱠᱟᱱᱟ᱾ ᱟᱨᱦᱚᱸ ᱡᱚᱛᱚ ᱦᱚᱲ ᱜᱮᱵᱚᱱ ᱵᱟᱲᱟᱭᱟ, ᱟᱵᱚ ᱪᱮᱛᱟᱱ ᱨᱮᱫᱚ IPC, CrPC ᱵᱟᱭ ᱞᱟᱹᱜᱩ, ᱚᱱᱟ ᱫᱚᱵᱚᱱ ᱢᱮᱱᱮᱫ ᱜᱮᱭᱟ᱾ ᱡᱩᱫᱤ IPC, CrPC ᱡᱩᱫᱤ ᱵᱟᱭ ᱞᱟᱜᱟᱜᱼᱟ, ᱮᱱᱠᱷᱟᱱ ᱫᱚ ᱟᱵᱚ ᱡᱟᱦᱟᱸ ᱛᱤᱱᱟᱹᱜ ᱜᱮ ᱛᱟᱵᱚᱱ ᱢᱮᱱᱟᱜ ᱠᱚᱣᱟ, ᱟᱵᱚᱨᱮᱱ ᱦᱚᱲ ᱦᱚᱸᱛᱚ ᱠᱚ ᱡᱤᱦᱚᱞᱚᱜ ᱠᱟᱱ ᱜᱮᱭᱟ᱾ ᱮᱱᱠᱷᱟᱱ ᱚᱸᱰᱮ ᱠᱷᱚᱱᱟᱜ ᱯᱨᱚᱢᱟᱬ ᱦᱩᱭᱩᱜ ᱠᱟᱱᱟ, ᱥᱟᱞᱟ ᱵᱤᱫᱷᱤᱢᱟᱱ ᱵᱤᱫᱷᱤ ᱦᱚᱲ ᱪᱮᱛᱟᱱ ᱨᱮᱫᱚ IPC ᱵᱟᱭ ᱞᱟᱹᱜᱩᱜᱼᱟ᱾ ᱮᱱᱠᱷᱟᱱ ᱵᱤᱫᱷᱤᱢᱟᱱ ᱵᱤᱫᱷᱤ ᱠᱷᱚᱱ ᱠᱚ ᱥᱟᱦᱟ ᱟᱠᱟᱫ ᱵᱚᱱᱟ᱾ ᱮᱱᱠᱷᱟᱱ ᱵᱤᱫᱷᱤᱢᱟᱱ ᱵᱤᱫᱷᱤ ᱫᱚ ᱚᱠᱚᱭᱟᱜ ᱠᱟᱱᱟ? ᱟᱹᱫᱤᱢ ᱠᱚᱣᱟᱜ ᱠᱟᱱᱟ᱾ ᱮᱱᱠᱷᱟᱱ ᱟᱹᱫᱤᱢ ᱠᱚᱣᱟᱜ ᱠᱟᱛᱷᱟ ᱠᱟᱱᱟ, ᱟᱹᱫᱤᱢ ᱜᱤᱧ ᱞᱟᱹᱭᱩᱜ ᱠᱟᱱᱟ ᱟᱨ ᱟᱹᱫᱤᱢ ᱢᱮᱱᱛᱮᱜᱤᱧ ᱵᱟᱲᱟᱭᱟ᱾ ᱡᱚᱛᱚᱣᱟᱜ ᱡᱩᱫᱤ ᱱᱩᱱᱟᱹᱜ ᱰᱷᱮᱨ ᱤᱧᱟᱹᱜ ᱴᱷᱮᱱ ᱢᱮᱱᱟᱜᱼᱟ ᱡᱮ ᱟᱹᱫᱤᱢ ᱠᱟᱹᱱᱟᱹᱧ ᱢᱮᱱᱛᱮᱧ ᱵᱟᱲᱟᱭᱟ, ᱟᱹᱫᱤᱢ ᱠᱟᱱ ᱜᱤᱭᱟᱹᱧ, ᱮᱱᱠᱷᱟᱱ ᱫᱚ ᱤᱧ ᱴᱷᱮᱱ ᱪᱮᱫᱟᱜ IPC ᱞᱟᱜᱟᱜᱼᱟ? ᱮ ᱥᱟᱞᱟ, ᱟᱨ ᱠᱟᱹᱴᱤᱡ ᱠᱷᱚᱸᱫᱽᱨᱚᱱ ᱫᱚᱨᱠᱟᱨ ᱠᱟᱱᱟ᱾ ᱠᱟᱨᱚᱱ ᱥᱚᱝᱵᱤᱫᱷᱟᱱ ᱵᱚᱦᱤ ᱟᱨᱦᱚᱸ ᱠᱷᱚᱸᱫᱽᱨᱚᱱ ᱫᱚᱨᱠᱟᱨ ᱠᱟᱱᱟ᱾ ᱠᱟᱨᱚᱱ ᱥᱚᱝᱵᱤᱫᱷᱟᱱ ᱵᱚᱦᱤ ᱨᱮ ᱟᱨᱦᱚᱸ ᱟᱨᱴᱤᱠᱟᱞ 360 66 ᱨᱮᱱᱟᱜ ᱠᱞᱚᱡᱽ 25 ᱨᱮ ᱚᱞ ᱠᱟᱫᱟᱭ᱾ ᱚᱸᱰᱮ ᱱᱚᱣᱟᱭ ᱚᱞ ᱠᱮᱜᱼᱟ ᱡᱮ ᱟᱵᱚ ᱡᱟᱦᱟᱸᱭ ᱦᱚᱲ ᱢᱮᱱᱟᱜ ᱠᱚᱣᱟ, ᱥᱤᱰᱩᱞ ᱴᱨᱟᱭᱤᱵ, ᱩᱱᱠᱩ 342 ᱨᱮ ᱡᱟᱦᱟᱸᱭ ᱚᱞ ᱟᱠᱟᱫ ᱠᱚᱣᱟ, ᱩᱱᱠᱩ ᱫᱚ 366 ᱨᱮᱫᱚ ᱪᱮᱫ ᱮ ᱚᱞ ᱟᱠᱟᱫ ᱠᱚᱣᱟ? ᱡᱮ ᱵᱟᱝᱟ, ᱩᱱᱠᱩ ᱡᱟᱦᱟᱸᱭ ᱦᱚᱲ ᱠᱟᱱᱟ ᱠᱚ, 342 ᱨᱮ ᱡᱟᱦᱟᱸᱭ ᱠᱚ ᱚᱞ ᱟᱠᱟᱱᱟ, ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱩᱱᱠᱩ ᱫᱚᱠᱚ ᱪᱤᱞᱤ ᱠᱟᱱᱟ? ᱟᱹᱫᱤᱵᱟᱹᱥᱤ ᱞᱮᱠᱟᱱ ᱠᱚ ᱠᱟᱱᱟ ᱠᱚ᱾ ᱮᱱᱠᱷᱟᱱ ᱟᱹᱵᱤᱱ ᱵᱤᱱ ᱟᱹᱫᱤᱵᱟᱹᱥᱤ ᱞᱮᱠᱟᱱᱤᱡ ᱠᱟᱱᱛᱮ, ᱫᱮᱵᱟᱥᱤᱥ ᱵᱟᱹᱵᱩ? ᱮᱠᱟᱞ᱾ ᱪᱮ ᱵᱤᱱ ᱟᱹᱫᱤᱵᱟᱹᱥᱤ ᱠᱟᱱᱟ? ᱟᱹᱫᱤᱵᱟᱹᱥᱤ ᱠᱟᱱᱟ ᱵᱤᱱ᱾ ᱮᱱᱠᱷᱟᱱ ᱟᱹᱫᱤᱵᱟᱹᱥᱤ ᱠᱟᱱᱟ ᱵᱤᱱ ᱡᱩᱫᱤ, ᱮᱱᱠᱷᱟᱱ ᱦᱟᱸᱰᱮ ᱢᱮᱱᱮᱜᱼᱟ 342 ᱨᱮ ᱡᱟᱦᱟᱸ ᱠᱚ ᱥᱤᱰᱩᱞ ᱴᱨᱟᱭᱤᱵ ᱟᱠᱟᱫ ᱠᱚᱣᱟ, ᱥᱟᱞᱟ 366 ᱨᱮ 25 ᱨᱮ ᱚᱞ ᱠᱟᱫᱟᱭ, ᱚᱸᱰᱮ ᱢᱮᱱᱟᱜᱼᱟ ᱩᱱᱠᱩ ᱫᱚᱠᱚ ᱟᱹᱫᱤᱵᱟᱹᱥᱤ ᱞᱮᱠᱟᱱ ᱠᱚ ᱠᱟᱱᱟ ᱠᱚ᱾ ᱮᱱᱠᱷᱟᱱ ᱟᱹᱫᱤᱵᱟᱹᱥᱤ ᱞᱮᱠᱟᱱ ᱠᱚ ᱡᱩᱫᱤ ᱩᱱᱠᱩ 342 ᱨᱮ ᱡᱟᱦᱟᱸ, ᱥᱟᱞᱟ ᱩᱱᱠᱩ ᱢᱟ ᱥᱤᱴᱤᱡᱮᱱ ᱞᱟᱹᱜᱤᱫ ᱚᱞ ᱟᱠᱟᱫᱼᱟ᱾ ᱥᱤᱴᱤᱡᱮᱱ ᱞᱟᱹᱜᱤᱫ ᱡᱩᱫᱤ ᱚᱱᱟ ᱠᱟᱛᱷᱟᱭ ᱚᱸᱰᱮ ᱚᱞ ᱠᱟᱫᱟᱭ, ᱥᱟᱞᱟ ᱤᱧ ᱢᱟ ᱥᱤᱴᱤᱡᱮᱱ ᱢᱟᱧ ᱵᱟᱝ ᱠᱟᱱᱟ᱾ ᱮᱱᱠᱷᱟᱱ ᱥᱤᱴᱤᱡᱮᱱ ᱡᱩᱫᱤᱧ ᱵᱟᱝ ᱠᱟᱱᱟ, ᱮᱱᱠᱷᱟᱱ ᱪᱮᱫᱟᱜ ᱟᱢᱟᱜ ᱠᱟᱛᱷᱟᱧ ᱮᱠᱥᱮᱯᱴᱟ ᱵᱷᱟᱹᱭ? ᱚᱱᱟ ᱠᱷᱟᱹᱛᱤᱨ ᱛᱮ, ᱛᱟᱨᱯᱚᱨᱮ ᱟᱨ ᱢᱤᱫᱴᱟᱝ ᱠᱟᱛᱷᱟ, ᱥᱤᱴᱤᱡᱮᱱ ᱦᱚᱸ ᱮᱲᱮ ᱠᱟᱛᱷᱟ ᱵᱟᱝ ᱠᱟᱱᱟ᱾ ᱪᱤᱠᱟᱹᱛᱮ ᱛᱮᱦᱮᱧᱟᱜ ᱫᱤᱱ ᱨᱮᱵᱚᱱ ᱪᱟᱞᱟᱜᱼᱟ, ᱱᱮᱯᱟᱞ ᱨᱮ ᱥᱟᱱᱛᱟᱲ ᱢᱮᱱᱟᱜ ᱠᱚᱣᱟ ᱪᱮ ᱵᱟᱝ? ᱵᱟᱝᱞᱟᱫᱮᱥ ᱨᱮ ᱥᱟᱱᱛᱟᱲ ᱢᱮᱱᱟᱜ ᱠᱚᱜᱮᱭᱟ, ᱵᱷᱩᱴᱟᱱ ᱨᱮ ᱥᱟᱱᱛᱟᱲ ᱢᱮᱱᱟᱜ ᱠᱚᱣᱟ᱾ ᱠᱷᱟᱱ ᱵᱟᱦᱨᱮ ᱠᱷᱚᱱ ᱡᱟᱦᱟᱸᱭ ᱥᱟᱱᱛᱟᱲ ᱱᱚᱰᱮ ᱦᱮᱡ ᱟᱠᱟᱱᱟᱭ, ᱯᱟᱪᱷᱮ ᱩᱱᱤ ᱫᱚᱭ ᱱᱟᱜᱚᱨᱤᱠ ᱠᱟᱱ ᱜᱮᱭᱟ? ᱠᱷᱟᱱ ᱱᱚᱣᱟ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱯᱟᱪᱷᱮ ᱵᱟᱝᱞᱟᱫᱮᱥ ᱠᱷᱚᱱ ᱠᱚ ᱦᱮᱡ ᱟᱠᱟᱱ ᱠᱷᱟᱱ, ᱯᱟᱪᱷᱮ ᱱᱮᱯᱟᱞ ᱠᱷᱚᱱ ᱠᱚ ᱦᱮᱡ ᱟᱠᱟᱱ ᱠᱷᱟᱱ, ᱯᱟᱪᱷᱮ ᱵᱷᱩᱴᱟᱱ ᱠᱷᱚᱱ ᱠᱚ ᱦᱮᱡ ᱟᱠᱟᱱ ᱠᱷᱟᱱ, ᱮᱱᱠᱷᱟᱱ ᱡᱟᱦᱟᱸᱭ ᱠᱚ ST ᱨᱮ ᱢᱮᱱᱟᱜ ᱠᱚᱣᱟ, ᱩᱱᱠᱩ ᱦᱚᱸᱠᱚ ᱴᱷᱤᱠ ᱜᱮᱭᱟ᱾ ᱮᱱᱠᱷᱟᱱ ᱫᱤᱞᱞᱤ ᱦᱟᱭ ᱠᱳᱨᱴ ᱮ ᱢᱮᱱᱟ, ST ᱫᱚ ᱥᱟᱞᱟ ᱟᱹᱫᱤᱵᱟᱹᱥᱤ ᱠᱚ ᱵᱟᱝ ᱠᱟᱱᱟ᱾ ᱡᱩᱫᱤ ST ᱟᱹᱫᱤᱵᱟᱹᱥᱤ ᱠᱚ ᱵᱟᱝ ᱠᱟᱱᱟ, ᱮᱱᱠᱷᱟᱱ ᱥᱟᱞᱟ ᱤᱧ ᱫᱚ ST ᱢᱟᱧ ᱵᱟᱝ ᱠᱟᱱᱟ, ᱪᱤᱠᱟᱹ ᱥᱤᱴᱤᱡᱮᱱ ᱡᱩᱫᱤᱧ ᱵᱟᱝ ᱠᱟᱱᱟ, ᱮᱱᱠᱷᱟᱱ ᱤᱧ, ᱢᱟᱱᱮ, ᱚᱠᱟ ᱞᱮᱠᱟᱛᱮ ᱤᱧ ST ᱟᱹᱧ? ᱮᱱᱠᱷᱟᱱ ᱱᱚᱰᱮ ᱠᱷᱚᱱ ᱟᱫᱚ ᱢᱤᱫᱴᱟᱝ ᱯᱟᱸᱭᱛᱟᱨᱟ ᱞᱤᱧ ᱧᱟᱢ ᱠᱮᱜᱼᱟ᱾ ᱱᱚᱰᱮ ᱢᱤᱫᱴᱟᱝ ᱥᱟᱞᱟ ᱥᱩᱛᱨᱚ ᱵᱚᱱ ᱯᱨᱚᱭᱳᱜᱟ᱾ ᱪᱤᱠᱟᱹᱛᱮ ᱡᱟᱦᱟᱸᱭ ᱦᱚᱲ ᱠᱚ ᱥᱤᱴᱤᱡᱮᱱ ᱠᱟᱱᱟ ᱟᱨ ᱡᱟᱦᱟᱸᱭ ᱦᱚᱲ ᱱᱚᱣᱟ ᱫᱤᱥᱚᱢ ᱨᱮ ᱱᱟᱜᱚᱨᱤᱠᱛᱟ ᱠᱚ ᱤᱫᱤ ᱟᱠᱟᱫᱼᱟ, ᱩᱱᱠᱩ ᱫᱚ 342 ᱞᱮᱠᱟᱛᱮ ᱫᱚᱦᱚ ᱟᱠᱟᱫ ᱠᱚᱣᱟᱭ᱾ ᱮᱱᱠᱷᱟᱱ ᱟᱹᱫᱤᱵᱟᱹᱥᱤ ᱫᱚ ᱚᱠᱟᱨᱮ ᱫᱚᱦᱚ ᱠᱮᱫ ᱠᱚᱣᱟᱭ? ᱟᱹᱫᱤᱵᱟᱹᱥᱤ ᱫᱚ ᱥᱚᱝᱵᱤᱫᱷᱟᱱ ᱨᱮᱱᱟᱜ ᱮᱦᱚᱵ ᱨᱮ ᱫᱚᱦᱚ ᱟᱠᱟᱫ ᱠᱚᱣᱟᱭ, "We the people of India"᱾ ᱪᱮᱠᱟᱛᱮ ᱡᱚᱛᱚ ᱦᱚᱲ ᱜᱮ ᱤᱛᱤᱦᱟᱥ ᱵᱚᱱ ᱵᱟᱰᱟᱭᱟ, ᱱᱚᱣᱟ ᱫᱤᱥᱚᱢ ᱨᱮᱫᱚ ᱟᱹᱫᱤᱢ ᱠᱚᱠᱚ ᱛᱟᱦᱮᱸ ᱠᱟᱱᱟ᱾ ᱠᱟᱨᱚᱱ ᱚᱱᱟ ᱟᱹᱫᱤᱢᱟᱜ ᱚᱠᱠᱷᱚᱨ ᱟᱨ ᱠᱟᱴᱡᱩᱣᱟᱜ 8% ᱨᱮᱭᱟᱜ ᱡᱟᱦᱟᱸ ᱱᱚᱣᱟ ᱫᱤᱥᱚᱢ ᱨᱮᱱ ᱦᱚᱲ ᱢᱟᱹᱞᱤᱠ ᱠᱟᱱᱟ ᱠᱚ ᱢᱮᱱᱮᱫ ᱠᱷᱟᱱ, ᱥᱟᱞᱟ ᱚᱱᱟ ᱫᱚ ᱥᱮᱸᱫᱽᱨᱟ ᱠᱟᱛᱮ ᱵᱤᱥᱲᱤ ᱞᱮᱠᱷᱟᱱ ᱚᱰᱚᱠᱚᱜ ᱠᱟᱱᱟ ᱚᱠᱟᱨᱮ? ᱡᱮ ᱚᱱᱟ ᱠᱟᱛᱷᱟ ᱫᱚ ᱵᱤᱥᱲᱤ ᱞᱮᱠᱷᱟᱱ ᱫᱚ ᱥᱚᱝᱵᱤᱫᱷᱟᱱ ᱨᱮᱱᱟᱜ ᱪᱚᱴ ᱨᱮ ᱚᱰᱚᱠᱚᱜ ᱠᱟᱱᱟ, ᱡᱟᱦᱟᱸ ᱪᱮ ᱟᱨᱴᱤᱠᱟᱞ ᱠᱷᱚᱱᱟᱜ ᱪᱮᱛᱟᱱ ᱨᱮ᱾ ᱛᱚ ᱱᱚᱜᱼᱚ ᱱᱚᱝᱠᱟᱱᱟᱜ ᱠᱟᱛᱷᱟ, ᱛᱟᱨ ᱢᱟᱱᱮ ᱜᱟᱹᱦᱤᱨ ᱛᱮᱵᱚᱱ ᱵᱤᱪᱟᱹᱨᱟ᱾ ᱟᱹᱞᱤᱧ ᱥᱩᱢᱩᱝ ᱫᱚ ᱵᱟᱹᱞᱤᱧ ᱵᱤᱪᱟᱹᱨᱟ, ᱟᱨᱦᱚᱸ ᱱᱚᱣᱟ ᱟᱹᱞᱤᱧᱟᱜ ᱠᱟᱛᱷᱟ ᱪᱮᱛᱟᱱ ᱨᱮ ᱟᱨᱦᱚᱸ ᱛᱚᱨᱡᱚᱢᱟᱭ ᱫᱚᱨᱠᱟᱨ ᱠᱟᱱᱟ᱾ ᱡᱟᱦᱟᱸᱭ ᱠᱷᱚᱱᱟᱜ ᱱᱚᱣᱟ ᱵᱷᱤᱰᱤᱭᱳ ᱵᱚᱱ ᱧᱮᱞᱟ, ᱤᱧᱟᱹᱜ ᱠᱟᱛᱷᱟ ᱛᱮᱫᱚ ᱟᱞᱚᱯᱮ ᱥᱟᱹᱨᱤ ᱩᱛᱟᱹᱨᱚᱜᱼᱟ᱾ ᱟᱯᱮ ᱧᱮᱞ ᱯᱮ, ᱵᱩᱦᱤ ᱧᱮᱞ ᱯᱮ, ᱚᱠᱟ ᱨᱮᱞᱤᱧ ᱦᱩᱲᱟᱹᱜ ᱟᱠᱟᱱ ᱠᱷᱟᱱ ᱞᱟᱹᱭ ᱫᱟᱲᱮᱭᱟᱞᱤᱧᱟ ᱯᱮ᱾ ᱯᱟᱪᱷᱮ ᱦᱩᱭ ᱫᱟᱲᱮᱭᱟᱜᱼᱟ ᱟᱹᱞᱤᱧ ᱵᱟᱹᱲᱛᱤ ᱞᱤᱧ ᱨᱚᱲ ᱵᱟᱹᱲᱛᱤᱭᱮᱫᱼᱟ, ᱚᱱᱟ ᱦᱚᱸ ᱵᱟᱭ ᱨᱚᱲᱚᱜᱚᱜ ᱠᱟᱱᱟ᱾ ᱯᱟᱪᱷᱮ ᱞᱤᱧ ᱮᱲᱮᱭᱮᱫ ᱯᱮᱭᱟ, ᱚᱱᱟ ᱦᱚᱸ ᱵᱟᱭ ᱨᱚᱲᱚᱜᱚᱜ ᱠᱟᱱᱟ᱾ ᱵᱷᱚᱵᱮᱱᱫᱨᱚ ᱜᱚᱝᱠᱮ, ᱠᱤᱪᱷᱩ ᱫᱤᱱ ᱞᱟᱦᱟ ᱨᱮ ᱡᱟᱦᱟᱸ ᱵᱷᱤᱰᱤᱭᱳ ᱛᱟᱯᱮ ᱦᱟᱸᱜ ᱢᱤᱫᱴᱟᱝ ᱵᱷᱟᱭᱨᱟᱞ ᱞᱮᱱᱟ, ᱱᱚᱣᱟ ᱞᱟᱦᱟᱛᱮ ᱱᱚᱣᱟ ᱤᱫᱤ ᱠᱟᱛᱮ ᱵᱚᱱ ᱠᱟᱛᱷᱟ ᱞᱮᱱ ᱛᱟᱦᱮᱸᱫ᱾ ᱮᱱᱠᱷᱟᱱ ᱪᱮᱫ ᱞᱟᱹᱠᱛᱤ ᱯᱟᱲᱟᱣ ᱮᱱᱟ ᱱᱚᱰᱮ ᱟᱯᱮ ᱱᱩᱭ ᱛᱚᱦᱥᱤᱞᱫᱟᱨ ᱯᱮ ᱞᱟᱹᱭᱟᱭ ᱠᱟᱱᱟ ᱡᱮ ᱟᱞᱮ ᱫᱚ ᱥᱤᱴᱤᱡᱮᱱ ᱵᱟᱝ ᱠᱟᱱᱟᱞᱮ, ᱟᱞᱮ ᱫᱚᱞᱮ ᱟᱹᱫᱤᱵᱟᱹᱥᱤ ᱠᱟᱱᱟᱞᱮ, ᱱᱚᱰᱮᱱ ᱠᱚ ᱢᱩᱞ ᱢᱟᱹᱞᱤᱠ ᱠᱟᱱᱟᱞᱮ, ᱥᱤᱴᱤᱡᱮᱱ ᱯᱮ ᱟᱲᱟᱜ ᱜᱤᱰᱤ ᱠᱟᱫᱟ ᱯᱮ? ᱦᱳᱭ, ᱚᱱᱟ ᱨᱮᱱᱟᱜ ᱠᱟᱨᱚᱱ ᱫᱚ ᱱᱟᱦᱟᱜ ᱱᱚᱣᱟ ᱠᱟᱱᱟ ᱡᱮ ᱟᱵᱚ ᱡᱩᱫᱤ ᱱᱚᱣᱟ ᱫᱤᱥᱚᱢ ᱨᱮᱵᱚᱱ ᱥᱤᱴᱤᱡᱮᱱ ᱠᱟᱱᱟ, ᱮᱱᱠᱷᱟᱱ ᱵᱟᱦᱨᱮ ᱦᱚᱲ ᱠᱟᱱᱟ ᱵᱚᱱ᱾ ᱵᱟᱦᱨᱮ ᱦᱚᱲ ᱠᱟᱱᱟ ᱛᱟᱵᱚᱱ᱾ ᱥᱤᱴᱤᱡᱮᱱ ᱢᱟᱱᱮ ᱢᱟ ᱵᱟᱦᱨᱮ ᱠᱷᱚᱱᱮᱢ ᱦᱮᱡ ᱠᱚᱜᱼᱟ, ᱱᱚᱰᱮ ᱨᱮᱡᱤᱥᱴᱟᱨᱰᱚᱜᱼᱟ ᱟᱨ ᱱᱚᱣᱟ ᱫᱤᱥᱚᱢ ᱨᱮᱢ ᱥᱤᱴᱤᱡᱮᱱ ᱠᱟᱛᱮᱢ ᱛᱟᱦᱮᱱᱟ᱾ ᱡᱩᱫᱤ ᱢᱩᱲ ᱦᱚᱲ ᱠᱟᱱᱟᱢ, ᱮᱱᱠᱷᱟᱱ ᱫᱚ ᱱᱚᱣᱟ ᱫᱤᱥᱚᱢ ᱨᱤᱱᱤᱡ ᱢᱟᱹᱞᱤᱠ ᱠᱟᱱᱟ᱾ ᱮᱱᱠᱷᱟᱱ ᱫᱚ ᱛᱮᱦᱮᱧᱟᱜ ᱫᱤᱱ ᱨᱮ ᱡᱟᱦᱟᱸ ᱛᱤᱱᱟᱹᱜ ᱜᱮ ᱚᱛ ᱦᱟᱥᱟ ᱠᱷᱚᱱ ᱠᱚ ᱞᱟᱜᱟᱭᱮᱫ ᱵᱚᱱᱟ, ᱚᱠᱚᱭ ᱠᱚ ᱞᱟᱜᱟᱭᱮᱫ ᱠᱚᱣᱟ? ᱫᱮᱵᱟᱥᱤᱥ ᱵᱟᱹᱵᱩ, ᱚᱠᱚᱭ ᱠᱚ ᱞᱟᱜᱟᱭᱮᱫ ᱠᱚᱣᱟ ᱢᱟᱥᱮ? ᱱᱚᱰᱮᱱᱤᱡ ᱡᱟᱦᱟᱸᱭ ᱥᱚᱨᱠᱟᱨ ᱢᱮᱱᱟᱜ ᱠᱟᱫᱮᱭᱟ᱾ ᱡᱚᱵᱚᱨᱫᱚᱠᱷᱚᱞ᱾ ᱵᱟᱝᱟ, ᱥᱚᱨᱠᱟᱨ ᱢᱟ ᱢᱮᱱᱟᱭᱟ, ᱩᱱᱤ ᱜᱮᱛᱚᱭ ᱞᱟᱜᱟ ᱠᱟᱱᱟ ᱱᱟᱦᱟᱜ᱾ ᱮᱱᱠᱷᱟᱱ ᱩᱱᱤ ᱡᱚᱠᱷᱚᱱᱮ ᱞᱟᱜᱟ ᱠᱟᱱᱟ, ᱮᱱᱠᱷᱟᱱ ᱱᱚᱣᱟ ᱢᱟ ᱟᱡᱟᱜ ᱢᱮᱱᱛᱮ ᱫᱟᱹᱵᱤᱭᱮᱜᱼᱟᱭ ᱦᱟᱥᱟ ᱪᱮ? ᱮᱱᱠᱷᱟᱱ ᱥᱚᱢᱛᱟ ᱡᱚᱡᱽᱢᱮᱱᱴ ᱪᱮᱫ ᱮ ᱢᱮᱱᱮᱜᱼᱟ? ᱥᱟᱞᱟ ᱠᱮᱱᱫᱨᱚᱣᱟᱜ ᱪᱮ ᱨᱟᱡᱽᱡᱚᱣᱟᱜ ᱱᱚᱰᱮ ᱦᱟᱥᱟ ᱜᱮ ᱵᱟᱹᱱᱩᱜ ᱟᱹᱱᱤᱡ᱾ ᱮᱱᱠᱷᱟᱱ ᱡᱩᱫᱤ ᱠᱮᱱᱫᱨᱚ ᱟᱨ ᱨᱟᱡᱽᱡᱚᱣᱟᱜ ᱱᱚᱰᱮ ᱦᱟᱥᱟ ᱜᱮ ᱛᱟᱠᱚ ᱵᱟᱹᱱᱩᱜ ᱟᱹᱱᱤᱡ, ᱮᱱᱠᱷᱟᱱ ᱫᱚ ᱥᱟᱞᱟ ᱡᱟᱦᱟᱸᱭ ᱴᱷᱮᱱ ᱦᱟᱥᱟ ᱛᱟᱭ ᱡᱟᱦᱟᱸᱭᱟᱜ ᱵᱟᱝ ᱠᱟᱱᱟ, ᱩᱱᱤ ᱞᱟᱜᱟ ᱠᱟᱱᱟᱭ᱾ ᱮᱱᱠᱷᱟᱱ ᱱᱚᱣᱟ ᱪᱮᱫᱟᱜ ᱮ ᱞᱟᱜᱟ ᱠᱟᱱᱟ, ᱚᱱᱟ ᱢᱤᱫᱴᱟᱝ ᱪᱟᱨᱪᱟᱭ ᱵᱤᱥᱚᱭ ᱠᱟᱱᱟ᱾ ᱮᱱᱠᱷᱟᱱ ᱱᱚᱣᱟ ᱵᱤᱥᱚᱭ ᱡᱮᱛᱮ ᱵᱮᱲᱟ ᱟᱵᱚ ᱵᱚ ᱪᱟᱨᱪᱟ ᱪᱟᱨᱪᱟ ᱛᱮᱵᱚ ᱚᱰᱚᱠ ᱠᱮᱜᱼᱟ, ᱥᱟᱞᱟ ᱥᱚᱝᱵᱤᱫᱷᱟᱱ ᱨᱮᱱᱟᱜ 275 ᱨᱮ ᱚᱞ ᱠᱟᱜ, ᱥᱟᱞᱟ ᱠᱷᱮᱛᱨᱚ ᱦᱩᱭᱩᱜ ᱠᱟᱱᱟ ᱱᱚᱣᱟ ᱟᱹᱫᱤᱵᱟᱹᱥᱤᱭᱟᱜ᱾ ᱥᱟᱞᱟ ᱡᱩᱫᱤ 342 ᱞᱮᱠᱟᱛᱮ ᱵᱚᱱ ᱪᱟᱞᱟᱜ ᱠᱟᱱᱟ, ᱮᱱᱠᱷᱟᱱ ᱟᱵᱚ ᱫᱚ ᱪᱤᱞᱤ ᱠᱟᱱᱟ ᱵᱚᱱ? ST ᱠᱟᱱᱟ ᱵᱚᱱ᱾ ᱡᱩᱫᱤ ᱵᱚᱱ ST ᱠᱟᱱᱟ ᱵᱚᱱ ᱟᱵᱚ, ᱥᱚᱝᱵᱤᱫᱷᱟᱱ ᱨᱮᱱᱟᱜ ᱟᱨᱴᱤᱠᱟᱞ ᱦᱤᱥᱟᱹᱵ ᱛᱮ, ᱢᱟᱱᱮ 342 ᱦᱤᱥᱟᱹᱵ ᱛᱮ ST ᱠᱟᱱᱟ ᱵᱚᱱ, ᱥᱟᱞᱟ ᱱᱚᱣᱟ ᱠᱷᱮᱛᱨᱚ ᱢᱟ ᱟᱹᱫᱤᱵᱟᱹᱥᱤᱭᱟᱜ ᱠᱟᱱᱟ᱾ ᱡᱩᱫᱤ ᱠᱷᱮᱛᱨᱚ ᱱᱚᱣᱟ ᱟᱹᱫᱤᱵᱟᱹᱥᱤᱭᱟᱜ ᱠᱟᱱᱟ, ᱮᱱᱠᱷᱟᱱ ST ᱫᱚᱠᱚ ᱡᱚᱵᱚᱨ ᱫᱚᱠᱷᱚᱞᱠᱟᱨᱤ ᱠᱟᱱᱟ ᱪᱮ ᱵᱟᱝ ᱠᱟᱱᱟ ᱠᱚ? ᱵᱤᱪᱟᱹᱨ ᱫᱚᱨᱠᱟᱨ ᱠᱟᱱᱟ ᱪᱮ ᱵᱟᱝ? ᱮᱱᱠᱷᱟᱱ ᱱᱚᱰᱮ ᱡᱩᱫᱤ ᱢᱮᱱᱮᱜᱼᱟ ST ᱠᱚ ᱡᱚᱵᱚᱨ ᱫᱚᱠᱷᱚᱞᱠᱟᱨᱤ ᱠᱟᱱᱟ ᱟᱨ ST ᱫᱚᱠᱚ ᱱᱟᱜᱚᱨᱤᱠ ᱠᱟᱱᱟ, ᱮᱱᱠᱷᱟᱱ ᱪᱮᱫᱟᱜ ᱱᱟᱜᱚᱨᱤᱠᱛᱟ ᱵᱟᱹᱵᱤᱱ ᱟᱲᱟᱜᱟ? ᱮᱱᱠᱷᱟᱱ ᱚᱱᱟ ᱠᱷᱟᱹᱛᱤᱨ ᱛᱮ ᱟᱞᱮ ᱱᱚᱣᱟ ᱡᱟᱦᱟᱸ ᱠᱩᱥᱢᱤ ᱵᱞᱚᱠ ᱨᱮ ᱟᱹᱰᱤ ᱦᱚᱲ ᱱᱚᱣᱟ ᱠᱟᱛᱷᱟ ᱡᱮᱛᱮ ᱵᱮᱲᱮ ᱠᱚ ᱵᱩᱡᱷᱟᱹᱣ ᱧᱟᱢ ᱠᱮᱜᱼᱟ, ᱟᱠᱚ ᱟᱠᱚ ᱛᱮᱜᱮ ᱟᱠᱚ ᱠᱚ ᱟᱲᱟᱜ ᱜᱤᱰᱤ ᱠᱟᱜᱼᱟ᱾ ᱟᱲᱟᱜ ᱜᱤᱰᱤ ᱠᱟᱛᱮ ᱪᱮᱫ ᱠᱚ ᱞᱟᱵᱷ ᱠᱮᱜᱼᱟ? ᱟᱨ ᱱᱚᱰᱮ ᱛᱟᱦᱮᱸ ᱞᱮᱱᱠᱷᱟᱱ ᱪᱮᱫ ᱠᱚ ᱜᱟᱪᱟᱜ ᱠᱟᱱᱟ? ᱱᱩᱭ ᱥᱚᱨᱠᱟᱨ ᱥᱟᱞᱟᱜ ᱡᱩᱫᱤ ᱵᱤᱱ ᱛᱟᱦᱮᱱ ᱠᱟᱱᱟ, ᱮᱱᱠᱷᱟᱱ ᱦᱟᱥᱟᱭ ᱨᱮᱨᱮᱡ ᱠᱟᱱᱟ ᱪᱮ ᱵᱟᱝᱟ? ᱱᱟᱜᱚᱨᱤᱠ ᱥᱚᱨᱠᱟᱨ ᱥᱟᱞᱟᱜ ᱡᱩᱫᱤ ᱵᱤᱱ ᱛᱟᱦᱮᱱ ᱠᱟᱱᱟ, ᱮᱱᱠᱷᱟᱱ ᱦᱟᱥᱟᱭ ᱨᱮᱨᱮᱡ ᱠᱟᱱᱟ᱾ ᱪᱮᱫ ᱠᱷᱟᱹᱛᱤᱨ? ᱟᱹᱵᱤᱱᱟᱜ ᱡᱚᱛᱚ ᱜᱮ ᱦᱟᱥᱟ ᱯᱟᱴᱟ ᱨᱮ ᱛᱟᱵᱚᱱ ᱱᱚᱡᱚᱨ ᱢᱟ, ᱢᱟᱹᱞᱤᱠ ᱫᱚᱭ ᱦᱩᱭᱩᱜ ᱠᱟᱱᱟ ᱥᱚᱨᱠᱟᱨ᱾ ᱟᱨ ᱟᱵᱚ ᱡᱟᱦᱟᱸᱭ ᱠᱚ ᱯᱟᱴᱟᱫᱷᱟᱨᱤ ᱢᱮᱱᱟᱜ ᱵᱚᱱᱟ, ᱩᱱᱠᱩ ᱫᱚᱵᱚᱱ ᱪᱤᱞᱤ ᱠᱟᱱᱟ? ᱯᱨᱚᱡᱟ᱾ ᱮᱱᱠᱷᱟᱱ ᱯᱨᱚᱡᱟ ᱛᱤᱥ ᱠᱚ ᱢᱟᱹᱞᱤᱠᱚᱜᱼᱟ ᱠᱤ? ᱠᱟᱛᱷᱟ ᱵᱩᱡᱷᱟᱹᱜ ᱠᱟᱱᱟ ᱪᱮ ᱵᱟᱝ? ᱯᱨᱚᱡᱟ ᱛᱤᱥ ᱦᱚᱸ ᱵᱟᱠᱚ ᱢᱟᱹᱞᱤᱠᱚᱜᱼᱟ᱾ ᱮᱱᱠᱷᱟᱱ ᱢᱟᱹᱞᱤᱠᱚᱜ ᱞᱟᱹᱜᱤᱫ ᱠᱷᱟᱱ ᱫᱚ ᱦᱟᱥᱟ ᱟᱹᱵᱤᱱᱟᱜ ᱦᱩᱭᱩᱜ ᱫᱚᱨᱠᱟᱨᱟ ᱪᱮ? ᱡᱩᱫᱤ ᱟᱹᱵᱤᱱᱟᱜ ᱦᱟᱥᱟᱭᱮᱱᱟ, ᱟᱡᱟᱜ ᱠᱷᱟᱹᱛᱤᱭᱟᱱ ᱨᱮ ᱡᱩᱫᱤ ᱵᱟᱹᱵᱤᱱ ᱪᱟᱲᱦᱟᱣ ᱞᱮᱱᱟ, ᱟᱹᱵᱤᱱᱟᱜ ᱦᱟᱥᱟᱭᱮᱱᱟ, ᱪᱮᱠᱟᱛᱮ ᱱᱚᱰᱮ ᱱᱟᱦᱟᱜ ᱥᱚᱢᱛᱟ ᱡᱟᱡᱽᱢᱮᱱᱴ ᱨᱮ ᱮᱢ ᱟᱠᱟᱫ, 1 ᱤᱧᱪ ᱦᱚᱸ ᱥᱟᱞᱟ ᱡᱟᱭᱜᱟ ᱛᱟᱭ ᱵᱟᱹᱱᱩᱜ ᱟᱹᱱᱤᱡ᱾ ᱮᱱᱠᱷᱟᱱ 1 ᱤᱧᱪ ᱦᱚᱸ ᱡᱩᱫᱤ ᱱᱚᱰᱮ ᱡᱟᱭᱜᱟ ᱵᱟᱹᱱᱩᱜ ᱟᱹᱱᱤᱡ, ᱥᱟᱞᱟ ᱩᱱᱤ ᱤᱧ ᱴᱷᱮᱱ ᱠᱷᱚᱱᱟᱜ ᱟᱡᱟᱜ ᱧᱩᱛᱩᱢ ᱨᱟᱠᱟᱵ ᱠᱟᱛᱮ ᱥᱟᱞᱟ ᱠᱷᱟᱹᱛᱤᱭᱟᱱ ᱫᱷᱟᱨᱤ ᱵᱮᱱᱟᱣ ᱠᱟᱫᱤᱧ ᱛᱮ, ᱟᱨ ᱥᱟᱞᱟ ᱤᱧ ᱴᱷᱮᱱ ᱠᱷᱚᱱᱟᱜ ᱠᱷᱟᱡᱽᱱᱟᱭ ᱤᱫᱤᱭᱮᱜᱼᱟ᱾ ᱮᱱᱠᱷᱟᱱ ᱪᱮᱫ ᱠᱷᱟᱹᱛᱤᱨ ᱩᱱᱤ ᱥᱟᱞᱟᱜ ᱤᱧ ᱥᱟᱶ ᱜᱟᱛᱮᱜᱼᱟ ᱵᱷᱟᱹᱭ? ᱡᱟᱦᱟᱸᱭ ᱥᱟᱞᱟᱜ ᱤᱧ ᱜᱟᱛᱮᱜᱼᱟ, ᱩᱱᱤᱜᱮ ᱡᱩᱫᱤ ᱱᱚᱣᱟ ᱦᱟᱥᱟᱭ ᱨᱮᱡᱤᱧᱟ, ᱮᱱᱠᱷᱟᱱ ᱛᱟᱦᱮᱱᱟᱹᱧ ᱚᱠᱟᱨᱮ? ᱮᱱᱠᱷᱟᱱ ᱟᱫᱚ ᱚᱱᱟ ᱛᱮᱞᱮ ᱪᱤᱱᱛᱟᱹ ᱵᱟᱲᱟ ᱠᱮᱫᱟ, ᱡᱮᱦᱮᱛᱩ ᱥᱟᱞᱟ ᱱᱚᱰᱮ ᱨᱮᱱᱟᱜ ᱚᱯᱥᱚᱱ ᱢᱮᱱᱟᱜᱼᱟ, ᱱᱚᱣᱟ ᱫᱤᱥᱚᱢ ᱨᱮ ᱟᱢ ᱱᱟᱜᱚᱨᱤᱠᱛᱟᱢ ᱟᱲᱟᱜ ᱜᱤᱰᱤ ᱨᱮᱱᱟᱜ ᱚᱯᱥᱚᱱ ᱢᱮᱱᱟᱜᱼᱟ, ᱮᱱᱠᱷᱟᱱ ᱞᱮ ᱟᱲᱟᱜ ᱜᱤᱰᱤ ᱠᱟᱱᱟ᱾ ᱮᱱᱠᱷᱟᱱ ᱱᱚᱰᱮ ᱡᱩᱫᱤ ᱟᱲᱟᱜ ᱜᱤᱰᱤ ᱠᱟᱱᱟ ᱞᱮ, ᱟᱹᱰᱤ ᱦᱚᱲ ᱠᱚ ᱠᱚᱱᱯᱷᱤᱭᱩᱡᱚᱜᱼᱟ ᱱᱚᱣᱟ ᱠᱟᱛᱷᱟ᱾ ᱥᱟᱞᱟ ᱟᱯᱮ ᱯᱮ ᱟᱲᱟᱜ ᱜᱤᱰᱤ ᱠᱮᱜᱼᱟ, ᱟᱫᱚ ᱪᱟᱞᱟᱜ ᱟᱯᱮ ᱚᱠᱟᱛᱮ? ᱚᱠᱚᱭ ᱠᱚ ᱢᱮᱱᱟ ᱵᱟᱝᱞᱟᱫᱮᱥ ᱪᱟᱞᱟᱜ ᱯᱮ, ᱚᱠᱚᱭ ᱠᱚ ᱢᱮᱱᱟ ᱥᱟᱞᱟ ᱯᱟᱠᱤᱥᱛᱟᱱ ᱠᱚ ᱞᱟᱜᱟ ᱠᱚᱣᱟ᱾ ᱟᱹᱰᱤᱜᱟᱱ ᱠᱚᱢᱮᱱᱴ ᱨᱮᱞᱤᱧ ᱧᱮᱞ ᱟᱠᱟᱫᱼᱟ᱾ ᱱᱤᱛᱚᱜ ᱫᱚ ᱱᱩᱠᱩ ᱫᱚ ᱵᱟᱝᱞᱟᱫᱮᱥ ᱠᱚ ᱞᱟᱜᱟ ᱠᱚᱣᱟ᱾ ᱚᱱᱠᱟ ᱜᱮ ᱪᱮ? ᱦᱮᱸ᱾ ᱠᱤᱱᱛᱩ ᱥᱚᱝᱵᱤᱫᱷᱟᱱ ᱵᱷᱟᱹᱜᱤ ᱞᱮᱠᱟ ᱪᱟᱨᱪᱟᱭ ᱯᱮ᱾ ᱥᱚᱝᱵᱤᱫᱷᱟᱱ ᱨᱮ ᱚᱞ ᱴᱷᱤᱠ ᱟᱠᱟᱱᱟ ᱚᱠᱟ ᱨᱮᱯᱮ ᱛᱟᱦᱮᱱᱟ᱾ ᱚᱱᱟᱛᱮ ᱟᱸᱫᱷᱟ ᱫᱷᱩᱸᱫ ᱵᱟᱵᱚᱱ ᱠᱟᱛᱷᱟᱜᱼᱟ, ᱡᱟᱦᱟᱱᱟᱜ ᱜᱮᱵᱚᱱ ᱠᱟᱛᱷᱟᱜᱼᱟ, ᱛᱚᱛᱛᱷᱚ ᱟᱫᱷᱟᱨᱤᱛ ᱵᱚᱱ ᱠᱟᱛᱷᱟᱜᱼᱟ᱾ ᱥᱚᱝᱵᱤᱫᱷᱟᱱ ᱡᱟᱦᱟᱸᱭ ᱢᱮᱱᱟ, ᱥᱚᱝᱵᱤᱫᱷᱟᱱ ᱟᱫᱷᱟᱨ ᱛᱮᱵᱚᱱ ᱠᱟᱛᱷᱟᱜᱼᱟ᱾ ᱡᱟᱦᱟᱸ ᱦᱤᱞᱳᱜ ᱟᱞᱮ ᱩᱱᱤ ᱠᱩᱥᱵᱤ ᱨᱤᱱᱤᱡ ᱡᱟᱦᱟᱸᱭ ᱛᱚᱦᱥᱤᱞᱫᱟᱨ ᱴᱷᱮᱱ ᱟᱞᱮᱭᱟᱜ ᱟᱹᱫᱤᱵᱟᱹᱥᱤ ᱨᱮᱱᱟᱜ ᱩᱯᱨᱩᱢ ᱞᱮ ᱮᱢ ᱠᱮᱜᱼᱟ, ᱟᱨ ᱡᱟᱦᱟᱸᱭ ᱵᱤᱰᱤᱳ ᱴᱷᱮᱱ ᱟᱞᱮ ᱤᱞᱮᱠᱥᱚᱱ ᱠᱚᱢᱤᱥᱚᱱ ᱴᱷᱮᱱ ᱞᱮ ᱵᱷᱮᱡᱟ ᱠᱮᱜᱼᱟ ᱡᱮ ᱟᱞᱮ ᱫᱚ ᱱᱚᱣᱟ ᱟᱢᱟᱜ ᱡᱟᱦᱟᱸ ᱥᱤᱴᱤᱡᱮᱱᱥᱤᱯ ᱛᱟᱦᱮᱸ ᱠᱟᱱᱟ, ᱛᱮᱦᱮᱧ ᱫᱚᱞᱮ ᱟᱯᱚᱥ ᱨᱩᱣᱟᱹᱲ ᱠᱟᱫᱟ᱾ ᱮᱱᱠᱷᱟᱱ ᱫᱚ ᱱᱚᱰᱮ ᱵᱟᱨᱭᱟ ᱞᱟᱵᱷ ᱮᱱᱟ᱾ ᱪᱮᱫ ᱞᱟᱵᱷ ᱮᱱᱟ? ᱡᱩᱫᱤ ᱟᱢ ᱥᱟᱞᱟᱜ ᱤᱧᱟᱹᱜ ᱠᱚᱱᱴᱨᱟᱠᱴ ᱜᱮ ᱵᱟᱹᱱᱩᱜ ᱟᱹᱱᱤᱡ, ᱮᱱᱠᱷᱟᱱ ᱤᱧᱟᱹᱜ ᱠᱚᱱᱥᱮᱱᱴ, ᱟᱢᱟᱜ ᱠᱚᱱᱥᱮᱱᱴ ᱤᱧ ᱟᱸᱡᱚᱢᱟ ᱪᱮᱫᱟᱜ ᱟᱨ ᱤᱧᱟᱹᱜ ᱮᱢ ᱟᱸᱡᱚᱢ, ᱟᱢ ᱮᱢᱟᱢᱟ ᱪᱮᱫᱟᱜ? ᱞᱚ ᱛᱮ ᱦᱤᱡᱩᱜ ᱠᱟᱱᱟ᱾ ᱠᱚᱱᱴᱨᱟᱠᱴ ᱛᱤᱱ ᱡᱚᱦᱚᱜ ᱛᱟᱦᱮᱸ ᱠᱟᱱᱟ, ᱱᱚᱰᱮ ᱥᱟᱞᱟ ᱥᱤᱴᱤᱡᱮᱱ ᱠᱟᱛᱮᱢ ᱫᱚᱦᱚ ᱞᱤᱫᱤᱧ ᱛᱟᱦᱮᱸᱫ᱾ ᱠᱟᱨᱚᱱ ᱥᱤᱴᱤᱡᱮᱱ ᱠᱟᱛᱮ ᱡᱩᱫᱤ ᱟᱢᱮᱢ ᱫᱚᱦᱚ ᱟᱠᱟᱫᱤᱧᱟ, ᱟᱢᱟᱜ ᱠᱚᱱᱴᱨᱟᱠᱴ ᱨᱮ ᱢᱤᱱᱟᱹᱧᱟ, ᱮᱱᱠᱷᱟᱱ ᱟᱢ ᱡᱟᱦᱟᱸᱢ ᱢᱮᱱᱟ ᱚᱱᱟ ᱜᱮᱢ ᱠᱟᱹᱢᱤᱭᱟ ᱪᱮ? ᱮᱱᱠᱷᱟᱱ ᱚᱱᱟ ᱠᱷᱟᱹᱛᱤᱨ ᱟᱨ ᱢᱤᱫᱴᱟᱝ ᱟᱫᱷᱟᱨ ᱛᱮ ᱱᱟᱦᱟᱜ ᱵᱚᱱ ᱧᱮᱞᱟ, ᱟᱵᱚ ᱫᱚ ᱡᱚᱛᱚ ᱱᱚᱱ ᱡᱩᱰᱤᱥᱤᱭᱟᱨᱤ ᱢᱮᱱᱛᱮ ᱵᱚ ᱞᱟᱹᱭᱩᱜᱼᱟ ᱪᱮ, ᱡᱚᱛᱚ ᱦᱚᱲ ᱜᱮ ᱟᱹᱰᱤ ᱜᱟᱱ ᱪᱟᱨᱪᱮᱛ ᱠᱚᱠᱚ ᱞᱟᱹᱭᱟ ᱡᱮ ᱟᱞᱮ ᱫᱚᱞᱮ ᱱᱚᱱ ᱡᱩᱰᱤᱥᱤᱭᱟᱨᱤ ᱠᱟᱱᱟ᱾ ᱟᱵᱮ ᱱᱚᱱ ᱡᱩᱰᱤᱥᱤᱭᱟᱨᱤ ᱠᱷᱟᱱ ᱠᱳᱨᱴ ᱨᱮᱫᱚ ᱪᱮᱫ ᱮᱢ ᱥᱟᱞᱟᱭᱮᱜᱼᱟ? ᱟᱢ ᱢᱟ ᱡᱟᱦᱟᱱᱟᱜ ᱨᱮᱜᱮ ᱠᱳᱨᱴ ᱠᱚ ᱤᱫᱤᱭᱮᱫ ᱢᱮ ᱫᱚ, ᱡᱮᱞ ᱠᱷᱟᱱᱟ ᱠᱚ ᱤᱫᱤᱭᱮᱫ ᱢᱮᱭᱟ᱾ ᱵᱤᱪᱟᱹᱨ ᱫᱚᱨᱠᱟᱨ ᱠᱟᱱᱟ, ᱥᱟᱹᱨᱤᱜᱮᱢ ᱡᱩᱰᱤᱥᱤᱭᱟᱨᱤ ᱠᱟᱱᱟᱢ ᱪᱮ ᱵᱟᱝ ᱠᱟᱱᱟ᱾ ᱮᱱᱠᱷᱟᱱ ᱱᱚᱰᱮ ᱡᱟᱦᱟᱸᱭ ᱠᱚᱠᱚ ᱥᱤᱴᱤᱡᱮᱱ ᱠᱟᱱᱟ, ᱩᱱᱠᱩ ᱫᱚᱠᱚ ᱡᱩᱰᱤᱥᱤᱭᱟᱨᱤ ᱠᱟᱱᱟ᱾ ᱡᱟᱦᱟᱸᱭ ᱠᱚ ᱟᱹᱫᱤᱵᱟᱹᱥᱤ ᱠᱟᱱᱟ, ᱥᱤᱴᱤᱡᱮᱱ ᱱᱚᱣᱟ ᱫᱤᱥᱚᱢ ᱨᱮᱱ ᱠᱚ ᱵᱟᱝ ᱠᱟᱱᱟ, ᱩᱱᱠᱩ ᱫᱚᱠᱚ ᱦᱩᱭᱩᱜ ᱠᱟᱱᱟ ᱱᱚᱱ ᱡᱩᱰᱤᱥᱤᱭᱟᱨᱤ᱾ ᱱᱚᱣᱟ ᱠᱟᱹᱴᱤᱡ ᱵᱤᱥᱛᱟᱨ ᱛᱮ ᱡᱚᱛᱚ ᱦᱚᱲ ᱜᱮ ᱪᱟᱨᱪᱟᱭ ᱫᱚᱨᱠᱟᱨ ᱠᱟᱱᱟ᱾ ᱡᱚᱛᱚ ᱦᱚᱲ ᱵᱚᱱ ᱵᱩᱡᱷᱟᱹᱣᱟ᱾ ᱤᱧᱟᱹᱜ ᱠᱟᱛᱷᱟ ᱛᱮ ᱟᱞᱚᱯᱮ ᱪᱟᱞᱟᱜᱼᱟ, ᱤᱧᱟᱹᱜ ᱠᱟᱛᱷᱟ ᱛᱮ ᱪᱟᱞᱟᱜ ᱨᱮᱭᱟᱜ ᱫᱚᱨᱠᱟᱨ ᱵᱟᱹᱱᱩᱜ ᱟᱹᱱᱤᱡ᱾ ᱠᱤᱱᱛᱩ ᱵᱤᱪᱟᱹᱨ ᱫᱚᱨᱠᱟᱨ ᱛᱚ ᱢᱮᱱᱟᱜᱼᱟ᱾ ᱡᱮᱴᱟ ᱠᱚᱥᱪᱮᱱ ᱡᱟᱦᱟᱸ ᱞᱤᱧ ᱟᱹᱜᱩ ᱠᱮᱜᱼᱟ ᱱᱚᱣᱟ, ᱡᱮ ᱱᱚᱣᱟ ᱫᱤᱥᱚᱢ ᱨᱮ ᱱᱟᱜᱚᱨᱤᱠᱛᱟ ᱥᱤᱴᱤᱡᱮᱱᱥᱤᱯ ᱟᱲᱟᱜ ᱜᱤᱰᱤ ᱨᱮᱱᱟᱜ ᱵᱮᱵᱚᱥᱛᱷᱟ ᱢᱮᱱᱟᱜ ᱜᱮᱭᱟ, ᱮᱱᱠᱷᱟᱱ ᱪᱮᱫᱟᱜ ᱵᱟᱹᱧ ᱟᱲᱟᱜ ᱜᱤᱰᱤᱭᱟ? ᱪᱤᱠᱟᱹᱛᱮ ᱤᱧ ᱫᱚᱧ ᱟᱹᱫᱤᱵᱟᱹᱥᱤ ᱠᱟᱱᱟ᱾ ᱟᱹᱫᱤᱵᱟᱹᱥᱤ ᱮᱠᱟᱞ, ᱠᱟᱱᱟ᱾ ᱮᱱᱠᱷᱟᱱ, ᱢᱟᱱᱮ ᱱᱚᱣᱟ ᱢᱩᱞ ᱵᱷᱚᱵᱮᱱᱫᱨᱚ ᱜᱚᱢᱠᱮ, ᱮᱱᱠᱷᱟᱱ ᱟᱢᱮᱢ ᱟᱹᱫᱤᱵᱟᱹᱥᱤ ᱠᱟᱱᱟ, ᱱᱚᱰᱮᱱᱤᱡ ᱢᱟᱹᱞᱤᱠ ᱠᱟᱱᱟᱢ, ᱮᱱᱠᱷᱟᱱ ᱱᱚᱰᱮᱱᱤᱡ ᱢᱟᱹᱞᱤᱠᱟᱜ ᱢᱟ ᱟᱹᱰᱤ ᱩᱥᱛᱟᱹᱭ ᱯᱟᱣᱟᱨ ᱠᱟᱱᱟ, ᱮᱱᱠᱷᱟᱱ ᱪᱮᱫ ᱪᱮᱫ ᱚᱱᱠᱟ ᱢᱟᱱᱮ ᱥᱩᱵᱤᱫᱷᱟ ᱠᱚ ᱢᱮᱱᱟᱜ ᱟᱠᱟᱫᱟ? ᱢᱟᱹᱞᱤᱠᱟᱜ ᱥᱩᱵᱤᱫᱷᱟ ᱢᱟ ᱵᱟᱹᱵᱤᱱ ᱦᱤᱥᱟᱹᱵ ᱫᱟᱲᱮᱭᱟᱜᱼᱟ᱾ ᱥᱩᱵᱤᱫᱷᱟ ᱵᱟᱹᱵᱤᱱ ᱦᱤᱥᱟᱹᱵ ᱫᱟᱲᱮᱭᱟᱜᱼᱟ, ᱪᱮᱫ ᱥᱩᱵᱤᱫᱷᱟᱭ ᱤᱫᱤᱭᱟ ᱪᱮᱫ ᱵᱟᱝᱟ, ᱪᱤᱠᱟᱹᱛᱮ ᱱᱚᱰᱮᱱᱤᱡ ᱦᱚᱲ ᱠᱟᱱᱟᱭ᱾ ᱛᱚᱵᱮ ᱟᱹᱰᱤ ᱦᱚᱲ ᱱᱚᱝᱠᱟ ᱜᱮ ᱟᱹᱞᱤᱧ ᱢᱤᱫ ᱫᱷᱟᱣ ᱛᱟᱞᱟ ᱨᱮᱠᱚ ᱦᱮᱡ ᱧᱟᱢ ᱠᱮᱫ ᱞᱤᱧᱟ, ᱛᱤᱱᱟᱹᱜ ᱜᱟᱱ ᱤᱭᱩᱴᱤᱭᱩᱵᱟᱨ ᱠᱚᱠᱚ ᱦᱮᱡ ᱧᱟᱢ ᱠᱮᱫ ᱞᱤᱧᱟ᱾ ᱟᱫᱚ ᱠᱚ ᱢᱮᱛᱟ ᱞᱤᱧᱟ, "ᱟᱯᱮ ᱢᱟ ᱢᱟᱹᱞᱤᱠ ᱯᱮ ᱞᱟᱹᱭᱩᱜ ᱠᱟᱱᱟ, ᱢᱟᱹᱞᱤᱠ ᱯᱮ ᱞᱟᱹᱭᱩᱜ ᱠᱟᱱᱟ, ᱮᱱᱠᱷᱟᱱ ᱛᱤᱱᱟᱹᱜ ᱪᱮᱫ ᱯᱮ ᱪᱤᱠᱟ ᱟᱠᱟᱫ?" ᱟᱫᱚᱧ ᱢᱮᱛᱟᱣ ᱠᱟᱱᱟ, "ᱵᱟᱹᱵᱩ, ᱴᱷᱤᱠ ᱫᱚ ᱴᱷᱤᱠ ᱜᱮ ᱠᱟᱛᱷᱟ ᱯᱮ ᱨᱚᱲᱮᱜᱼᱟ᱾ ᱛᱮᱦᱮᱧ ᱜᱮ ᱡᱩᱫᱤ ᱦᱩᱲᱩ ᱮᱨ ᱠᱟᱛᱮ ᱡᱩᱫᱤ ᱜᱟᱯᱟ ᱤᱨᱮᱢ ᱪᱟᱞᱟᱜᱼᱟ, ᱮᱱᱠᱷᱟᱱ ᱪᱮᱫ ᱜᱮᱞᱮᱢ ᱤᱨᱟ ᱪᱮ ᱢᱩᱲ ᱨᱮ ᱫᱟᱛᱨᱚᱢ ᱵᱟᱭ ᱪᱟᱹᱞᱩᱜᱼᱟ?" ᱡᱚᱛᱚᱣᱟᱜ ᱨᱮᱭᱟᱜ ᱜᱮ ᱵᱮᱵᱚᱥᱛᱷᱟ ᱢᱮᱱᱟᱜᱼᱟ, ᱥᱚᱢᱚᱭ ᱢᱮᱱᱟᱜᱼᱟ, ᱚᱠᱛᱚ ᱢᱮᱱᱟᱜᱼᱟ᱾ ᱦᱚᱞᱟ ᱢᱟᱫᱷᱮᱨ ᱥᱤᱴᱤᱡᱮᱱᱥᱤᱯ ᱮᱢ ᱟᱲᱟᱜ ᱜᱤᱰᱤ ᱠᱟᱜ, ᱛᱮᱦᱮᱧᱮᱢ ᱢᱮᱱᱟ ᱢᱟᱹᱞᱤᱠ ᱠᱟᱱᱟᱢ᱾ ᱦᱮᱸ, ᱢᱟᱹᱞᱤᱠ ᱫᱚ ᱢᱟᱹᱞᱤᱠ ᱜᱮ᱾ ᱪᱮᱫ ᱠᱷᱟᱹᱛᱤᱨ ᱢᱟᱹᱞᱤᱠ ᱤᱧ ᱢᱮᱱᱟ? ᱛᱮᱦᱮᱧ ᱴᱮᱠᱥ ᱵᱟᱹᱧ ᱮᱢᱟ, ᱡᱩᱫᱤ ᱤᱧ ᱡᱟᱦᱟᱸᱭ ᱵᱟᱦᱨᱮ ᱦᱚᱲ ᱦᱮᱡ ᱠᱟᱛᱮ ᱴᱮᱠᱥ ᱮ ᱠᱚᱭᱤᱧ ᱠᱟᱱᱟ, ᱮᱱᱠᱷᱟᱱᱤᱧ ᱢᱮᱛᱟᱭ ᱠᱟᱱᱟ ᱡᱮ, "ᱵᱟᱹᱵᱩ, ᱪᱤᱠᱟᱹᱛᱮ ᱦᱮᱵᱤᱴ ᱟᱠᱟᱱᱟᱭ ᱪᱮ ᱩᱱᱤ ᱢᱟ ᱥᱮᱫᱟᱭ ᱠᱷᱚᱱ ᱠᱚᱭ ᱠᱚᱭ ᱛᱮ, ᱛᱷᱚᱲᱤ ᱩᱱᱤ ᱵᱟᱰᱟᱭ ᱟᱠᱟᱫ ᱪᱮ ᱤᱧ ᱱᱚᱰᱮ ᱚᱞ ᱟᱠᱟᱱᱟ, ᱚᱱᱠᱟ ᱢᱟ ᱵᱟᱝᱟ ᱪᱮ᱾ ᱩᱱᱤ ᱦᱚᱲ ᱞᱟᱹᱭ ᱦᱩᱭᱩᱜᱼᱟ, ᱩᱱᱤ ᱪᱮᱫ ᱟᱭ ᱦᱩᱭᱩᱜᱼᱟ ᱡᱮ ᱥᱤᱴᱤᱡᱮᱱ ᱱᱚᱰᱮᱧ ᱛᱟᱦᱮᱸ ᱠᱟᱱᱟ ᱡᱮᱛᱮ, ᱱᱟᱜᱚᱨᱤᱠ ᱡᱮᱛᱮ ᱵᱮᱲᱮ ᱱᱚᱰᱮᱧ ᱛᱟᱦᱮᱸ ᱠᱟᱱᱟ, ᱮᱱᱠᱷᱟᱱ ᱫᱚ ᱟᱹᱰᱤᱜᱟᱱ ᱴᱮᱠᱥ ᱤᱧ ᱮᱢ ᱞᱟᱜᱼᱟ᱾ ᱴᱮᱠᱥ ᱡᱩᱫᱤ ᱩᱱᱟᱹᱜ ᱰᱷᱮᱨᱤᱧ ᱮᱢ ᱞᱮᱫ ᱛᱟᱦᱮᱸ ᱠᱟᱱᱟ, ᱮᱱᱠᱷᱟᱱ ᱥᱟᱞᱟᱧ ᱵᱟᱰᱟᱭ ᱠᱮᱜᱼᱟ ᱡᱮ ᱵᱟᱝ, ᱤᱧ ᱫᱚ ᱴᱮᱠᱥ ᱯᱷᱨᱤ ᱦᱚᱲ ᱠᱟᱹᱱᱟᱹᱧ, ᱮᱱᱠᱷᱟᱱ ᱪᱮᱫᱟᱜ ᱴᱮᱠᱥ ᱤᱧ ᱮᱢᱟ?" ᱱᱚᱜᱼᱚᱭ ᱱᱟᱝ ᱟᱵᱚᱨᱮᱱ ᱠᱚᱲᱟ ᱠᱚ ᱛᱤᱱᱟᱹᱜ ᱜᱟᱱ ᱪᱚ ᱱᱚᱜᱼᱚᱭ ᱤᱞᱮᱠᱴᱨᱤ ᱠᱚ ᱢᱟᱱᱮ ᱯᱷᱨᱤ ᱜᱮᱠᱚ ᱤᱭᱩᱡᱮᱜᱼᱟ᱾ ᱛᱮᱦᱮᱧ ᱫᱷᱟᱹᱨᱤᱡ ᱟᱹᱵᱤᱱ ᱟᱸᱡᱚᱢ ᱟᱠᱟᱫ ᱠᱷᱟᱱ ᱵᱤᱱ ᱞᱟᱸᱫᱟ ᱥᱟᱱᱟ ᱵᱤᱱᱟ᱾ ᱢᱤᱫᱴᱟᱝ ᱠᱚᱲᱟ ᱦᱟᱜ ᱤᱞᱮᱠᱴᱨᱤ ᱠᱚ ᱠᱟᱹᱴᱤ ᱞᱮᱫ ᱛᱮ ᱜᱟᱹᱰᱤ ᱨᱮᱠᱚ ᱞᱳᱰ ᱞᱮᱜᱼᱟ᱾ ᱡᱮᱛᱮ ᱵᱮᱲᱮ ᱟᱹᱫᱤᱵᱟᱹᱥᱤ ᱠᱟᱱᱟᱭ ᱢᱮᱱᱛᱮ ᱠᱚ ᱟᱭᱰᱮᱱᱴᱤᱴᱤ ᱡᱮᱛᱮ ᱵᱮᱲᱮ ᱮᱢᱟᱫ ᱠᱚᱣᱟᱭ ᱟᱨ ᱩᱯᱨᱩᱢ ᱥᱟᱠᱟᱢ ᱡᱮᱛᱮ ᱵᱮᱲᱮ ᱫᱮᱠᱷᱟᱣᱟᱫ ᱠᱚᱣᱟᱭ, ᱯᱷᱳᱴᱳ ᱠᱟᱛᱮ ᱚᱯᱷᱤᱥ ᱠᱚ ᱵᱷᱮᱡᱟ ᱠᱮᱜᱼᱟ ᱡᱮᱛᱮ ᱵᱮᱲᱮ, ᱩᱱ ᱡᱚᱦᱚᱜ ᱚᱱᱟ ᱠᱟᱴᱨᱚᱯ ᱴᱷᱤᱠᱟ ᱛᱟᱨ ᱡᱚᱭᱮᱱᱴ ᱚᱴᱚ ᱠᱟᱛᱮ ᱠᱟᱱᱮᱠᱥᱚᱱ ᱠᱟᱛᱮ ᱠᱚ ᱪᱟᱞᱟᱣ ᱞᱮᱱᱟ᱾ ᱪᱤᱠᱟᱹᱛᱮ ᱟᱵᱚ ᱜᱮ ᱵᱟᱵᱚ ᱵᱟᱲᱟᱭᱟ ᱢᱟᱹᱞᱤᱠ ᱠᱟᱱᱟ ᱵᱚᱱ ᱢᱮᱱᱛᱮ, ᱟᱠᱚ ᱫᱚᱠᱚ ᱵᱟᱲᱟᱭ ᱜᱮᱭᱟ᱾ ᱚᱱᱟᱛᱮ ᱟᱵᱚ ᱫᱚ ᱩᱞᱞᱩ ᱵᱟᱱᱟ ᱠᱮ ᱨᱟᱠᱷᱚ ᱟᱨ ᱩᱯᱟᱨ ᱢᱮ ᱢᱟᱭᱡᱽ ᱠᱟᱨᱚ᱾ ᱠᱷᱟᱱ ᱟᱵᱚ ᱫᱚ ᱪᱩᱛᱤᱭᱟᱹ ᱠᱚ ᱵᱮᱱᱟᱣ ᱟᱠᱟᱫ ᱵᱚᱱᱟ᱾ ᱦᱟᱢ ᱫᱮᱥ ᱠᱟ ᱱᱟᱜᱚᱨᱤᱠ ᱦᱟᱭ, ᱦᱟᱢ ᱫᱮᱥ ᱠᱟ ᱱᱟᱜᱚᱨᱤᱠ ᱦᱟᱭ, ᱵᱚᱦᱩᱛ ᱪᱟᱞᱟᱠ ᱠᱟᱹᱴᱤᱡ ᱠᱟᱹᱴᱤᱡ ᱠᱷᱚᱱ ᱠᱚ ᱯᱟᱲᱦᱟᱣ ᱞᱮᱫ ᱵᱚᱱᱟ ᱟᱵᱚ᱾ ᱮᱱᱠᱷᱟᱱ ᱱᱩᱠᱩ ᱡᱟᱦᱟᱸ ᱱᱟᱜᱚᱨᱤᱠ ᱠᱚ ᱢᱮᱱᱟᱜ ᱠᱚᱣᱟ ᱱᱚᱣᱟ ᱫᱤᱥᱚᱢ ᱨᱮᱫᱚ, ᱱᱩᱠᱩ ᱱᱚᱰᱮᱱ ᱠᱚ ᱦᱚᱲ ᱞᱟᱹᱜᱤᱫ ᱫᱚ ᱥᱮᱵᱟ ᱞᱟᱹᱜᱤᱫ ᱢᱮᱱᱟᱜ ᱠᱚᱣᱟ᱾ ᱮᱱᱠᱷᱟᱱ ᱡᱩᱫᱤ ᱛᱟᱢ ᱱᱚᱣᱟ ᱫᱚ ᱥᱮᱵᱟ ᱠᱟᱱᱟ ᱪᱮ ᱵᱟᱝ ᱠᱟᱱᱟ ᱵᱷᱟᱹᱭ? ᱤᱞᱮᱠᱴᱨᱤᱯᱷᱤᱠᱮᱥᱚᱱ ᱢᱟ ᱥᱮᱵᱟ ᱠᱟᱱ ᱜᱮᱭᱟ ᱪᱮ? ᱤᱧᱟᱹᱜ ᱦᱟᱥᱟ ᱨᱮ ᱟᱢ ᱴᱮᱠᱥ ᱮᱢ ᱤᱫᱤᱭᱟ, ᱚᱱᱟ ᱢᱟ ᱵᱟᱭ ᱜᱟᱱᱚᱜᱼᱟ ᱪᱮ? ᱤᱧᱟᱹᱜ ᱫᱤᱥᱚᱢ ᱨᱮ ᱤᱧ ᱞᱮᱠᱟᱛᱮ ᱜᱟᱹᱰᱤᱧ ᱞᱟᱜᱟᱭᱟ, ᱤᱧ ᱞᱮᱠᱟᱛᱤᱧ ᱪᱚᱲᱟᱜᱼᱟ, ᱚᱱᱟ ᱪᱮᱫ ᱜᱩᱱᱟᱹ ᱜᱮᱭᱟ? ᱮᱱᱠᱷᱟᱱ ᱱᱚᱣᱟ ᱡᱩᱫᱤ ᱟᱹᱵᱤᱱ ᱢᱮᱱᱟ ᱥᱤᱴᱤᱡᱮᱱᱥᱤᱯ ᱡᱮᱛᱮ ᱵᱮᱲᱮ ᱵᱤᱱ ᱟᱲᱟᱜ ᱜᱤᱰᱤᱭᱟ, ᱮᱱᱠᱷᱟᱱ ᱱᱚᱣᱟ ᱡᱟᱦᱟᱸ ᱠᱚᱱᱴᱨᱟᱠᱴ ᱛᱟᱭ ᱛᱟᱦᱮᱱᱟ, ᱚᱱᱟ ᱠᱚᱱᱴᱨᱟᱠᱴ ᱫᱚ ᱟᱹᱵᱤᱱ ᱠᱷᱚᱱ ᱵᱤᱱ ᱚᱪᱚᱜᱚᱜᱼᱟ᱾ ᱟᱫᱚ ᱱᱤᱛᱚᱜ ᱟᱹᱰᱤ ᱜᱟᱱ ᱦᱚᱲᱟᱜ ᱠᱩᱥᱪᱮᱱ ᱦᱤᱡᱩᱜᱼᱟ᱾ ᱱᱚᱣᱟ ᱠᱩᱥᱪᱮᱱ ᱫᱚ ᱱᱚᱣᱟ ᱦᱤᱡᱩᱜᱼᱟ, ᱞᱟᱵᱷ ᱟᱯᱮ ᱪᱮᱫ? ᱪᱤᱠᱟᱹᱛᱮ ᱟᱯᱮ ᱢᱟ ᱥᱤᱴᱤᱡᱮᱱ ᱯᱮ ᱟᱲᱟᱜ ᱜᱤᱰᱤ ᱠᱟᱜᱼᱟ, ᱵᱟᱝᱞᱟᱫᱮᱥ ᱠᱚ ᱵᱷᱮᱡᱟ ᱯᱮᱭᱟ, ᱚᱠᱚᱭ ᱢᱮᱱᱮᱜᱼᱟ ᱯᱟᱠᱤᱥᱛᱟᱱ ᱠᱚ ᱵᱷᱮᱡᱟ ᱯᱮᱭᱟ᱾ ᱟᱨᱮ ᱵᱷᱟᱹᱭ, ᱥᱚᱝᱵᱤᱫᱷᱟᱱ ᱨᱮᱱᱟᱜ ᱟᱨᱴᱤᱠᱟᱞ 60 ᱯᱟᱲᱦᱟᱣ ᱢᱟ, ᱪᱮᱫ ᱮ ᱚᱞ ᱟᱠᱟᱫᱼᱟ? ᱟᱨᱴᱤᱠᱟᱞ 60 ᱱᱚᱣᱟᱭ ᱚᱞ ᱟᱠᱟᱫᱼᱟ, 1 ᱱᱚᱢᱵᱚᱨ ᱱᱟᱜᱚᱨᱤᱠ ᱱᱚᱣᱟ ᱠᱟᱛᱷᱟᱭ ᱢᱮᱱ ᱟᱠᱟᱫᱼᱟ, ᱤᱧ ᱵᱷᱟᱨᱚᱛ ᱨᱤᱱ ᱦᱚᱲᱤᱧ ᱥᱮᱵᱟ ᱠᱚᱣᱟ, ᱱᱩᱠᱩ ᱥᱮᱵᱟ ᱠᱷᱟᱹᱛᱤᱨ ᱡᱤᱣᱤ ᱦᱚᱸ ᱪᱟᱞᱟᱜ ᱠᱷᱟᱱᱤᱧ ᱫᱟᱱ ᱜᱚᱫ ᱠᱟᱜᱼᱟ᱾ ᱚᱱᱟ ᱜᱮᱛᱚᱭ ᱚᱞ ᱟᱠᱟᱫᱼᱟ᱾ ᱪᱮ ᱚᱸᱰᱮ ᱚᱞ ᱟᱠᱟᱫ ᱱᱚᱣᱟ ᱫᱤᱥᱚᱢ ᱨᱤᱱ ᱱᱟᱜᱚᱨᱤᱠ ᱠᱚᱧ ᱥᱮᱵᱟ ᱠᱚᱣᱟ, ᱚᱞ ᱟᱠᱟᱫ ᱛᱮ? ᱚᱱᱟ ᱢᱟ ᱵᱟᱭ ᱚᱞ ᱟᱠᱟᱫ ᱪᱮ᱾ ᱮᱱᱠᱷᱟᱱ ᱚᱠᱚᱭ ᱥᱮᱵᱟ ᱞᱟᱹᱜᱤᱫ ᱟᱡ ᱚᱸᱰᱮ ᱫᱩᱲᱩᱵ ᱮᱱᱟᱭ? ᱡᱮ ᱱᱚᱣᱟ ᱫᱤᱥᱚᱢ ᱨᱤᱱ ᱦᱚᱲ, ᱮᱱᱠᱷᱟᱱ ᱱᱚᱣᱟ ᱫᱤᱥᱚᱢ ᱨᱤᱱ ᱫᱚᱠᱚ ᱚᱠᱚᱭ ᱠᱟᱱᱟ? ᱟᱹᱫᱤᱢ ᱠᱚ ᱠᱟᱱᱟ ᱠᱚ᱾ ᱮᱱᱠᱷᱟᱱ ᱟᱹᱫᱤᱢ ᱠᱚ ᱥᱮᱵᱟ ᱞᱟᱹᱜᱤᱫ ᱡᱩᱫᱤ ᱱᱚᱣᱟ ᱫᱤᱥᱚᱢ ᱨᱮ ᱟᱡ ᱮ ᱫᱩᱲᱩᱵ ᱟᱠᱟᱱᱟ, ᱮᱱᱠᱷᱟᱱ ᱥᱟᱞᱟ ᱤᱧ ᱥᱮᱵᱟ ᱞᱟᱹᱜᱤᱫ ᱢᱟ ᱟᱡ ᱢᱮᱱᱟᱭᱟ᱾ ᱮᱱᱠᱷᱟᱱ ᱴᱮᱱᱥᱚᱱᱚᱜ ᱟᱹᱧ ᱪᱮᱫᱟᱜ? ᱮᱡᱩᱠᱮᱥᱚᱱ ᱱᱚᱣᱟ ᱦᱚᱸ ᱛᱟᱭ ᱥᱮᱵᱟ ᱠᱟᱱᱟ, ᱢᱮᱰᱤᱠᱮᱞ ᱱᱚᱣᱟ ᱦᱚᱸ ᱛᱟᱭ ᱥᱮᱵᱟ ᱠᱟᱱᱟ, ᱴᱨᱟᱱᱥᱯᱳᱨᱴ ᱛᱟᱭ ᱡᱟᱦᱟᱱᱟᱜ ᱱᱚᱣᱟ ᱥᱮᱵᱟ, ᱨᱮᱞ ᱥᱮᱵᱟ ᱛᱟᱭ, ᱚᱱᱟ ᱦᱚᱸ ᱛᱚ ᱟᱡᱟᱜ ᱥᱮᱵᱟ ᱠᱟᱱ ᱜᱮᱭᱟ᱾ ᱮᱱᱠᱷᱟᱱ ᱤᱧ ᱥᱮᱵᱟ ᱞᱟᱹᱜᱤᱫ ᱡᱩᱫᱤ ᱟᱡ ᱢᱮᱱᱟᱭᱟ, ᱮᱱᱠᱷᱟᱱ ᱪᱮᱫ ᱤᱧ ᱵᱚᱛᱚᱨᱚᱜᱼᱟ? ᱪᱮᱫᱟᱜ ᱤᱧ ᱪᱤᱱᱛᱟᱹᱜᱼᱟ? ᱮᱡᱩᱠᱮᱥᱚᱱ ᱚᱞᱚᱜ ᱞᱟᱹᱜᱤᱫ ᱱᱚᱣᱟ ᱥᱮᱵᱟ ᱛᱟᱭ ᱢᱮᱱᱟᱜᱼᱟ, ᱢᱮᱰᱤᱠᱮᱞ ᱨᱮ ᱯᱷᱮᱥᱤᱞᱤᱴᱤ ᱥᱮᱵᱟ ᱢᱮᱱᱟᱜᱼᱟ, ᱤᱞᱮᱠᱴᱨᱤᱯᱷᱤᱠᱮᱥᱚᱱ ᱥᱮᱵᱟ ᱠᱟᱱᱟ, ᱡᱚᱛᱚᱣᱟᱜ ᱛᱟᱭ ᱥᱮᱵᱟ ᱠᱟᱱᱟ, ᱟᱨ ᱚᱛ ᱦᱟᱥᱟ ᱢᱟ ᱤᱧᱟᱹᱜ ᱠᱟᱱᱟ᱾ ᱱᱚᱜᱼᱚ ᱱᱚᱝᱠᱟ ᱟᱞᱮ ᱞᱮ ᱪᱤᱱᱛᱟᱹ ᱵᱟᱲᱟ ᱠᱮᱜᱼᱟ᱾ ᱟᱹᱞᱤᱧ ᱥᱟᱶ ᱥᱟᱶᱛᱮ ᱟᱹᱰᱤ ᱦᱚᱲ ᱦᱚᱸᱠᱚ ᱪᱤᱱᱛᱟᱹ ᱠᱮᱫ ᱜᱮᱭᱟ᱾ ᱪᱚᱞᱚ, ᱟᱪᱪᱷᱟ, ᱟᱹᱞᱤᱧ ᱢᱟ ᱪᱷᱟᱰᱚ, ᱟᱹᱞᱤᱧ ᱞᱤᱧ ᱵᱮᱵᱷᱩᱞ ᱮᱱᱟ, ᱞᱤᱧ ᱵᱮᱵᱷᱩᱞ ᱮᱱᱟᱞᱤᱧ᱾ ᱚᱸᱰᱮ ᱡᱟᱦᱟᱸᱭ ᱛᱚᱦᱥᱤᱞᱫᱟᱨ ᱟᱹᱵᱤᱱ ᱡᱟᱦᱟᱸ ᱯᱷᱳᱴᱳ ᱵᱤᱱ ᱫᱮᱠᱷᱟᱣ ᱠᱮᱫ, ᱚᱸᱰᱮ ᱢᱟ ᱟᱡ ᱦᱚᱸᱭ ᱯᱟᱲᱦᱟᱣ ᱠᱮᱫ ᱫᱚ᱾ ᱟᱞᱮ ᱡᱮᱛᱮ ᱵᱮᱲᱮ ᱯᱟᱲᱦᱟᱣ ᱠᱟᱛᱮ ᱞᱮ ᱫᱮᱠᱷᱟᱣᱟᱫ ᱫᱮᱭᱟ, ᱟᱞᱮ ᱫᱚ ᱱᱚᱣᱟ ᱫᱤᱥᱚᱢ ᱨᱤᱱ ᱦᱚᱲ ᱠᱟᱱᱟᱞᱮ, ᱥᱤᱴᱤᱡᱮᱱ ᱫᱚᱞᱮ ᱵᱟᱝ ᱠᱟᱱᱟ᱾ ᱮᱱᱠᱷᱟᱱ ᱩᱱᱤ ᱦᱚᱸ ᱛᱚᱭ ᱚᱞ ᱠᱮᱜᱼᱟ, ᱯᱟᱲᱦᱟᱣ ᱠᱮᱜᱼᱟᱭ᱾ ᱯᱟᱲᱦᱟᱣ ᱠᱮᱫ ᱛᱮ ᱟᱡ ᱟᱠᱥᱮᱯᱴ ᱠᱮᱜᱼᱟ᱾ ᱮᱱᱠᱷᱟᱱ ᱪᱮᱫᱟᱜ ᱮᱠᱥᱮᱯᱴᱟ ᱦᱩᱱᱟᱹᱝ? ᱮᱱᱠᱷᱟᱱ ᱵᱟᱝ ᱮᱠᱥᱮᱯᱴ ᱠᱟᱛᱷᱟ ᱩᱱᱤ ᱢᱟ᱾ ᱪᱤᱠᱟᱹᱛᱮ ᱟᱞᱮ ᱫᱚ ᱦᱩᱱᱟᱹᱝ ᱯᱷᱨᱚᱰ ᱜᱮᱭᱟᱞᱮ ᱦᱩᱱᱟᱹᱝ, ᱟᱞᱮ ᱢᱟ ᱤᱱᱯᱷᱚᱨᱢᱮᱥᱚᱱ ᱮᱢ ᱠᱟᱛᱷᱟ ᱦᱩᱱᱟᱹᱝ, ᱟᱞᱮ ᱢᱟ ᱚᱸᱰᱮ ᱠᱷᱚᱱ ᱜᱮ ᱦᱩᱱᱟᱹᱝ ᱠᱚ ᱛᱚᱞ ᱤᱫᱤ ᱠᱮᱫ ᱨᱮᱱᱟᱜ ᱠᱟᱛᱷᱟ᱾ ᱡᱚᱠᱷᱚᱱ ᱵᱟᱠᱚ ᱛᱚᱞ ᱤᱫᱤ ᱫᱟᱲᱮᱭᱟᱜ ᱞᱮᱭᱟ, ᱮᱱᱠᱷᱟᱱ ᱞᱮ ᱴᱷᱤᱠᱟᱹ ᱠᱮᱜᱼᱟ, ᱥᱟᱞᱟ ᱱᱚᱣᱟ ᱠᱟᱛᱷᱟ ᱨᱮ ᱫᱚ ᱢᱮᱱᱟᱜ ᱜᱮᱭᱟ, ᱥᱚᱝᱵᱤᱫᱷᱟᱱ ᱯᱟᱣᱟᱨ ᱮ ᱮᱢᱟ ᱠᱟᱣᱟᱫ ᱵᱚᱱ ᱜᱮᱭᱟ᱾ ᱛᱚ ᱱᱚᱜᱼᱚ ᱱᱚᱝᱠᱟᱱᱟᱜ ᱠᱟᱛᱷᱟ ᱠᱚ ᱟᱵᱚ ᱡᱚᱛᱚ ᱦᱚᱲ ᱜᱮ ᱪᱤᱱᱛᱟᱹᱭ ᱫᱚᱨᱠᱟᱨ ᱠᱟᱱᱟ᱾ ᱛᱮᱦᱮᱧ ᱟᱹᱞᱤᱧᱟᱜ ᱠᱟᱛᱷᱟ ᱛᱮᱫᱚ ᱱᱟᱦᱟᱜ ᱟᱞᱚ ᱪᱟᱞᱟᱜᱼᱟ᱾ ᱪᱤᱠᱟᱹᱛᱮ ᱱᱚᱣᱟ ᱫᱤᱥᱚᱢ ᱨᱮᱫᱚ ᱥᱟᱱᱛᱟᱲ ᱥᱤᱴᱤᱡᱮᱱ ᱦᱚᱸ ᱢᱮᱱᱟᱜ ᱠᱚᱜᱮᱭᱟ ᱟᱨ ᱥᱟᱱᱛᱟᱲ ᱱᱚᱰᱮᱱ ᱠᱚ ᱢᱮᱱᱟᱜ ᱠᱚᱜᱮᱭᱟ᱾ ᱪᱤᱠᱟᱹᱛᱮ ᱡᱚᱛᱚ ᱦᱚᱲ ᱜᱮᱵᱚᱱ ᱵᱟᱰᱟᱭᱟ ᱵᱟᱝᱞᱟᱫᱮᱥ ᱠᱷᱚᱱ ᱮᱢ ᱦᱮᱡ ᱟᱠᱟᱱ, ᱯᱟᱪᱷᱮ ᱪᱚ ᱱᱮᱯᱟᱞ ᱠᱷᱚᱱᱮᱢ ᱦᱮᱡ ᱟᱠᱟᱱ᱾ ᱚᱱᱟᱛᱮ ᱡᱟᱦᱟᱸᱭ ᱠᱚᱵᱚ ᱥᱤᱴᱤᱡᱮᱱ ᱠᱟᱱᱟ, ᱩᱱᱠᱩ ᱦᱚᱸᱠᱚ ᱴᱷᱤᱠ ᱜᱮᱭᱟ᱾ ᱟᱨ ᱡᱟᱦᱟᱸᱭ ᱠᱚ ᱱᱚᱰᱮᱱ ᱠᱚ ᱩᱢᱩᱲ ᱠᱟᱱᱟ ᱵᱚᱱ, ᱩᱱᱠᱩ ᱦᱚᱸᱠᱚ ᱴᱷᱤᱠ ᱜᱮᱭᱟ᱾ ᱮᱱᱠᱷᱟᱱ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱱᱟᱦᱟᱜ ᱛᱮᱦᱮᱧ ᱟᱵᱚ ᱵᱚᱱ ᱧᱮᱞᱟ, ᱡᱟᱦᱟᱸ NRC ᱱᱟᱦᱟᱜ ᱡᱟᱦᱟᱸ ᱞᱟᱹᱜᱩᱭ ᱞᱟᱹᱜᱤᱫ ᱥᱮᱱᱥᱚᱥ ᱨᱮ, ᱪᱮᱠᱟᱛᱮ ᱮᱴᱟᱜ ᱠᱚᱨᱮ ᱪᱟᱹᱞᱩ ᱟᱠᱟᱱ ᱜᱮᱭᱟ, ᱟᱵᱚᱣᱟᱜ ᱫᱤᱥᱚᱢ ᱨᱮᱦᱚᱸ ᱱᱟᱦᱟᱜ ᱪᱟᱹᱞᱩᱜ ᱜᱮᱭᱟ, ᱩᱲᱤᱥᱥᱟ ᱨᱮᱦᱚᱸ ᱪᱟᱹᱞᱩᱜ ᱜᱮᱭᱟ, ᱵᱮᱝᱜᱚᱞ ᱨᱮᱦᱚᱸ ᱪᱟᱹᱞᱩᱜ ᱜᱮᱭᱟ, ᱡᱷᱟᱲᱠᱷᱚᱸᱰ ᱨᱮᱦᱚᱸ ᱪᱟᱹᱞᱩᱜ ᱜᱮᱭᱟ᱾ ᱱᱤᱭᱟᱹ ᱜᱮᱛᱚ ᱟᱵᱚᱣᱟᱜ ᱮᱨᱤᱭᱟ ᱢᱟ᱾ ᱟᱥᱟᱢ ᱨᱮ ᱪᱟᱹᱞᱩᱜ ᱜᱮᱭᱟ, ᱵᱤᱦᱟᱨ ᱨᱮ ᱪᱟᱹᱞᱩᱜ ᱜᱮᱭᱟ᱾ ᱡᱩᱫᱤ NRC ᱨᱮ ᱡᱩᱫᱤ ᱟᱹᱵᱤᱱ ᱥᱤᱴᱤᱡᱮᱱᱥᱤᱯ ᱨᱮᱭᱟᱜ ᱨᱮᱡᱤᱥᱴᱨᱮᱥᱚᱱ ᱥᱟᱨᱴᱤᱯᱷᱤᱠᱮᱴ ᱡᱩᱫᱤ ᱟᱹᱵᱤᱱᱮ ᱠᱚᱭ ᱵᱤᱱᱟ, ᱟᱹᱵᱤᱱ ᱴᱷᱮᱱ ᱢᱮᱱᱟᱜᱼᱟ ᱛᱚ? ᱵᱟᱵᱟᱣᱟᱜ ᱜᱚᱲᱚᱢ ᱦᱟᱲᱟᱢᱟᱜ ᱵᱟᱨᱛᱷ ᱥᱟᱨᱴᱤᱯᱷᱤᱠᱮᱴ ᱮ ᱠᱚᱭ ᱵᱤᱱᱟ, ᱟᱹᱵᱤᱱ ᱴᱷᱮᱱ ᱢᱮᱱᱟᱜᱼᱟ ᱛᱚ? ᱪᱮᱠᱟᱛᱮ ᱟᱹᱵᱤᱱ ᱢᱟ ᱟᱹᱛᱩ ᱨᱮ ᱜᱟᱹᱥᱤ ᱵᱩᱰᱷᱤ ᱟᱹᱵᱤᱱ ᱢᱟᱭ, ᱫᱷᱟᱹᱭ ᱵᱩᱰᱷᱤ ᱟᱹᱵᱤᱱ ᱢᱟᱭ ᱦᱟᱞᱟᱝ ᱨᱟᱠᱟᱵ ᱟᱠᱟᱫ ᱵᱤᱱᱟ᱾ ᱩᱱᱤ ᱠᱳᱱᱳ ᱥᱟᱨᱴᱤᱯᱷᱤᱠᱮᱴ ᱮ ᱮᱢ ᱟᱠᱟᱫ ᱵᱤᱱᱟ ᱛᱚ? ᱮᱱᱠᱷᱟᱱ ᱱᱚᱰᱮ ᱠᱷᱚᱱ ᱢᱟ ᱟᱹᱵᱤᱱ ᱚᱠᱟ ᱥᱮᱫ ᱵᱤᱱ ᱪᱟᱞᱟᱜ ᱠᱟᱱᱟ? ᱚᱱᱟ ᱠᱷᱟᱹᱛᱤᱨ ᱱᱟᱜᱚᱨᱤᱠ ᱫᱚᱠᱚ ᱱᱟᱜᱚᱨᱤᱠ ᱠᱟᱱᱟ᱾ ᱡᱟᱦᱟᱸᱭ ᱦᱚᱲ ᱠᱚ ᱵᱟᱝᱞᱟᱫᱮᱥ ᱠᱷᱚᱱ, ᱯᱟᱠᱤᱥᱛᱟᱱ ᱠᱷᱚᱱ, ᱱᱮᱯᱟᱞ ᱠᱷᱚᱱ ᱡᱟᱦᱟᱸᱭ ᱠᱚᱠᱚ ᱦᱮᱡ ᱟᱠᱟᱱᱟ, ᱩᱱᱠᱩ ᱴᱷᱮᱱ ᱫᱚ ᱱᱟᱦᱟᱜ ᱢᱮᱱᱟᱜ ᱜᱮᱭᱟ, ᱪᱤᱠᱟᱹᱛᱮ ᱵᱚᱞᱚᱱ ᱡᱚᱦᱚᱜ ᱠᱚ ᱨᱮᱡᱤᱥᱴᱨᱮᱥᱚᱱ ᱟᱠᱟᱫᱼᱟ᱾ ᱠᱤᱱᱛᱩ ᱟᱵᱚ ᱢᱟ ᱱᱚᱰᱮᱱ ᱠᱚ ᱦᱚᱲ ᱠᱟᱱᱟ ᱵᱚᱱ, ᱟᱹᱵᱤᱱ ᱨᱮᱡᱤᱥᱴᱨᱮᱥᱚᱱ ᱱᱚᱢᱵᱚᱨ ᱫᱚ ᱚᱠᱟ ᱠᱷᱚᱱ ᱵᱤᱱ ᱧᱟᱢᱟᱭᱟ? ᱥᱟᱨᱴᱤᱯᱷᱤᱠᱮᱴ ᱚᱠᱟ ᱨᱮᱵᱤᱱ ᱧᱟᱢᱟᱭᱟ? ᱛᱚ ᱚᱱᱟᱛᱮ ᱛᱮᱦᱮᱧ ᱢᱟ ᱱᱚᱣᱟ ᱠᱟᱛᱷᱟ ᱨᱚᱲ ᱵᱟᱹᱲᱛᱤ ᱟᱠᱟᱫ ᱜᱮᱭᱟᱞᱤᱧ, ᱪᱤᱠᱟᱹᱛᱮ ᱟᱹᱰᱤ ᱦᱩᱭ ᱫᱟᱲᱮᱭᱟᱜᱼᱟ ᱡᱟᱹᱥᱛᱤ ᱦᱚᱸᱞᱤᱧ ᱨᱚᱲ ᱟᱠᱟᱫ ᱪᱚᱝ, ᱠᱤᱱᱛᱩ ᱵᱤᱪᱟᱹᱨ ᱫᱚᱨᱠᱟᱨ᱾ ᱵᱷᱚᱵᱮᱱᱫᱨᱚ ᱜᱚᱝᱠᱮ, ᱵᱷᱚᱵᱮᱱᱫᱨᱚ ᱜᱚᱝᱠᱮ, ᱚᱱᱟ ᱥᱟᱶᱛᱮ ᱡᱟᱦᱟᱸ ᱞᱮᱠᱟ ᱦᱟᱸᱜ ᱱᱚᱣᱟ ᱱᱤᱞᱚᱢᱚᱱᱤ ᱜᱚᱝᱠᱮ ᱦᱚᱸ ᱞᱟᱹᱭ ᱞᱮᱫ ᱛᱟᱦᱮᱸᱫ ᱱᱚᱣᱟ ᱞᱟᱦᱟᱨᱮ ᱢᱤᱫᱴᱟᱝ ᱟᱹᱫᱤᱵᱟᱹᱥᱤ ᱠᱟᱨᱰ ᱨᱮᱱᱟᱜ ᱠᱟᱛᱷᱟ, ᱟᱢ ᱦᱚᱸᱢ ᱢᱮᱱ ᱠᱮᱫᱟ ᱢᱤᱫᱴᱟᱝ ᱠᱟᱨᱰ ᱨᱮᱱᱟᱜ ᱠᱟᱛᱷᱟ᱾ ᱮᱱᱠᱷᱟᱱ ᱡᱩᱫᱤ ᱱᱚᱣᱟ ᱠᱟᱨᱰ ᱵᱟᱝᱵᱚᱱ ᱠᱚᱨᱟᱣᱟ, ᱥᱩᱫᱷᱩ ᱡᱟᱦᱟᱸ ST certificate ᱠᱟᱱᱟ, ᱥᱮ ᱟᱠᱚᱣᱟᱜ ᱡᱟᱦᱟᱸ ᱨᱮᱡᱤᱥᱴᱨᱮᱥᱚᱱ ᱠᱟᱱᱟ, ᱡᱟᱦᱟᱸ ᱠᱟᱨᱚᱱ ᱛᱮ ᱟᱵᱚ ᱵᱚᱱ ᱯᱨᱩᱵᱷᱚᱜ ᱠᱟᱱᱟ ᱡᱮ ᱟᱵᱚ ᱫᱚ ᱥᱤᱴᱤᱡᱮᱱ ᱠᱟᱱᱟ ᱵᱚᱱ, ᱚᱱᱟ ᱡᱩᱫᱤ ᱵᱚᱱ ᱟᱲᱟᱜ ᱜᱤᱰᱤᱭᱟ, ᱮᱱᱛᱮ ᱠᱷᱟᱱ ᱫᱚ ᱜᱟᱱᱚᱜᱼᱟ ᱥᱮ ᱵᱟᱝ? ᱠᱟᱨᱰ ᱵᱟᱝ ᱦᱟᱛᱟᱣ ᱠᱟᱛᱮ ᱱᱚᱰᱮ ᱚᱱᱮ ᱠᱚ ᱢᱮᱱᱟ, ᱢᱤᱫᱴᱟᱝ ᱠᱟᱛᱷᱟ ᱱᱟᱦᱟᱜ ᱡᱟᱦᱟᱸ ᱚᱱᱟ ᱥᱟᱶᱛᱮ ᱡᱟᱦᱟᱸ ᱦᱟᱸᱜ ᱢᱟᱱᱮ ᱥᱤᱴᱤᱡᱮᱱᱥᱤᱯ ᱨᱮᱱᱟᱜ ᱡᱟᱦᱟᱸ ᱠᱟᱨᱰ ᱠᱚ ᱠᱟᱱᱟ, ᱚᱱᱟ ᱠᱚ ᱩᱱᱤ ᱡᱚᱢᱟᱭᱟᱭ, ᱢᱮᱱᱠᱷᱟᱱ ᱟᱹᱫᱤᱵᱟᱹᱥᱤ ᱡᱟᱦᱟᱸ ᱠᱟᱨᱰ ᱠᱟᱱᱟ, ᱚᱱᱟ ᱡᱩᱫᱤ ᱵᱟᱭ ᱦᱟᱛᱟᱣᱟᱭ, ᱮᱱᱛᱮ ᱠᱷᱟᱱ ᱟᱹᱫᱤᱵᱟᱹᱥᱤ ᱞᱮᱠᱟᱛᱮ ᱯᱨᱚᱢᱟᱱᱚᱜᱼᱟᱭ ᱥᱮ ᱵᱟᱝ? ᱫᱮᱠᱷᱚ, ᱱᱚᱣᱟ ᱫᱤᱥᱚᱢ ᱨᱮᱱᱟᱜ ᱵᱟᱨᱭᱟ ᱵᱮᱵᱚᱥᱛᱷᱟ ᱢᱮᱱᱟᱜᱼᱟ᱾ ᱢᱤᱫᱴᱟᱝ ᱫᱚ 52 ᱠᱷᱚᱱᱟᱜ ᱪᱟᱹᱞᱩᱭᱮᱱᱟ ᱥᱚᱨᱠᱟᱨ, ᱟᱨ ᱢᱤᱫᱴᱟᱝ ᱫᱚ 51 ᱠᱷᱚᱱᱟᱜ ᱪᱟᱹᱞᱩᱭᱮᱱᱟ ᱥᱚᱨᱠᱟᱨ᱾ ᱡᱮᱛᱮᱲᱮ 52 ᱫᱷᱟᱹᱨᱤᱡ ᱫᱚ ᱱᱟᱦᱟᱜ ᱰᱮᱞᱦᱟᱣᱥᱤ ᱛᱟᱦᱮᱸ ᱠᱟᱱᱟ ᱜᱚᱵᱷᱚᱨᱱᱚᱨ ᱡᱮᱱᱟᱨᱮᱞ, ᱡᱚᱛᱚ ᱦᱚᱲ ᱜᱮᱵᱚᱱ ᱵᱟᱰᱟᱭ ᱜᱮᱭᱟ᱾ ᱜᱚᱵᱷᱚᱨᱱᱚᱨ ᱡᱮᱱᱟᱨᱮᱞ ᱡᱮᱛᱮ ᱵᱮᱲᱮ ᱛᱟᱦᱮᱸ ᱠᱟᱱᱟᱭ, ᱚᱱᱟ ᱚᱠᱛᱚ ᱨᱮᱫᱚ ᱯᱨᱟᱭᱤᱢ ᱢᱤᱱᱤᱥᱴᱟᱨ ᱫᱚ ᱱᱮᱦᱨᱩᱭ ᱛᱟᱦᱮᱸ ᱠᱟᱱᱟ᱾ ᱟᱨ ᱩᱱᱤ ᱫᱚ ᱱᱟᱦᱟᱜ ᱤᱞᱮᱠᱴᱮᱰ ᱫᱚᱭ ᱵᱟᱝ ᱠᱟᱱᱟ, ᱩᱱᱠᱩ ᱫᱚ ᱟᱠᱚ ᱵᱮᱱᱟᱣ ᱠᱟᱛᱮ ᱩᱱᱠᱩ ᱫᱚᱠᱚ ᱵᱮᱱᱟᱣ ᱞᱮᱫ ᱠᱚᱣᱟ᱾ ᱩᱱᱠᱩ ᱛᱤᱱᱟᱹᱜ ᱜᱟᱱ ᱢᱮᱢᱵᱚᱨ ᱤᱫᱤ ᱠᱟᱛᱮ ᱪᱚ ᱱᱟᱦᱟᱜ ᱟᱠᱚ ᱢᱤᱫᱴᱟᱝ ᱥᱚᱨᱠᱟᱨ ᱠᱚ ᱵᱮᱱᱟᱣ ᱠᱮᱜᱼᱟ᱾ ᱠᱤᱱᱛᱩ ᱢᱤᱫᱴᱟᱝ ᱥᱚᱨᱠᱟᱨᱮ ᱪᱟᱹᱞᱩᱭᱮᱱᱟ 51 ᱠᱷᱚᱱᱟᱜ, ᱩᱱᱤ ᱫᱚᱭ ᱢᱮᱛᱟᱭ ᱠᱟᱱᱟ ᱢᱟᱹᱡᱷᱤ ᱥᱚᱨᱠᱟᱨ᱾ ᱟᱨ ᱢᱤᱫᱴᱟᱝ ᱥᱚᱨᱠᱟᱨ ᱪᱟᱹᱞᱩᱭᱮᱱᱟ 52 ᱠᱷᱚᱱᱟᱜ, ᱚᱱᱟ ᱦᱩᱭᱩᱜ ᱠᱟᱱᱟ ᱡᱮᱱᱟᱨᱮᱞ ᱤᱞᱮᱠᱥᱚᱱ ᱠᱟᱛᱮ ᱡᱟᱦᱟᱸ ᱥᱚᱨᱠᱟᱨ ᱪᱟᱹᱞᱩᱭᱮᱱᱟ᱾ ᱞᱚᱨᱰ ᱰᱮᱞᱦᱟᱣᱥᱤ ᱩᱱ ᱡᱚᱦᱚᱜ ᱮ ᱛᱟᱦᱮᱸ ᱠᱟᱱᱟ, ᱩᱱᱤ ᱰᱮᱞᱦᱟᱣᱥᱤ ᱫᱚ ᱪᱮᱫ ᱮ ᱪᱤᱠᱟ ᱠᱮᱜᱼᱟ? ᱵᱟᱨᱭᱟ ᱥᱚᱨᱠᱟᱨ ᱨᱮᱭᱟᱜ ᱵᱮᱵᱚᱥᱛᱷᱟᱭ ᱪᱟᱹᱞᱩ ᱠᱮᱜᱼᱟ᱾ ᱚᱠᱟ ᱞᱮᱠᱟᱱ ᱪᱚ ᱥᱚᱨᱠᱟᱨ? ᱢᱤᱫᱴᱟᱝ ᱫᱚ ᱦᱩᱭᱩᱜ ᱠᱟᱱᱟ ᱱᱮᱴᱤᱵᱷ ᱥᱚᱨᱠᱟᱨ, ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱚᱨᱠᱟᱨ, ᱟᱨ ᱢᱤᱫᱴᱟᱝ ᱫᱚ ᱦᱩᱭᱩᱜ ᱠᱟᱱᱟ ᱤᱞᱮᱠᱴᱮᱰ ᱥᱚᱨᱠᱟᱨ, ᱡᱟᱦᱟᱸ ᱪᱮ ᱡᱩᱰᱤᱥᱤᱭᱟᱨᱤ ᱥᱚᱨᱠᱟᱨ, ᱥᱤᱴᱤᱡᱮᱱ ᱠᱚᱣᱟᱜ ᱥᱚᱨᱠᱟᱨ᱾ ᱮᱱᱠᱷᱟᱱ ᱱᱚᱣᱟ ᱵᱟᱨᱭᱟ ᱥᱚᱨᱠᱟᱨ ᱵᱷᱤᱛᱨᱤ ᱠᱷᱚᱱᱟᱜ ᱛᱮᱦᱮᱧ ᱟᱵᱚ ᱱᱩᱠᱩ ᱵᱟᱨᱭᱟ ᱥᱚᱨᱠᱟᱨ ᱠᱷᱚᱱᱟᱜ ᱟᱹᱵᱤᱱ ᱢᱤᱫᱴᱟᱝ ᱥᱚᱨᱠᱟᱨ ᱨᱮ ᱛᱟᱦᱮᱱ ᱦᱩᱭ ᱟᱹᱵᱤᱱᱟ᱾ ᱟᱭᱫᱟᱨ ᱥᱤᱴᱤᱡᱮᱱ ᱠᱚᱣᱟᱜ ᱥᱚᱨᱠᱟᱨ ᱨᱮ ᱛᱟᱦᱮᱱ ᱦᱩᱭ ᱟᱹᱵᱤᱱᱟ, ᱟᱭᱫᱟᱨ ᱢᱟᱹᱡᱷᱤ ᱥᱚᱨᱠᱟᱨ ᱥᱟᱞᱟᱜ ᱛᱟᱦᱮᱱ ᱦᱩᱭ ᱟᱹᱵᱤᱱᱟ᱾ ᱢᱟᱹᱡᱷᱤ ᱥᱚᱨᱠᱟᱨᱟᱜ ᱫᱚ ᱫᱟᱭᱤᱛᱛᱚ ᱫᱚ ᱪᱮᱫ ᱠᱟᱱᱟ? ᱟᱢᱨᱮᱱ ᱟᱹᱫᱤᱵᱟᱹᱥᱤ ᱠᱚᱢ ᱪᱤᱱᱦᱟᱹᱴ ᱠᱚᱣᱟ᱾ ᱟᱨ ᱱᱟᱹᱭ ᱥᱚᱨᱠᱟᱨᱟᱜ ᱫᱚ ᱫᱟᱭᱤᱛᱛᱚ ᱦᱩᱭᱩᱜ ᱠᱟᱱᱟ ᱟᱡᱨᱤᱱ ᱱᱟᱜᱚᱨᱤᱠ ᱮ ᱪᱤᱱᱦᱟᱹᱴ ᱠᱚᱣᱟ᱾ ᱮᱱᱠᱷᱟᱱ ᱡᱩᱫᱤ ᱟᱹᱫᱤᱵᱟᱹᱥᱤ ᱫᱚ ᱩᱯᱨᱩᱢ ᱫᱚ ᱚᱠᱚᱭ ᱮᱢ ᱫᱟᱲᱮᱭᱟᱜᱼᱟ? ᱟᱹᱫᱤᱵᱟᱹᱥᱤ ᱜᱮᱛᱚ ᱮᱢᱟᱭᱟ᱾ ᱮᱱᱠᱷᱟᱱ ᱱᱩᱭ ᱡᱮᱛᱮ ᱵᱮᱲᱮ ᱪᱤᱱᱦᱚᱴ ᱞᱟᱹᱜᱤᱫ ᱟᱹᱫᱤᱵᱟᱹᱥᱤ ᱥᱚᱨᱠᱟᱨ ᱠᱤ ᱵᱟᱝ ᱢᱟᱹᱡᱷᱤ ᱥᱚᱨᱠᱟᱨ ᱡᱮᱛᱮ ᱵᱮᱲᱮ ᱫᱟᱭᱤᱛᱛᱚ ᱤᱫᱤ ᱠᱮᱜᱼᱟ, ᱮᱱᱠᱷᱟᱱ ᱩᱱᱤ ᱜᱮ ᱪᱤᱱᱦᱚᱴ ᱠᱟᱱᱟᱭ᱾ ᱮᱱᱠᱷᱟᱱ ᱩᱱᱤᱭᱟᱜ ᱩᱯᱨᱩᱢ ᱥᱟᱠᱟᱢ ᱟᱹᱵᱤᱱ ᱧᱟᱢ ᱛᱮ ᱦᱩᱭ ᱟᱹᱵᱤᱱᱟ᱾ ᱟᱨ ᱟᱹᱫᱤᱵᱟᱹᱥᱤ ᱢᱮᱱᱛᱮ ᱯᱨᱚᱢᱟᱬ ᱚᱸᱰᱮ ᱦᱚᱸ ᱮᱢ ᱦᱩᱭ ᱟᱹᱵᱤᱱᱟ, ᱟᱹᱫᱤᱵᱟᱹᱥᱤ ᱠᱟᱹᱱᱟᱹᱧ ᱢᱮᱱᱛᱮ᱾ ᱱᱚᱝᱠᱟ ᱫᱚ ᱵᱟᱝᱟ ᱡᱮ ᱵᱟᱝ ᱠᱟᱨᱰ ᱤᱧ ᱧᱟᱢ ᱜᱚᱫ ᱠᱮᱫ ᱤᱧ ᱥᱟᱵ ᱠᱮᱜᱼᱟ, ᱚᱱᱠᱟᱱ ᱡᱤᱱᱤᱥ ᱫᱚ ᱵᱟᱝ ᱠᱟᱱᱟ᱾ ᱥᱚᱨᱠᱟᱨᱟᱜ ᱡᱤᱱᱤᱥ ᱠᱟᱱᱟ ᱴᱳᱴᱟᱞ᱾ ᱱᱩᱭ ᱥᱚᱨᱠᱟᱨ ᱡᱟᱦᱟᱸ ᱞᱮᱠᱟᱱᱟ ᱛᱟᱭ, ᱦᱟᱹᱱᱤ ᱥᱚᱨᱠᱟᱨ ᱦᱚᱸᱭ ᱚᱱᱠᱟᱱ ᱜᱮᱭᱟ᱾ ᱠᱤᱱᱛᱩ ᱢᱤᱫᱴᱟᱝ ᱡᱤᱱᱤᱥᱴᱟ ᱦᱩᱭᱩᱜ ᱠᱟᱱᱟ, ᱱᱩᱭ ᱡᱟᱦᱟᱸᱭ ᱥᱚᱨᱠᱟᱨ, ᱚᱠᱚᱭ ᱠᱚᱣᱟᱜ ᱥᱤᱴᱤᱡᱮᱱ ᱠᱚᱭᱤᱡ ᱥᱚᱨᱠᱟᱨ, ᱱᱩᱭ ᱫᱚ ᱥᱮᱵᱟ ᱞᱟᱹᱜᱤᱫ ᱢᱮᱱᱟᱭᱟ, ᱠᱤᱱᱛᱩ ᱦᱟᱹᱱᱤ ᱫᱚ ᱢᱟᱹᱞᱤᱠ ᱠᱟᱱᱟ᱾ ᱚᱱᱟ ᱠᱷᱟᱹᱛᱤᱨ ᱟᱵᱚ ᱫᱤᱥᱚᱢ ᱨᱮ ᱡᱚᱛᱚ ᱜᱮ ᱢᱚᱱᱛᱨᱤ ᱜᱮᱵᱚᱱ ᱧᱮᱞ ᱟᱠᱟᱫ ᱠᱚᱣᱟ᱾ ᱮᱠᱟᱞ, ᱵᱷᱚᱵᱮᱱᱫᱨᱚ ᱜᱚᱢᱠᱮ, ᱱᱚᱣᱟ ᱠᱩᱠᱞᱤ ᱤᱧ ᱱᱚᱣᱟ ᱠᱷᱟᱹᱛᱤᱨ ᱤᱧ ᱫᱚᱦᱚ ᱠᱮᱫᱟ, ᱤᱧ ᱡᱷᱟᱲᱠᱷᱚᱸᱰ ᱨᱤᱧ ᱧᱮᱞ ᱟᱠᱟᱫᱟ, ᱠᱤᱪᱷᱩᱜᱟᱱ ᱡᱩᱣᱟᱹᱱ ᱠᱚᱲᱟ ᱜᱤᱫᱟᱹᱨ ᱠᱚ ᱥᱟᱶᱛᱟ ᱤᱫᱤ ᱠᱟᱛᱮ ᱠᱚ ᱠᱟᱹᱢᱤ ᱠᱟᱱᱟ, ᱩᱱᱠᱩ ᱦᱚᱸᱧ ᱧᱮᱞ ᱠᱮᱫ ᱠᱚᱣᱟ ᱡᱟᱦᱟᱸ ᱫᱚ ᱵᱟᱭᱤᱠ ᱠᱚᱛᱮ ᱠᱚ ᱫᱟᱬᱟᱱ ᱠᱟᱱᱟ, ᱵᱟᱭᱤᱠ ᱨᱮ ᱱᱟᱢᱵᱟᱨ ᱯᱞᱮᱴ ᱵᱟᱹᱪᱩᱜ ᱟᱠᱟᱫ ᱛᱟᱠᱚᱣᱟ᱾ ᱤᱧ ᱩᱱᱠᱩ ᱥᱟᱞᱟᱜ ᱯᱷᱳᱱ ᱛᱤᱧ ᱜᱟᱞᱢᱟᱨᱟᱣ ᱮᱱᱟ, ᱩᱱᱠᱩ ᱡᱟᱦᱟᱸ ᱞᱮᱠᱟᱱᱟᱜ ᱠᱟᱨᱰ ᱵᱟᱝ ᱠᱚ ᱦᱟᱛᱟᱣ ᱟᱠᱟᱫᱟ, ᱟᱠᱚ ᱟᱠᱚ ᱛᱮ ᱟᱹᱫᱤᱵᱟᱹᱥᱤ ᱠᱚ ᱞᱟᱹᱭᱚᱜ ᱠᱟᱱᱟ, ᱢᱟᱹᱡᱷᱤ ᱥᱚᱨᱠᱟᱨᱟᱜ ᱦᱚᱸ ᱠᱟᱨᱰ ᱟᱠᱚ ᱴᱷᱮᱱ ᱵᱟᱹᱪᱩᱜ ᱟᱠᱟᱫᱟ᱾ ᱚ, ᱡᱟᱦᱚ, ᱱᱤᱛᱚᱜ ᱫᱷᱟᱹᱨᱤᱡ ᱢᱟ ᱱᱟᱦᱟᱜ ᱵᱟᱠᱚ ᱦᱩᱲᱟᱹᱜ ᱟᱠᱟᱱᱟ᱾ ᱵᱟᱠᱚ ᱦᱩᱲᱟᱹᱜ ᱟᱠᱟᱱ ᱠᱷᱟᱱ ᱢᱟ ᱱᱟᱦᱟᱜ ᱴᱷᱤᱠ ᱜᱮᱭᱟ᱾ ᱪᱮᱫ ᱠᱷᱟᱹᱛᱤᱨ ᱵᱟᱠᱚ ᱦᱩᱲᱟᱹᱜ ᱟᱠᱟᱱᱟ ᱵᱤᱱ ᱵᱟᱰᱟᱭᱟ? ᱵᱟᱝ ᱦᱩᱲᱟᱹᱜ ᱜᱚᱫ ᱨᱮᱱᱟᱜ ᱠᱟᱨᱚᱱ ᱫᱚ ᱠᱷᱮᱛᱨᱚ ᱦᱩᱭᱩᱜ ᱠᱟᱱᱟ ᱟᱹᱫᱤᱵᱟᱹᱥᱤᱭᱟᱜ᱾ ᱛᱤᱱ ᱫᱷᱟᱹᱨᱤᱡ ᱟᱹᱵᱤᱱᱟᱜ ᱯᱨᱩᱯᱷ ᱵᱟᱭ ᱠᱷᱚᱡ ᱟᱠᱟᱜᱼᱟ, ᱨᱚᱲ ᱛᱮᱜᱮ ᱵᱤᱱ ᱯᱟᱨᱚᱢᱚᱜᱼᱟ᱾ ᱡᱩᱫᱤ ᱟᱹᱵᱤᱱ ᱫᱷᱤᱱᱟᱹᱝ ᱡᱩᱫᱤ ᱟᱹᱫᱤᱵᱟᱹᱥᱤ ᱨᱮᱱᱟᱜ ᱩᱯᱨᱩᱢᱮ ᱠᱷᱚᱡᱽ ᱵᱤᱱᱟ, ᱮᱢ ᱫᱟᱲᱮᱭᱟᱜᱼᱟ ᱛᱚᱵᱤᱱ? ᱪᱮᱫᱟᱜ ᱡᱚᱛᱚᱣᱟᱜ ᱜᱮ ᱠᱟᱜᱚᱡᱽ ᱠᱚᱞᱚᱢ ᱛᱮᱜᱮ ᱪᱟᱹᱞᱩᱜ ᱠᱟᱱᱟ᱾ ᱢᱚᱪᱟ ᱛᱮ ᱢᱮᱱ ᱞᱮᱠᱷᱟᱱ ᱡᱚᱛᱚ ᱜᱮᱠᱚ ᱢᱮᱱᱟ ᱟᱞᱮᱭᱟᱜ ᱠᱟᱱᱟ ᱢᱮᱱᱛᱮ, ᱯᱨᱚᱢᱟᱬᱮ ᱠᱷᱚᱡᱚᱜ ᱠᱟᱱᱟ ᱪᱮ? ᱟᱹᱫᱤᱵᱟᱹᱥᱤ ᱠᱟᱹᱱᱟᱹᱧ ᱢᱮᱱᱛᱮ ᱯᱨᱚᱢᱟᱬ ᱛᱮ ᱮᱢ ᱦᱩᱭ ᱟᱵᱤᱱᱟ ᱪᱮ? ᱡᱮᱦᱮᱛᱩ ᱟᱹᱫᱤᱵᱟᱹᱥᱤ ᱪᱤᱱᱦᱟᱹᱴ ᱞᱟᱹᱜᱤᱫ ᱢᱤᱫᱴᱟᱝ ᱦᱚᱲ ᱚᱠᱚᱭ ᱪᱚ ᱢᱮᱱᱟᱭᱟ, ᱩᱱᱤ ᱟᱹᱵᱤᱱᱮ ᱯᱨᱩᱯᱷ ᱵᱤᱱᱟ ᱛᱚ᱾ ᱡᱚᱛᱚ ᱜᱮᱠᱚ ᱢᱮᱱᱟ ᱟᱹᱫᱤᱵᱟᱹᱥᱤ ᱠᱟᱱᱟᱭ᱾ ᱛᱮᱦᱮᱧ ᱢᱤᱫᱴᱟᱝ ᱞᱟᱡᱟᱣ ᱯᱟᱲᱟ ᱠᱟᱛᱷᱟ, ᱥᱟᱞᱟ ᱱᱩᱠᱩ ᱡᱟᱦᱟᱸᱭ ᱫᱷᱚᱨᱚᱢ ᱠᱚ ᱵᱚᱫᱚᱞ ᱟᱠᱟᱫ ᱠᱷᱨᱤᱥᱴᱤᱭᱟᱱ ᱠᱚ ᱥᱟᱱᱛᱟᱲ, ᱩᱱᱠᱩ ᱦᱚᱸᱠᱚ ᱢᱮᱱᱮᱜᱼᱟ, "ᱥᱟᱞᱟ ᱟᱞᱮ ᱦᱚᱸᱞᱮ ᱟᱹᱫᱤᱵᱟᱹᱥᱤ ᱠᱟᱱᱟ᱾" ᱮᱱᱠᱷᱟᱱ ᱱᱚᱰᱮ ᱫᱚ ᱯᱨᱚᱥᱱᱚ ᱪᱮᱫ ᱦᱤᱡᱩᱜ ᱠᱟᱱᱟ? ᱵᱤᱫᱷᱤ ᱚᱠᱚᱭᱟᱜ ᱠᱟᱱᱟ? ᱵᱤᱫᱷᱤ ᱵᱟᱛᱟᱭᱮᱜᱟ ᱠᱚᱱ ᱠᱭᱟ ᱦᱮ? ᱮᱱᱠᱷᱟᱱ ᱡᱩᱫᱤ ᱵᱤᱫᱷᱤ ᱨᱮᱜᱮ ᱵᱟᱹᱱᱩᱜ ᱢᱮᱭᱟ, ᱵᱤᱫᱽᱫᱚᱢᱟᱱ ᱵᱤᱫᱷᱤ ᱨᱮ ᱵᱟᱹᱱᱩᱜ ᱢᱮᱭᱟ, ᱟᱨᱮᱢ ᱞᱟᱹᱭᱩᱜ ᱠᱟᱱᱟ, "ᱥᱟᱞᱟᱧ ᱟᱹᱫᱤᱵᱟᱹᱥᱤ ᱠᱟᱱᱟ", ᱟᱨ ᱦᱟᱱᱛᱮ ᱫᱚ ᱟᱬᱜᱚᱢᱮᱢ ᱜᱚᱜ ᱟᱠᱟᱜᱼᱟ᱾ ᱚᱱᱟᱛᱮ ᱢᱚᱪᱟ ᱛᱮᱭᱟᱜ ᱠᱟᱛᱷᱟ ᱟᱞᱚᱢ ᱥᱟᱹᱨᱤᱭᱟ᱾ ᱟᱹᱫᱤᱵᱟᱹᱥᱤ ᱠᱟᱹᱱᱟᱹᱧ ᱢᱮᱱᱛᱮ ᱢᱚᱴᱷᱮ ᱟᱞᱚᱢ ᱨᱮᱵᱮᱱᱟ᱾ ᱚᱠᱟ ᱦᱤᱞᱳᱜ ᱠᱟᱹᱱᱩᱱᱟᱜ ᱯᱷᱟᱸᱫᱟ ᱨᱮᱢ ᱧᱩᱨᱩᱜᱼᱟ, ᱤᱱᱟᱹ ᱦᱤᱞᱳᱜ ᱟᱢᱟᱜ ᱟᱹᱫᱤᱵᱟᱹᱥᱤ ᱜᱤᱨᱤ ᱠᱚ ᱚᱪᱚᱜ ᱜᱚᱫ ᱠᱟᱜᱼᱟ᱾ ᱡᱩᱫᱤ ᱟᱢᱮᱢ ᱟᱹᱫᱤᱵᱟᱹᱥᱤ ᱠᱟᱱᱟ ᱢᱮᱱᱮᱫ, ᱮᱱᱠᱷᱟᱱ ᱜᱚᱴᱟ ᱠᱚ ᱞᱟᱜᱟᱭᱮᱫ ᱢᱮᱭᱟ ᱪᱮᱫ ᱠᱷᱟᱹᱛᱤᱨ ᱵᱷᱟᱹᱭ? ᱦᱮᱸ? ᱪᱮᱫᱟᱜ ᱠᱚ ᱞᱟᱜᱟᱭᱮᱫ ᱢᱮᱭᱟ? ᱟᱢ ᱢᱟ ᱟᱹᱫᱤᱵᱟᱹᱥᱤ ᱠᱟᱱᱟᱢ ᱢᱮᱱᱮᱫ ᱠᱷᱟᱱ ᱠᱳᱱᱳ ᱵᱟᱝ ᱞᱟᱜᱟ ᱢᱮ ᱠᱟᱛᱷᱟ᱾ ᱪᱮᱫᱟᱜ ᱠᱚ ᱞᱟᱜᱟᱭᱮᱫ ᱢᱮᱭᱟ ᱛᱚᱵᱮ? ᱚᱱᱟᱛᱮ ᱡᱟᱦᱟᱸᱭ ᱴᱷᱮᱱ ᱩᱯᱨᱩᱢ ᱵᱟᱹᱱᱩᱜ ᱟᱹᱱᱤᱡ, ᱩᱱᱤᱭᱟᱜ ᱱᱚᱣᱟ ᱫᱤᱥᱚᱢ ᱨᱮ ᱪᱮᱫ ᱦᱚᱸ ᱛᱟ ᱚᱥᱛᱤᱛᱛᱚ ᱵᱟᱹᱱᱩᱜ ᱟᱹᱱᱤᱡ᱾ ᱟᱭᱫᱟᱨ ᱟᱹᱫᱤᱵᱟᱹᱥᱤ ᱨᱮᱱᱟᱜ ᱥᱟᱨᱴᱤᱯᱷᱤᱠᱮᱴ ᱛᱟᱢ ᱛᱟᱦᱮᱱ ᱢᱟ, ᱢᱟᱹᱞᱤᱠ ᱨᱮᱭᱟᱜ, ᱟᱨ ᱵᱟᱠᱷᱟᱱ ᱱᱚᱣᱟ ᱫᱤᱥᱚᱢ ᱨᱮᱭᱟᱜ ᱥᱤᱴᱤᱡᱮᱱ ᱨᱮᱭᱟᱜ ᱥᱟᱨᱴᱤᱯᱷᱤᱠᱮᱴ ᱛᱟᱦᱮᱱ ᱢᱟ᱾ ᱡᱟᱦᱟᱱᱟᱜ ᱜᱮ ᱢᱤᱫᱴᱟᱝ ᱛᱟᱦᱮᱱ ᱫᱚᱨᱠᱟᱨ᱾ ᱢᱚᱪᱟᱛᱮ ᱥᱤᱴᱤᱡᱮᱱᱥᱤᱯ ᱥᱟᱵ ᱠᱟᱛᱮ ᱢᱚᱪᱟᱛᱮ ᱟᱹᱫᱤᱵᱟᱹᱥᱤᱢ ᱞᱟᱹᱭᱚᱜᱼᱟ, ᱢᱟᱱᱮᱢ ᱵᱷᱟᱵᱽᱲᱟᱣ ᱮᱱᱟ᱾ ᱟᱨ ᱟᱹᱫᱤᱵᱟᱹᱥᱤᱭᱟᱜ ᱥᱟᱨᱴᱤᱯᱷᱤᱠᱮᱴ ᱵᱟᱝ ᱥᱟᱵ ᱠᱟᱛᱮ ᱥᱤᱴᱤᱡᱮᱱ ᱟᱢ ᱵᱟᱝ ᱥᱟᱵ ᱠᱟᱛᱮ ᱟᱢ ᱟᱹᱫᱤᱵᱟᱹᱥᱤᱢ ᱞᱟᱹᱭᱚᱜᱼᱟ, ᱚᱸᱰᱮ ᱦᱚᱸᱢ ᱵᱷᱟᱵᱽᱲᱟᱣ ᱮᱱᱟ᱾ ᱚᱱᱟᱛᱮ ᱡᱟᱦᱟᱸᱭ ᱠᱚᱲᱟ ᱠᱚᱠᱚ ᱯᱟᱨᱚᱢ ᱟᱠᱟᱱᱟ, ᱟᱹᱰᱤ ᱵᱮᱥ ᱠᱟᱛᱷᱟ, ᱟᱹᱰᱤ ᱥᱟᱨᱦᱟᱣ᱾ ᱟᱹᱫᱤᱵᱟᱹᱥᱤ ᱨᱮᱱᱟᱜ ᱩᱯᱩᱭᱦᱟᱹᱨ ᱟᱨ ᱩᱱᱩᱭᱦᱟᱹᱨ ᱛᱮ ᱡᱟᱦᱳ ᱟᱯᱮ ᱯᱮ ᱯᱟᱨᱚᱢ ᱟᱠᱟᱱᱟ, ᱱᱟᱯᱟᱭ ᱠᱟᱛᱷᱟ ᱠᱟᱱᱟ᱾ ᱠᱤᱱᱛᱩ ᱱᱤᱱᱟᱹᱜ ᱥᱟᱡᱮᱥᱚᱱ ᱞᱤᱧ ᱮᱢᱟ ᱯᱮᱭᱟ, ᱟᱹᱫᱤᱵᱟᱹᱥᱤ ᱥᱟᱨᱴᱤᱯᱷᱤᱠᱮᱴ ᱛᱟᱵᱚᱱ ᱢᱤᱢᱤᱫᱴᱟᱝ ᱵᱮᱱᱟᱣ ᱡᱚᱝ ᱯᱮ᱾ ᱤᱱᱟᱹᱜ ᱜᱮ, ᱟᱨ ᱪᱮᱫ ᱦᱚᱸ ᱫᱚᱨᱠᱟᱨ ᱫᱚ ᱵᱟᱹᱱᱩᱜ ᱟᱹᱱᱤᱡ᱾ ᱢᱤᱫᱴᱟᱝ ᱥᱟᱨᱴᱤᱯᱷᱤᱠᱮᱴ ᱵᱮᱱᱟᱣ ᱡᱚᱝ ᱢᱮ, ᱟᱹᱫᱤᱵᱟᱹᱥᱤ ᱨᱮᱭᱟᱜ ᱩᱯᱨᱩᱢ ᱦᱩᱭᱱᱟ᱾ ᱟᱢ ᱵᱤᱱᱫᱟᱥ ᱫᱟᱬᱟᱱ ᱢᱮ, ᱯᱩᱞᱤᱥ ᱵᱟᱹᱱᱩᱜ ᱠᱚᱣᱟ ᱟᱢ ᱥᱟᱢᱟᱝ ᱨᱮ, ᱠᱟᱹᱱᱩᱱ ᱟᱢ ᱥᱟᱢᱟᱝ ᱨᱮ ᱵᱟᱹᱱᱩᱜ ᱟᱹᱱᱤᱡ, IPC ᱵᱟᱹᱱᱩᱜ ᱟᱹᱱᱤᱡ᱾ IPC ᱵᱟᱹᱱᱩᱜ ᱠᱷᱟᱱ ᱜᱮᱛᱚ ᱯᱩᱞᱤᱥ ᱵᱟᱹᱱᱩᱜ ᱮᱭᱟ᱾ ᱟᱫᱚ ᱟᱢᱟᱜ ᱯᱨᱚᱢᱟᱱ ᱟᱢ ᱴᱷᱮᱱ ᱵᱟᱹᱱᱩᱜ ᱠᱷᱟᱱ ᱫᱚ ᱮᱱᱠᱷᱟᱱ IPC ᱢᱟᱭ ᱦᱟᱵᱲᱟᱣ ᱢᱮ ᱜᱮᱭᱟ ᱪᱮ ᱵᱷᱟᱹᱭ᱾ ᱵᱚᱲᱦᱮ ᱩᱢᱚᱨ ᱠᱮᱫᱮᱢ ᱡᱮᱞᱚᱜᱼᱟ, ᱟᱨᱮᱢ ᱞᱟᱹᱭᱟ ᱟᱞᱮ ᱫᱚᱞᱮ ᱟᱹᱫᱤᱵᱟᱹᱥᱤ ᱠᱟᱱᱟ, ᱚᱱᱠᱟ ᱛᱷᱚᱲᱤ ᱜᱟᱱᱚᱜᱼᱟ᱾ ᱦᱮᱸ? ᱛᱚ ᱚᱱᱟᱛᱮ ᱡᱟᱦᱳ ᱱᱤᱱᱟᱹᱜ ᱡᱤᱱᱤᱥ ᱞᱤᱧ ᱜᱟᱞᱢᱟᱨᱟᱣ ᱠᱚᱣᱟ ᱦᱚᱲ ᱠᱚ, ᱡᱮ ᱟᱵᱚ ᱦᱚᱲ ᱥᱟᱹᱨᱤᱜᱮ ᱚᱠᱚᱭ ᱠᱚᱪᱚ ᱵᱚᱱ ᱥᱤᱴᱤᱡᱮᱱ ᱠᱟᱱ ᱜᱮᱭᱟ, ᱩᱱᱠᱩ ᱫᱚ, ᱡᱩᱫᱤ ᱵᱚᱱ ᱥᱤᱴᱤᱡᱮᱱ ᱠᱟᱱᱟ, ᱮᱱᱠᱷᱟᱱ ᱫᱚ ᱥᱮ ᱨᱮᱡᱤᱥᱴᱨᱮᱥᱚᱱ ᱥᱟᱨᱴᱤᱯᱷᱤᱠᱮᱴ ᱛᱟᱵᱚᱱ ᱡᱩᱜᱟᱹᱲ ᱢᱟ, ᱟᱨ ᱡᱩᱫᱤ ᱵᱟᱝ ᱠᱟᱱᱟ ᱵᱚᱱ, ᱮᱱᱠᱷᱟᱱ ᱫᱚ ᱟᱹᱫᱤᱵᱟᱹᱥᱤ ᱥᱟᱨᱴᱤᱯᱷᱤᱠᱮᱴ ᱡᱩᱜᱟᱹᱲ ᱢᱟ᱾ ᱵᱟᱥ, ᱦᱩᱭᱱᱟ᱾ ᱵᱟᱱᱟᱨ ᱜᱮ ᱴᱷᱤᱠ ᱜᱮᱭᱟ, ᱚᱠᱟ ᱦᱚᱸ ᱵᱟᱹᱲᱤᱡ ᱫᱚ ᱵᱟᱝᱟ᱾ ᱯᱟᱪᱷᱮ ᱪᱚᱢ ᱦᱮᱡ ᱢᱮᱥᱟ ᱟᱠᱟᱱ, ᱜᱮᱨᱮᱱᱴᱤ ᱵᱟᱹᱱᱩᱜ ᱟᱹᱱᱤᱡ᱾ ᱡᱩᱫᱤᱢ ᱱᱚᱰᱮᱱᱤᱡ ᱠᱟᱱᱟ, ᱩᱯᱨᱩᱢ ᱫᱮᱠᱷᱟᱣ ᱢᱮ᱾ ᱵᱟᱱᱟᱨ ᱜᱮ ᱴᱷᱤᱠ ᱜᱮᱭᱟ᱾ ᱟᱭᱫᱟᱨᱮᱢ ᱟᱹᱫᱤᱵᱟᱹᱥᱤ ᱠᱟᱱᱟ, ᱚᱱᱟ ᱦᱚᱸ ᱴᱷᱤᱠ ᱜᱮᱭᱟ᱾ ᱟᱨ ST ᱠᱟᱱᱟᱢ, ᱚᱱᱟ ᱦᱚᱸ ᱴᱷᱤᱠ ᱜᱮᱭᱟ᱾ ᱵᱟᱱᱟᱨ ᱜᱮ ᱴᱷᱤᱠ ᱜᱮᱭᱟ᱾ ᱡᱩᱫᱤᱢ ᱥᱟᱱᱛᱟᱲ ᱠᱟᱱᱟᱢ, ST ᱠᱟᱱᱟᱢ, ᱮᱱᱠᱷᱟᱱ ᱫᱚᱢ ᱥᱤᱴᱤᱡᱮᱱ ᱠᱟᱱᱟ᱾ ᱡᱩᱫᱤᱢ ᱥᱟᱱᱛᱟᱲ ᱠᱟᱱᱟᱢ, ᱟᱹᱫᱤᱵᱟᱹᱥᱤ ᱠᱟᱱᱟᱢ, ᱮᱱᱠᱷᱟᱱ ᱥᱟᱞᱟᱢ ᱱᱚᱰᱮᱱᱤᱡ ᱠᱟᱱᱟ᱾ ᱯᱷᱚᱨᱚᱠ ᱫᱚ ᱱᱟᱦᱟᱜ ᱱᱮᱜ ᱱᱮᱰᱮ ᱜᱮ ᱢᱮᱱᱟᱜᱼᱟ᱾ ᱚᱱᱟᱛᱮ ᱡᱚᱛᱚ ᱡᱟᱦᱟᱸᱭ ᱜᱮ ᱱᱟᱦᱟᱜ ᱱᱚᱣᱟ ᱵᱷᱤᱰᱤᱭᱳ ᱯᱮ ᱧᱮᱞᱮᱫ, ᱨᱩᱦᱤᱛ ᱫᱚᱯᱮ ᱨᱩᱦᱤᱛ ᱜᱚᱫ ᱠᱟᱹᱧ ᱨᱮᱦᱚᱸ ᱤᱧ ᱫᱚᱧ ᱨᱮᱵᱮᱱ ᱜᱮᱭᱟ᱾ ᱪᱤᱠᱟᱛᱮ? ᱤᱧ ᱨᱩᱦᱤᱛ ᱤᱧ ᱠᱷᱟᱱ ᱫᱚ ᱟᱹᱰᱤ ᱦᱚᱲ ᱠᱚ ᱨᱩᱦᱤᱛ ᱡᱟᱣᱨᱟ ᱟᱠᱟᱫᱤᱧᱟ, ᱪᱮᱫ ᱦᱚᱸ ᱵᱟᱝ ᱠᱟᱱᱟ᱾ ᱠᱤᱱᱛᱩ ᱵᱤᱪᱟᱹᱨ ᱯᱮ, ᱵᱤᱪᱟᱹᱨ ᱯᱮ, ᱵᱤᱪᱟᱹᱨ ᱠᱟᱛᱮ ᱱᱚᱣᱟ ᱧᱮᱞ ᱯᱮ ᱡᱮ ᱮᱠᱪᱩᱭᱮᱞᱤ ᱤᱧ ᱡᱟᱦᱟᱸ ᱠᱟᱛᱷᱟ, ᱱᱚᱣᱟ ᱠᱟᱛᱷᱟᱧ ᱨᱚᱲ ᱠᱮᱜᱼᱟ, ᱥᱚᱝᱵᱤᱫᱷᱟᱱ ᱠᱷᱚᱱᱟᱜ ᱱᱟᱥᱮᱱᱟᱜ ᱵᱟᱦᱨᱮᱧ ᱨᱚᱲ ᱟᱠᱟᱜᱼᱟ ᱠᱤ?